ᱟᱯᱮ ᱥᱟᱱᱟᱢ ᱠᱚ ᱥᱟᱵᱟᱫ ᱡᱚᱦᱟᱨ᱾ ᱱᱚᱣᱟ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱫᱮᱞᱟ, ᱥᱟᱵᱟᱫ ᱥᱠᱩᱞ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱫᱮᱞᱟ ᱵᱚᱱ ᱠᱚᱭᱟ᱾ ᱥᱚᱱᱚᱛ ᱥᱚᱱᱚᱛ ᱩᱥᱩᱞ ᱪᱚᱴ ᱥᱮᱨᱢᱟ ᱨᱮ ᱢᱮᱱᱟᱢ, ᱫᱟᱭᱟ ᱢᱟᱭᱟ ᱛᱮᱢ ᱯᱮᱨᱮᱡ ᱟᱠᱟᱱ ᱡᱤᱭᱚᱱ ᱤᱥᱥᱚᱨ, ᱜᱩᱱ ᱢᱟᱱᱟᱣ ᱞᱮ ᱡᱚᱦᱟᱨᱟᱢ ᱠᱟᱱ᱾ ᱚᱱᱮ ᱪᱷᱚ ᱟᱱᱟᱜ ᱫᱤᱱ ᱨᱮ ᱟᱞᱮ ᱥᱟᱶ ᱥᱚᱸᱜᱮ ᱛᱮᱢ ᱛᱟᱦᱮᱸ ᱠᱟᱱ, ᱛᱤᱦᱤᱧ ᱥᱟᱵᱟᱛ ᱟᱱᱟᱜ ᱫᱤᱱᱮᱢ ᱧᱮᱞ ᱛᱤᱭᱟᱹᱜ ᱦᱚᱪᱚ ᱟᱠᱟᱫ ᱞᱮᱛᱮ ᱟᱭᱢᱟ ᱥᱟᱨᱦᱟᱣ ᱞᱮ ᱮᱢᱟᱢ ᱠᱟᱱ᱾ ᱱᱤᱛᱚᱜ ᱟᱞᱮ ᱥᱟᱶ ᱥᱚᱸᱜᱮ ᱛᱮ ᱦᱩᱭᱩᱜ ᱢᱮ, ᱟᱢᱟᱜ ᱠᱟᱛᱷᱟ ᱞᱮ ᱪᱮᱫ ᱨᱮ ᱵᱩᱫᱽᱫᱷᱤ ᱜᱮᱭᱟᱱ ᱮᱢᱟᱣᱟᱞᱮᱢ, ᱡᱮᱢᱚᱱ ᱢᱚᱡᱽ ᱛᱮᱞᱮ ᱪᱮᱫ ᱟᱨ ᱟᱞᱮᱭᱟᱜ ᱢᱚᱱ ᱚᱱᱛᱚᱨ ᱨᱮᱞᱮ ᱨᱮᱵᱮᱫ ᱫᱚᱦᱚᱭ, ᱟᱨ ᱛᱤᱱᱟᱹᱜ ᱠᱚ ᱟᱸᱡᱚᱢᱮᱫ ᱠᱟᱱ ᱩᱱᱠᱩᱣᱟᱜ ᱢᱚᱱ ᱚᱱᱛᱚᱨ ᱨᱮᱦᱚᱸ ᱨᱮᱵᱮᱫ ᱫᱚᱦᱚᱭ ᱞᱟᱹᱜᱤᱫ ᱫᱟᱲᱮ ᱠᱚᱢ ᱮᱢᱟᱣᱟᱠᱚᱣᱟ, ᱟᱨ ᱟᱢᱟᱜ ᱠᱟᱛᱷᱟ ᱞᱮᱠᱟ ᱞᱮ ᱥᱮᱱᱚᱜ ᱛᱮ ᱟᱢ ᱜᱮᱞᱮ ᱢᱚᱦᱤᱢᱟ ᱢᱮ᱾ ᱱᱚᱣᱟ ᱥᱟᱵᱷᱟ ᱟᱢᱟᱜ ᱛᱤ ᱨᱮᱞᱮ ᱡᱤᱢᱟᱹᱭᱮᱫ ᱠᱟᱱ, ᱠᱚᱭ ᱠᱮᱫ ᱞᱮ ᱡᱤᱥᱩ ᱢᱟᱹᱥᱤ ᱧᱩᱛᱩᱢ ᱛᱮ, ᱥᱮᱨᱢᱟ ᱨᱮ ᱟᱸᱡᱚᱢ ᱟᱨ ᱟᱛᱟᱝ ᱠᱟᱛᱟᱞᱮᱢ᱾ ᱟᱢᱮᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱟᱛ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱫᱚ ᱵᱨᱟᱡᱤᱞ ᱫᱤᱥᱚᱢ ᱠᱷᱚᱱ ᱦᱤᱡᱩᱜ ᱠᱟᱱᱟ ᱟᱨ ᱵᱚᱦᱚᱜ ᱠᱟᱛᱷᱟ ᱫᱚᱭ ᱢᱮᱱᱮᱫ ᱠᱟᱱᱟ ᱢᱚᱡᱽ ᱪᱟᱹᱴᱟᱹᱱᱤ, ᱟᱨ ᱚᱞᱚᱜᱤᱡ ᱫᱚ ᱠᱟᱱᱟᱭ ᱡᱮᱠᱞᱤᱱ᱾ ᱡᱮᱠᱞᱤᱱ ᱨᱮᱱ ᱫᱚ ᱫᱚᱥᱟᱨ ᱵᱟᱵᱟᱭ ᱛᱟᱦᱮᱸ ᱠᱟᱱᱟ ᱟᱨ ᱱᱩᱭ ᱫᱚ ᱢᱤᱫ ᱫᱤᱱ ᱠᱟᱹᱢᱤ ᱛᱟᱭᱚᱢ ᱚᱲᱟᱜ ᱛᱮ ᱦᱮᱡ ᱠᱟᱛᱮ ᱟᱹᱰᱤ ᱟᱸᱴ ᱟᱲᱟᱝ ᱛᱮ ᱦᱚᱦᱚ ᱠᱮᱫᱟ᱾ ᱟᱨ ᱡᱮᱠᱞᱤᱱ ᱫᱚ ᱱᱚᱣᱟ ᱞᱟᱦᱟ ᱠᱷᱚᱡ ᱜᱮ ᱵᱟᱰᱟᱭ ᱠᱟᱱ ᱛᱟᱦᱮᱱᱟ ᱡᱮ ᱱᱩᱭ ᱫᱚ ᱨᱟᱸᱜᱟᱣ ᱛᱮ ᱨᱳᱡᱽ ᱮ ᱦᱤᱡᱩᱜᱼᱟ ᱟᱨ ᱟᱡ ᱜᱚᱜᱚᱭ ᱫᱟᱞᱮ ᱠᱟᱱ ᱛᱟᱦᱮᱱᱟ᱾ ᱱᱚᱣᱟ ᱵᱨᱟᱡᱤᱞ ᱫᱤᱥᱚᱢ ᱨᱮ ᱱᱩᱠᱩ ᱫᱚ ᱛᱟᱞᱟᱢᱟᱞᱟ ᱥᱟᱦᱟᱨ ᱨᱮ ᱱᱩᱠᱩᱣᱟᱜ ᱚᱲᱟᱜ ᱫᱚ ᱤᱴᱟᱯᱟᱥᱤ ᱥᱟᱦᱟᱨ ᱧᱩᱛᱩᱢᱟᱱ ᱛᱟᱦᱮᱸ ᱠᱟᱱᱟ᱾ ᱟᱨ ᱱᱚᱣᱟ ᱤᱴᱟᱯᱟᱥᱤ ᱫᱚ ᱱᱚᱣᱟ ᱤᱭᱟᱹᱛᱮ ᱠᱚ ᱧᱩᱛᱩᱢ ᱠᱟᱜ ᱛᱟᱦᱮᱱᱟ ᱡᱮ ᱱᱚᱰᱮ ᱠᱷᱚᱱ ᱫᱚ ᱟᱹᱰᱤ ᱢᱚᱡᱽ ᱢᱚᱡᱽ ᱥᱮ ᱫᱟᱢᱟᱱ ᱡᱤᱱᱤᱥ ᱩᱰᱩᱠᱚᱜ ᱠᱟᱱ ᱛᱟᱦᱮᱱᱟ ᱱᱚᱣᱟ ᱠᱷᱟᱫᱟᱱ ᱠᱷᱚᱱ ᱫᱚ᱾ ᱟᱨ ᱮᱱᱦᱚᱸ ᱱᱩᱭ ᱡᱮᱠᱞᱤᱱ ᱫᱚ ᱩᱱᱟᱹᱜ ᱢᱚᱡᱽ ᱡᱟᱭᱜᱟ ᱨᱮ ᱛᱟᱦᱮᱸ ᱠᱟᱛᱮ ᱦᱚᱸ ᱢᱚᱡᱽ ᱵᱟᱭ ᱟᱴᱠᱟᱨᱮᱫ ᱛᱟᱦᱮᱱᱟ ᱟᱨ ᱩᱱᱤ ᱫᱚ ᱱᱚᱣᱟ ᱵᱟᱭ ᱵᱟᱰᱟᱭ ᱠᱟᱱ ᱛᱟᱦᱮᱱᱟ ᱚᱠᱟ ᱥᱮᱫ ᱮ ᱪᱟᱞᱟᱜᱼᱟ᱾ ᱱᱚᱰᱮ ᱢᱮᱱᱮᱫ ᱠᱟᱱᱟ, ᱱᱚᱣᱟ ᱥᱟᱦᱟᱨ ᱨᱮᱫᱚ ᱞᱟᱜᱽᱵᱷᱟᱜᱽ 18,500 ᱞᱮᱠᱟ ᱡᱚᱱᱥᱚᱝᱠᱷᱟ ᱛᱟᱦᱮᱸ ᱠᱟᱱᱟ ᱟᱨ ᱱᱩᱠᱩ ᱫᱚ ᱚᱸᱰᱮ ᱠᱚ ᱛᱟᱦᱮᱱ ᱠᱟᱱ ᱛᱟᱦᱮᱱᱟ᱾ ᱢᱤᱫ ᱫᱤᱱ ᱡᱮᱠᱞᱤᱱ ᱫᱚ ᱢᱟᱨᱤᱭᱟ ᱨᱤᱴᱟ ᱢᱟᱹᱡᱷᱤ ᱥᱚᱸᱜᱮ, ᱥᱮ ᱵᱚᱱ ᱢᱮᱱ ᱠᱮᱭᱟ ᱜᱚᱜᱚ ᱦᱚᱲ ᱥᱚᱸᱜᱮ ᱮ ᱧᱟᱯᱟᱢ ᱮᱱᱟ, ᱚᱠᱚᱭ ᱫᱚ ᱥᱮᱵᱷᱮᱱ ᱰᱮ ᱮᱰᱵᱷᱮᱱᱴᱤᱥᱴ ᱪᱟᱨᱪ ᱨᱮᱱᱮ ᱛᱟᱦᱮᱸ ᱠᱟᱱ᱾ ᱟᱨ ᱱᱩᱭ ᱫᱚ ᱢᱤᱫᱴᱮᱱ ᱟᱭᱳ ᱦᱚᱲ ᱠᱚᱣᱟᱜ ᱫᱚᱞ ᱨᱮᱱᱮ ᱛᱟᱦᱮᱸ ᱠᱟᱱᱟ᱾ ᱟᱨ ᱱᱩᱠᱩᱣᱟᱜ ᱫᱚ ᱢᱤᱫᱴᱮᱡ ᱥᱚᱵᱷᱟ ᱪᱟᱞᱟᱜ ᱠᱟᱱ ᱛᱟᱦᱮᱱᱟ᱾ ᱟᱨ ᱱᱚᱣᱟ ᱥᱚᱵᱷᱟ ᱨᱮ ᱛᱤᱨᱮ ᱱᱩᱭ ᱫᱚ ᱡᱮᱠᱞᱤᱱ, ᱢᱟᱨᱤᱭᱟ ᱨᱤᱴᱟ ᱫᱚ ᱡᱮᱠᱞᱤᱱ ᱮ ᱧᱟᱯᱟᱢ ᱠᱮᱫᱮᱭᱟ, ᱱᱩᱭ ᱫᱚ ᱚᱱᱟ ᱥᱚᱵᱷᱟ ᱨᱮ ᱥᱮᱞᱮᱫᱚᱜ ᱞᱟᱹᱜᱤᱫ ᱮ ᱱᱮᱣᱛᱟ ᱠᱮᱫᱮᱭᱟ᱾ ᱟᱨ ᱡᱮᱠᱞᱤᱱ ᱫᱚ ᱚᱱᱟ ᱥᱚᱵᱷᱟ ᱨᱮ ᱥᱮᱞᱮᱫᱚᱜ ᱞᱟᱹᱜᱤᱫ ᱟᱹᱰᱤ ᱨᱟᱹᱥᱠᱟᱹᱭ ᱟᱹᱭᱠᱟᱹᱣ ᱠᱮᱫᱟ ᱟᱨ ᱚᱱᱟᱨᱮ ᱥᱮᱞᱮᱫᱚᱜ ᱞᱟᱹᱜᱤᱫ ᱟᱹᱰᱤ ᱟᱸᱴᱮ ᱢᱚᱱᱮ ᱡᱚᱝ ᱮᱱᱟ᱾ ᱡᱮᱠᱞᱤᱱ ᱫᱚ ᱤᱥᱟᱹᱭ ᱜᱷᱟᱨᱚᱸᱡᱽ ᱨᱮᱱ ᱜᱮ ᱛᱟᱦᱮᱸ ᱠᱟᱱᱟ ᱟᱨ ᱱᱩᱭ ᱫᱚ ᱨᱳᱡᱽ ᱨᱚᱵᱤᱵᱟᱨ ᱦᱤᱞᱳᱜ ᱜᱤᱨᱡᱟᱹ ᱮ ᱪᱟᱞᱟᱜ ᱠᱟᱱ ᱛᱟᱦᱮᱱᱟ᱾ ᱟᱨ ᱱᱩᱭᱟᱜ ᱵᱟᱯᱛᱤᱥᱢᱟ ᱫᱚ ᱠᱟᱹᱴᱤᱡ ᱨᱮᱜᱮ ᱦᱩᱭ ᱟᱠᱟᱱ ᱛᱟᱦᱮᱱᱟ ᱟᱨ ᱵᱷᱚᱡᱽ ᱠᱚᱨᱮ ᱦᱚᱸᱭ ᱥᱮᱞᱮᱫ ᱵᱟᱲᱟ ᱟᱠᱟᱱ ᱛᱟᱦᱮᱱᱟ᱾ ᱢᱮᱱᱠᱷᱟᱱ ᱱᱩᱭ ᱫᱚ ᱵᱟᱭᱵᱮᱞ ᱦᱚᱸ ᱵᱟᱭ ᱵᱟᱰᱟᱭ ᱠᱟᱱ ᱛᱟᱦᱮᱱᱟ ᱥᱮ ᱤᱥᱚᱨ ᱦᱚᱸ ᱟᱡ ᱥᱩᱨ ᱨᱮ ᱵᱟᱭ ᱟᱴᱠᱟᱨ ᱞᱮᱜᱟᱣ ᱟᱠᱟᱫᱮ ᱛᱟᱦᱮᱱᱟ᱾ ᱟᱨ ᱛᱤᱱᱨᱮ ᱱᱩᱭ ᱫᱚ ᱢᱟᱨᱤᱭᱟ ᱨᱤᱴᱟ ᱥᱚᱸᱜᱮ ᱧᱟᱯᱟᱢ ᱮᱱᱟ, ᱚᱠᱚᱭ ᱫᱚ ᱥᱮᱵᱷᱮᱱ ᱰᱮ ᱮᱰᱵᱷᱮᱱᱴᱤᱥ ᱨᱮ ᱦᱟᱨᱟᱣ ᱟᱠᱟᱱ, ᱱᱩᱭ ᱫᱚ ᱡᱮᱠᱞᱤᱱ ᱵᱟᱭᱵᱮᱞ ᱯᱟᱲᱦᱟᱜ ᱮ ᱱᱮᱣᱛᱟ ᱠᱮᱫᱮᱭᱟ ᱟᱨ ᱩᱱᱠᱤᱱ ᱫᱚ ᱟᱹᱰᱤ ᱠᱟᱡᱟᱠ ᱵᱟᱭᱵᱮᱞ ᱠᱤᱱ ᱯᱟᱲᱦᱟᱜ ᱠᱟᱱ ᱛᱟᱦᱮᱱᱟ᱾ ᱟᱨ ᱡᱮᱠᱞᱤᱱ ᱵᱟᱭᱵᱮᱞ ᱯᱟᱲᱦᱟᱜ ᱟᱹᱰᱤ ᱟᱸᱴᱮ ᱠᱩᱥᱤᱭᱟᱜ ᱠᱟᱱ ᱛᱟᱦᱮᱱᱟ᱾ ᱟᱨ ᱢᱤᱫ ᱫᱤᱱ ᱡᱮᱠᱞᱤᱱ ᱫᱚ ᱢᱟᱨᱤᱭᱟᱭ ᱠᱩᱞᱤ ᱠᱮᱫᱮᱭᱟ ᱡᱮ, "ᱟᱢ ᱫᱚ ᱥᱟᱵᱟᱛ ᱵᱤᱥᱚᱭ ᱛᱮ ᱪᱮᱫ ᱮᱢ ᱵᱟᱰᱟᱭᱟ ᱥᱮ ᱜᱚᱡ ᱛᱟᱭᱚᱢ ᱦᱚᱲ ᱠᱚᱣᱟᱜ ᱫᱚ ᱪᱮᱫ ᱦᱩᱭᱩᱜᱼᱟ?" ᱟᱨ ᱱᱚᱣᱟ ᱵᱤᱥᱚᱭ ᱛᱮ, ᱱᱚᱣᱟ ᱠᱩᱠᱞᱤ ᱵᱤᱥᱚᱭ ᱛᱮ ᱵᱟᱭᱵᱮᱞ ᱨᱮ ᱰᱩᱸᱰᱷᱟᱹᱣ ᱠᱤᱱ ᱮᱦᱚᱵ ᱮᱱᱟ ᱟᱨ ᱟᱹᱰᱤ ᱟᱸᱴ ᱠᱤᱱ ᱯᱟᱲᱦᱟᱜ ᱠᱟᱱ ᱛᱟᱦᱮᱱᱟ᱾ ᱟᱨ ᱡᱮᱠᱞᱤᱱ ᱫᱚᱭ ᱵᱩᱡᱷᱟᱹᱣ ᱠᱮᱫᱟ ᱡᱮ ᱥᱮᱵᱷᱮᱱ ᱰᱮ ᱮᱰᱵᱷᱮᱱᱴᱤᱥ ᱫᱚ ᱮᱠᱮᱱ ᱫᱷᱚᱨᱚᱢ ᱫᱚ ᱵᱟᱠᱚ ᱞᱟᱹᱭᱟ, ᱢᱮᱱᱠᱷᱟᱱ ᱱᱩᱠᱩ ᱫᱚ ᱦᱚᱲᱢᱚ ᱪᱮᱫ ᱞᱮᱠᱟ ᱢᱚᱡᱽ ᱵᱚᱱ ᱫᱚᱦᱚ ᱠᱮᱭᱟ, ᱚᱱᱟ ᱨᱮᱭᱟᱜ ᱦᱚᱸᱠᱚ ᱪᱮᱫ ᱮᱫ ᱠᱟᱱ ᱛᱟᱦᱮᱱᱟ᱾ ᱟᱨ ᱱᱩᱭ ᱡᱮᱠᱞᱤᱱ ᱫᱚ ᱚᱱᱟ ᱤᱭᱟᱹᱛᱮ ᱟᱹᱰᱤ ᱟᱸᱴᱮ ᱠᱩᱥᱤᱭᱟᱜ ᱠᱟᱱ ᱛᱟᱦᱮᱱᱟ᱾ ᱟᱨ ᱱᱩᱠᱤᱱ ᱫᱚ ᱵᱟᱭᱵᱮᱞ ᱠᱤᱱ ᱯᱟᱲᱦᱟᱜ ᱠᱟᱱ ᱛᱟᱦᱮᱱᱟ᱾ ᱟᱨ ᱢᱤᱫ ᱫᱤᱱ ᱡᱮᱠᱞᱤᱱ ᱫᱚᱭ ᱢᱚᱱᱮ ᱡᱚᱝ ᱮᱱᱟ ᱡᱮ ᱤᱧ ᱫᱚ ᱤᱧᱟᱹᱜ ᱡᱤᱵᱚᱱ ᱫᱚ ᱤᱥᱥᱚᱨ ᱜᱤᱧ ᱮᱢᱟᱭᱟ ᱢᱮᱱᱛᱮ᱾ ᱟᱨ ᱱᱩᱭ ᱫᱚᱭ ᱜᱚᱴᱟᱣ ᱮᱱᱟ᱾ ᱟᱨ ᱛᱤᱱᱨᱮ ᱵᱟᱭᱵᱮᱞ ᱠᱤᱱ ᱯᱟᱲᱦᱟᱜ ᱠᱟᱱ ᱛᱟᱦᱮᱱᱟ, ᱱᱩᱠᱤᱱ ᱫᱚᱠᱤᱱ ᱥᱚᱫᱚᱨ ᱯᱩᱛᱷᱤ ᱦᱚᱸᱠᱤᱱ ᱯᱟᱲᱦᱟᱣ ᱠᱮᱫᱟ᱾ ᱥᱚᱫᱚᱨ ᱯᱩᱛᱷᱤ ᱨᱮᱭᱟᱜ 21 ᱨᱮᱭᱟᱜ 2 ᱛᱤᱨᱠᱤᱱ ᱯᱟᱲᱦᱟᱣ ᱠᱮᱫᱟ, ᱩᱱᱨᱮ ᱵᱩᱡᱷᱟᱹᱣ ᱧᱟᱢ ᱠᱮᱫᱟ ᱡᱮ ᱡᱤᱥᱩ ᱢᱟᱹᱥᱤ ᱚᱠᱚᱭ ᱫᱚ ᱱᱟᱣᱟ ᱡᱮᱨᱩᱥᱟᱞᱮᱢ ᱵᱮᱱᱟᱣ ᱮ ᱛᱮᱭᱟᱨ ᱟᱠᱟᱱ ᱟᱨ ᱱᱩᱭ ᱫᱚ ᱥᱚᱱᱟ ᱨᱮᱭᱟᱜ ᱫᱚᱞᱟᱱ ᱮ ᱵᱮᱱᱟᱣᱮᱫ, ᱟᱨ ᱱᱩᱭ ᱫᱚ ᱚᱱᱟᱨᱮ ᱟᱭᱢᱟ ᱦᱚᱲᱮ ᱱᱮᱣᱛᱟᱭᱮᱫ ᱠᱚ᱾ ᱡᱮᱠᱞᱤᱱ ᱫᱚᱭ ᱢᱚᱱᱮ ᱩᱨᱤᱡ ᱠᱮᱫᱟ ᱡᱮ ᱤᱧ ᱫᱚ ᱚᱱᱟ ᱫᱚᱞᱟᱱ ᱨᱮ ᱦᱚᱲᱤᱧ ᱛᱮᱭᱟᱨ ᱠᱚ, ᱡᱮᱢᱚᱱ ᱟᱭᱢᱟ ᱦᱚᱲ ᱚᱱᱟ ᱨᱮᱠᱚ ᱥᱮᱴᱮᱨ ᱫᱟᱲᱮᱭᱟᱜ᱾ ᱟᱨ ᱟᱭᱟᱜ ᱡᱤᱭᱚᱱ ᱡᱤᱥᱩ ᱢᱟᱹᱥᱤ ᱮᱢᱟᱭᱮ ᱢᱚᱱᱮ ᱡᱚᱝ ᱮᱱᱟ᱾ ᱟᱨ ᱱᱩᱭ ᱫᱚ ᱟᱭᱢᱟ ᱦᱚᱲ ᱚᱱᱟᱨᱮ ᱡᱮᱢᱚᱱ ᱠᱚ ᱥᱮᱞᱮᱫᱚᱜ, ᱚᱱᱟᱨᱮ ᱠᱟᱹᱢᱤᱭᱮ, ᱚᱱᱠᱟ ᱠᱟᱹᱢᱤᱭᱮ ᱢᱚᱱᱮ ᱡᱚᱝ ᱮᱱᱟ᱾ ᱟᱨᱮ ᱢᱮᱱᱮᱫ ᱠᱟᱱᱟ, ᱤᱧ ᱫᱚ ᱚᱱᱟ ᱥᱚᱱᱟ ᱫᱚᱞᱟᱱ ᱨᱮ ᱪᱟᱞᱟᱜ ᱤᱧ ᱢᱚᱱᱮ ᱡᱚᱝ ᱠᱟᱱᱟ ᱟᱨ ᱟᱭᱢᱟ ᱦᱚᱲ ᱤᱥᱥᱚᱨ ᱥᱩᱨ ᱨᱮ ᱟᱹᱜᱩᱭᱤᱧ ᱜᱚᱴᱟᱭᱮᱫ ᱠᱟᱱᱟ᱾ ᱚᱱᱟ ᱤᱭᱟᱹᱛᱮ ᱢᱮᱱᱮᱫ ᱠᱟᱱᱟ, ᱟᱯᱮ ᱥᱮᱯᱴᱮᱢᱵᱚᱨ 24 ᱨᱮᱭᱟᱜ ᱛᱮᱨᱣᱟ ᱥᱟᱵᱟᱛ ᱨᱮᱭᱟᱜ ᱫᱟᱱ ᱚᱠᱚᱭ ᱯᱮ ᱡᱳᱡᱚᱱᱟ ᱯᱮ ᱵᱮᱱᱟᱣ ᱟᱠᱟᱫ, ᱚᱱᱟ ᱞᱟᱹᱜᱤᱫ ᱟᱹᱰᱤ ᱥᱟᱨᱦᱟᱣ᱾ ᱪᱮᱫᱟᱜ ᱡᱮ ᱱᱚᱣᱟ ᱫᱟᱱ ᱛᱮ ᱵᱨᱟᱡᱤᱞ ᱨᱮ ᱯᱩᱱᱭᱟ ᱱᱟᱣᱟ ᱜᱤᱨᱡᱟᱹ ᱚᱲᱟᱜ ᱵᱮᱱᱟᱜᱼᱟ᱾ ᱟᱨ ᱚᱱᱟᱨᱮ ᱢᱮᱱᱮᱫ ᱠᱟᱱᱟ, ᱡᱮᱠᱞᱤᱱ ᱞᱮᱠᱟᱱ ᱦᱚᱲ ᱚᱱᱟ ᱨᱮᱠᱚ ᱫᱩᱲᱩᱵ ᱫᱟᱲᱮᱭᱟᱜᱼᱟ ᱟᱨ ᱥᱚᱵᱷᱟ ᱠᱚ ᱟᱸᱡᱚᱢ ᱫᱟᱲᱮᱭᱟᱜᱼᱟ ᱟᱨ ᱟᱭᱢᱟ ᱦᱚᱲ ᱤᱥᱚᱨ ᱥᱩᱨ ᱨᱮᱠᱚ ᱥᱮᱴᱮᱨ ᱫᱟᱲᱮᱭᱟᱜ᱾ ᱚᱱᱟ ᱤᱭᱟᱹᱛᱮ ᱟᱯᱮ ᱠᱚ ᱱᱚᱣᱟ ᱫᱟᱱ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱥᱟᱱᱟᱢ ᱠᱚ ᱥᱟᱵᱟᱛ ᱡᱚᱦᱟᱨ᱾ ᱛᱮᱦᱮᱧᱟᱜ ᱥᱟᱵᱟᱛ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱟᱨ ᱛᱤᱱᱟᱹᱜ ᱫᱚ ᱟᱵᱚ ᱥᱟᱢᱟᱝ ᱨᱮ ᱢᱟᱦᱟᱥᱚᱭ ᱠᱚ ᱢᱮᱱᱟᱜ ᱠᱚ, ᱢᱟᱦᱟᱥᱚᱭ ᱵᱤᱱᱡᱩ ᱢᱩᱨᱢᱩ ᱟᱨ ᱢᱟᱱᱚᱛᱟᱱ ᱯᱟᱥᱴᱚᱨ ᱥᱩᱡᱚᱞ ᱠᱤᱥᱠᱩ, ᱢᱟᱦᱟᱥᱚᱭ ᱥᱤᱝᱨᱟᱭ ᱢᱟᱦᱟᱥᱚᱭ᱾ ᱟᱯᱮ ᱥᱟᱱᱟᱢ ᱠᱚ ᱱᱤᱭᱟᱹ ᱥᱟᱵᱟᱛ ᱯᱨᱳᱜᱨᱟᱢ ᱨᱮᱧ ᱟᱛᱟᱝ ᱫᱟᱨᱟᱢᱮᱫ ᱯᱮᱭᱟ᱾ ᱫᱮᱞᱟ ᱱᱤᱭᱟᱹ ᱥᱟᱵᱟᱛ ᱥᱠᱩᱞ ᱯᱨᱳᱜᱨᱟᱢ ᱮᱦᱚᱵ ᱞᱟᱹᱜᱤᱫ ᱛᱮᱵᱚᱱ ᱠᱚᱭ ᱡᱚᱝᱟ᱾ ᱮ ᱟᱞᱮᱨᱮᱱ ᱥᱟᱱᱟᱢ ᱫᱟᱲᱮᱭᱟᱱ ᱡᱤᱭᱚᱱ ᱠᱤᱥᱳᱨ ᱤᱥᱚᱨ ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱞᱮ ᱮᱢᱟᱢ ᱠᱟᱱ, ᱪᱮᱫᱟᱜ ᱡᱮ ᱟᱢ ᱫᱚ ᱜᱚᱴᱟ ᱥᱟᱯᱛᱟ ᱱᱟᱭ ᱱᱟᱯᱟᱭᱮᱢ ᱫᱚᱦᱚ ᱟᱠᱟᱫ ᱞᱮ ᱯᱨᱚᱵᱷᱩ᱾ ᱟᱨ ᱟᱨ ᱢᱤᱫᱴᱮᱡ ᱥᱟᱵᱟᱛ ᱫᱤᱱ ᱟᱞᱮᱭᱟᱜ ᱡᱤᱭᱚᱱ ᱨᱮᱢ ᱫᱟᱱ ᱟᱠᱟᱫ ᱞᱮ ᱯᱨᱚᱵᱷᱩ, ᱚᱱᱟ ᱞᱟᱹᱜᱤᱫ ᱟᱹᱰᱤ ᱟᱹᱰᱤ ᱥᱟᱨᱦᱟᱣ ᱞᱮ ᱮᱢᱟᱢ ᱠᱟᱱ᱾ ᱱᱤᱭᱟᱹ ᱥᱚᱢᱚᱭ ᱚᱠᱟ ᱫᱚ ᱟᱢᱟᱜ ᱠᱟᱛᱷᱟ ᱠᱚᱞᱮ ᱜᱟᱞᱢᱟᱨᱟᱜ ᱯᱨᱚᱵᱷᱩ, ᱜᱟᱱᱰᱷᱚᱱ ᱞᱮ, ᱫᱮ ᱟᱢᱜᱮ ᱜᱚᱲᱚ ᱟᱨ ᱵᱷᱚᱨ ᱟᱞᱮ ᱢᱮ, ᱟᱢᱟᱜ ᱥᱚᱱᱚᱛ ᱡᱤᱣᱤ ᱛᱮ ᱟᱹᱭᱩᱨ ᱞᱮᱢ ᱯᱨᱚᱵᱷᱩ᱾ ᱛᱤᱱᱟᱹᱜ ᱫᱚ ᱥᱩᱨ ᱥᱟᱺᱜᱤᱧ ᱠᱷᱚᱱᱟᱜ ᱠᱚ ᱟᱸᱡᱚᱢᱮᱫ ᱠᱟᱱ ᱟᱢᱟᱜ ᱠᱟᱛᱷᱟ ᱠᱚ, ᱫᱮ ᱟᱞᱮ ᱡᱚᱛᱚ ᱦᱚᱲᱟᱜ ᱚᱱᱛᱚᱨ ᱠᱚ ᱡᱷᱤᱡ ᱠᱟᱛᱟ ᱞᱮᱢᱮ, ᱟᱢᱟᱜ ᱠᱟᱛᱷᱟ ᱠᱚ ᱟᱸᱡᱚᱢ ᱠᱟᱛᱮ ᱚᱱᱠᱟ ᱞᱮᱠᱟᱱ ᱪᱟᱞᱟᱣ ᱜᱤᱫᱽᱨᱟᱹ ᱵᱮᱱᱟᱣ ᱞᱮᱢ ᱯᱨᱚᱵᱷᱩ᱾ ᱵᱤᱪᱠᱚᱢ ᱯᱟᱲᱦᱟᱣ ᱟᱸᱡᱚᱢ ᱟᱨ ᱚᱱᱟᱨᱮ ᱛᱟᱲᱟᱢ ᱞᱮᱠᱟᱱ ᱜᱤᱫᱽᱨᱟᱹ ᱵᱮᱱᱟᱣ ᱞᱮᱢ᱾ ᱱᱤᱭᱟᱹ ᱥᱟᱵᱟᱛ ᱥᱠᱩᱞ ᱯᱨᱳᱜᱨᱟᱢ ᱨᱮ ᱮᱦᱚᱵ ᱠᱷᱚᱱ ᱞᱟᱹᱭ ᱠᱟᱛᱮ ᱢᱩᱪᱟᱹᱫ ᱫᱷᱟᱹᱵᱤᱡ ᱟᱞᱮ ᱡᱚᱛᱚ ᱠᱚ ᱥᱟᱶᱛᱮ ᱛᱟᱦᱮᱱ ᱢᱮ᱾ ᱱᱤᱭᱟᱹ ᱦᱚᱯᱚᱱ ᱱᱮᱦᱚᱨ ᱠᱚᱡᱤᱧ ᱠᱚᱭ ᱠᱮᱫ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱮᱱ᱾ ᱛᱮᱦᱮᱧᱟᱜ ᱯᱟᱴ ᱫᱚ ᱢᱚᱬᱮᱭᱟᱜ ᱯᱟᱴ ᱠᱟᱱ ᱛᱟᱵᱚᱱᱟ ᱟᱨ ᱵᱚᱦᱚᱜ ᱠᱟᱛᱷᱟ ᱫᱚ ᱠᱟᱱᱟ ᱟᱹᱰᱤ ᱟᱸᱴ ᱞᱚᱞᱚ᱾ ᱟᱨ ᱫᱮᱞᱟ ᱫᱤᱥᱟᱹ ᱠᱟᱹᱞᱤ ᱵᱚᱱ ᱧᱮᱞᱟ, ᱚᱠᱟᱴᱟᱜ ᱫᱚᱵᱚᱱ ᱧᱟᱢᱮᱫ ᱠᱟᱱ ᱡᱮᱥᱟᱭᱚ ᱱᱟᱵᱤ ᱨᱮᱭᱟᱜ 53 ᱨᱮᱭᱟᱜ 10᱾ ᱟᱨ ᱱᱚᱰᱮ ᱱᱚᱝᱠᱟᱭ ᱢᱮᱱᱮᱫ ᱠᱟᱱ, ᱮᱱ ᱨᱮᱦᱚᱸ ᱚᱱᱟ ᱫᱚ ᱯᱨᱚᱵᱷᱩᱣᱟᱜ ᱠᱩᱥᱤ ᱜᱮ ᱛᱟᱦᱮᱸ ᱠᱟᱱᱟ, ᱩᱱᱤ ᱛᱟᱞᱜᱟ ᱛᱩᱣᱟᱹᱜᱮ ᱞᱟᱹᱜᱤᱫ᱾ ᱩᱱᱤ ᱫᱚᱭ ᱫᱩᱠ ᱚᱪᱚ ᱠᱮᱫᱮᱭᱟ, ᱩᱱᱤ ᱫᱚᱭ ᱟᱡ ᱛᱮᱫ ᱜᱮ ᱫᱳᱥ ᱧᱩᱛᱩᱢ ᱛᱮᱭ ᱫᱟᱲᱮ ᱥᱟᱢᱟᱝᱚᱜ ᱨᱮ ᱟᱡ ᱨᱮᱱ ᱵᱚᱥ ᱮ ᱧᱮᱞ ᱠᱚ ᱛᱟᱭᱟ ᱟᱹᱰᱤ ᱫᱤᱱ ᱵᱟᱦᱟᱜᱼᱟ᱾ ᱯᱨᱚᱵᱷᱩ ᱨᱮᱭᱟᱜ ᱠᱩᱥᱤ ᱫᱚ ᱩᱱᱤ ᱛᱤ ᱛᱮ ᱡᱚ ᱵᱟᱦᱟᱜᱼᱟ᱾ ᱫᱮᱞᱟ ᱞᱟᱦᱟ ᱥᱮᱫ ᱵᱚᱱ ᱪᱟᱞᱟᱜᱼᱟ ᱨᱚᱵᱤᱵᱟᱨ ᱨᱮᱭᱟᱜ ᱯᱟᱴ ᱨᱮ᱾ ᱨᱚᱵᱤᱵᱟᱨ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱟᱵᱨᱟᱦᱟᱢᱟᱜ ᱫᱩᱠ, ᱟᱨ ᱱᱤᱭᱟᱹ ᱟᱵᱚᱭ ᱞᱟᱹᱭ ᱯᱩᱥᱴᱟᱹᱣ ᱵᱚᱱᱟ ᱢᱟᱱᱚᱛᱟᱱ ᱯᱟᱥᱴᱚᱨ ᱠᱤᱥᱠᱩ᱾ ᱱᱚᱣᱟ ᱦᱟᱯᱛᱟ ᱚᱱᱮ ᱵᱚᱱ ᱧᱮᱞᱮᱫ ᱠᱟᱱ ᱵᱚᱦᱚᱜ ᱠᱟᱛᱷᱟ ᱟᱹᱰᱤ ᱟᱸᱴ ᱞᱚᱞᱚ, ᱟᱹᱰᱤ ᱟᱸᱴ ᱞᱚᱞᱚ᱾ ᱟᱭᱢᱟ ᱞᱮᱠᱟᱛᱮ ᱱᱚᱣᱟ ᱫᱚᱵᱚᱱ ᱵᱩᱡᱷᱟᱹᱣ ᱫᱟᱲᱮᱭᱟᱜᱼᱟ, ᱟᱭᱢᱟ ᱞᱮᱠᱟ ᱢᱟᱱᱮ ᱦᱩᱭ ᱫᱟᱲᱮᱭᱟᱜᱼᱟ᱾ ᱟᱨ ᱱᱚᱰᱮ ᱚᱠᱟᱴᱟᱜ ᱯᱟᱴ ᱵᱚᱱ ᱧᱮᱞᱮᱫ ᱠᱟᱱ, ᱱᱚᱣᱟ ᱫᱚ ᱥᱟᱹᱨᱫᱤ ᱥᱤᱛᱩᱝ ᱞᱚᱞᱚ, ᱱᱚᱣᱟ ᱫᱚ ᱵᱟᱝ ᱠᱟᱱᱟ᱾ ᱵᱤᱪᱠᱚᱢ ᱡᱤᱭᱚᱱ ᱨᱮ ᱟᱭᱢᱟ ᱞᱮᱠᱟᱱᱟᱜ ᱢᱩᱥᱠᱤᱞ ᱠᱚ ᱦᱤᱡᱩᱜ, ᱫᱩᱠ ᱠᱚ, ᱦᱟᱨᱚᱱ ᱠᱚᱥᱴᱚ, ᱱᱚᱣᱟ ᱠᱚ ᱵᱟᱵᱚᱫ ᱜᱮᱵᱚᱱ ᱧᱮᱞᱮᱫ ᱠᱟᱱ᱾ ᱱᱚᱰᱮ ᱢᱮᱱᱮᱫ ᱠᱟᱱᱟ, ᱢᱤᱫᱴᱮᱱ ᱚᱞᱚᱜᱤᱡ ᱮ ᱛᱟᱦᱮᱸ ᱠᱟᱱ ᱥᱤ ᱮᱥ ᱞᱩᱭᱤᱥ, ᱩᱱᱤ ᱚᱲᱟᱜ ᱦᱚᱲ, ᱩᱱᱤᱭᱟᱜ ᱜᱩᱡᱩᱜ ᱫᱮᱞᱟᱫᱮᱞᱤ ᱨᱮ ᱱᱩᱭ ᱞᱩᱭᱤᱥ ᱫᱚᱭ ᱚᱞᱚᱜ ᱠᱟᱱᱟ, ᱵᱟᱝᱢᱟ ᱡᱮ ᱤᱧ ᱫᱚ ᱵᱟᱹᱧ ᱵᱚᱛᱚᱨᱚᱜ ᱠᱟᱱᱟ ᱡᱮ ᱤᱧᱟᱹᱜ ᱵᱤᱥᱣᱟᱹᱥ ᱫᱚ ᱤᱥᱥᱚᱨ ᱨᱮ ᱪᱟᱵᱟᱜ ᱠᱟᱱᱟ ᱢᱮᱱᱛᱮ ᱫᱚ᱾ ᱢᱮᱱᱠᱷᱟᱱ ᱱᱚᱣᱟ ᱜᱤᱧ ᱵᱚᱛᱚᱨᱚᱜ ᱠᱟᱱᱟ ᱡᱮ ᱩᱱᱟᱹᱜ ᱢᱟᱨᱟᱝ ᱥᱮ ᱩᱱᱟᱹᱜ ᱢᱩᱥᱠᱤᱞ ᱨᱮᱱᱟᱜ ᱜᱷᱚᱴᱚᱱᱟ ᱠᱚ ᱵᱟᱵᱚᱛ ᱨᱮ, ᱢᱮᱛᱟᱜ ᱢᱮ ᱚᱱᱟ ᱜᱩᱡᱩᱜ ᱜᱷᱚᱴᱚᱱᱟ ᱠᱚ ᱚᱱᱮ ᱫᱟᱨᱟ ᱠᱟᱱ, ᱚᱱᱟ ᱵᱟᱵᱚᱛ ᱨᱮ᱾ ᱥᱮ ᱟᱨᱦᱚᱸ ᱱᱚᱣᱟ ᱦᱚᱸᱭ ᱢᱮᱱ ᱦᱚᱪᱚᱭᱮᱫ ᱠᱟᱱᱟ ᱡᱮ ᱤᱥᱥᱚᱨ ᱫᱚ ᱵᱟᱹᱱᱩᱜ ᱜᱮᱭᱟ ᱢᱮᱱᱛᱮ᱾ ᱪᱮᱫ ᱥᱟᱹᱨᱤᱜᱮ ᱤᱥᱥᱚᱨ ᱫᱚ ᱵᱟᱹᱱᱩᱜ ᱜᱮᱭᱟ? ᱱᱚᱜᱼᱚ ᱱᱟ ᱠᱚ ᱩᱱᱤ ᱫᱚᱭ ᱢᱮᱱ ᱦᱚᱪᱚᱭᱮᱫ ᱠᱟᱱᱟ᱾ ᱢᱮᱱᱠᱷᱟᱱ ᱵᱚᱱ ᱧᱮᱞ ᱤᱫᱤ ᱞᱮᱠᱷᱟᱱ ᱞᱟᱦᱟ ᱥᱮᱫ ᱢᱮᱱᱮᱫ ᱠᱟᱱᱟᱭ, ᱛᱤᱱᱨᱮ ᱟᱵᱚᱣᱟᱜ ᱡᱤᱭᱚᱱ ᱨᱮ ᱢᱩᱥᱠᱤᱞᱟᱜ ᱠᱚ ᱱᱩᱱᱟᱹᱜ ᱟᱸᱴ ᱦᱟᱹᱥᱩᱭ ᱟᱹᱜᱩᱭ, ᱚᱱᱮ ᱟᱭᱢᱟ ᱡᱟᱭᱜᱟ ᱫᱚ ᱤᱥᱥᱚᱨ ᱫᱚ ᱟᱵᱚ ᱵᱚᱱ ᱪᱤᱠᱟᱹᱭ ᱠᱟᱱ, ᱵᱟᱝ ᱮ ᱠᱟᱱ᱾ ᱟᱭᱢᱟ ᱞᱮᱠᱟᱛᱮ ᱵᱚᱱ ᱧᱮᱞ ᱫᱟᱲᱮᱭᱟᱜᱼᱟ, ᱡᱮᱞᱮᱠᱟ ᱞᱩᱭᱤᱥᱟᱜ ᱡᱤᱭᱚᱱ ᱨᱮᱦᱚᱸ ᱚᱱᱮ ᱢᱮᱱᱮᱫ ᱠᱟᱱ ᱵᱤᱰᱟᱹᱣ ᱠᱚ ᱦᱤᱡᱩᱜᱼᱟ ᱟᱭᱢᱟ ᱡᱚᱠᱷᱮᱡ, ᱚᱱᱮ ᱟᱵᱚᱣᱟᱜ ᱵᱤᱥᱣᱟᱹᱥ ᱚᱱᱮ ᱤᱥᱥᱚᱨ ᱨᱮ ᱢᱮᱱᱟᱜ, ᱚᱱᱟ ᱪᱤᱠᱟᱹᱭᱮᱫ ᱠᱟᱱ, ᱵᱚᱫᱚᱞᱮᱫ ᱠᱟᱱᱟ᱾ ᱤᱥᱥᱚᱨ ᱱᱚᱡᱚᱨ ᱥᱮ ᱤᱥᱥᱚᱨ ᱨᱮ ᱟᱵᱚᱣᱟᱜ ᱵᱤᱥᱣᱟᱹᱥ ᱢᱮᱱᱟᱜ, ᱚᱱᱟ ᱦᱚᱸ ᱪᱤᱠᱟᱹᱜ ᱠᱟᱱᱟ, ᱵᱚᱫᱚᱞ ᱫᱟᱲᱮᱭᱟᱜ ᱠᱟᱱᱟᱭ ᱵᱤᱰᱟᱹᱣ ᱠᱚ ᱦᱮᱡ ᱞᱮᱱ ᱨᱮ᱾ ᱟᱭᱢᱟ ᱚᱠᱛᱮ ᱵᱚᱱ ᱦᱩᱫᱤᱥᱟ ᱤᱥᱥᱚᱨ ᱫᱚ ᱪᱮᱫ ᱞᱮᱠᱟᱱᱤᱡ ᱠᱟᱱᱟᱭ, ᱵᱩᱜᱤ ᱥᱮ ᱵᱟᱹᱲᱤᱡ᱾ ᱱᱚᱣᱟ ᱠᱚᱫᱚ ᱛᱤᱱ ᱵᱤᱰᱟᱹᱣ ᱦᱤᱡᱩᱜ ᱠᱟᱱᱟ ᱟᱵᱚᱣᱟᱜ ᱡᱤᱭᱚᱱ ᱨᱮ, ᱟᱵᱚ ᱦᱩᱫᱤᱥᱮᱫ ᱠᱟᱱᱟ ᱟᱭᱢᱟ ᱞᱮᱠᱟᱱᱟᱜ᱾ ᱢᱮᱱᱠᱷᱟᱱ ᱪᱮᱫ ᱥᱟᱹᱨᱤᱜᱮ ᱱᱚᱣᱟ ᱫᱚ ᱩᱱᱟᱹᱜ ᱜᱮ ᱞᱚᱞᱚ ᱦᱩᱭ ᱫᱟᱲᱮᱭᱟᱜᱼᱟ ᱟᱵᱚᱣᱟᱜ ᱡᱤᱭᱚᱱ ᱨᱮ? ᱛᱤᱱᱟᱹᱜ ᱞᱚᱞᱚ ᱦᱩᱭ ᱫᱟᱲᱮᱭᱟᱜᱼᱟ? ᱛᱤᱱᱟᱹᱜ ᱟᱸᱴ ᱜᱮ ᱤᱥᱥᱚᱨ ᱫᱚ ᱟᱡᱟᱜ ᱫᱟᱭᱤᱠ ᱟᱵᱚ ᱪᱮᱛᱟᱱ ᱨᱮ ᱫᱚᱦᱚᱭᱮ ᱢᱮᱱᱮᱫ ᱠᱟᱱᱟ, ᱟᱨ ᱟᱵᱚ ᱟᱭᱟᱜ ᱢᱮᱱ ᱡᱚᱝ ᱞᱮᱠᱟ ᱵᱮᱱᱟᱣᱮ ᱢᱮᱱᱮᱫ ᱠᱟᱱᱟ᱾ ᱢᱮᱛᱟᱜ ᱢᱮ, ᱟᱭᱟᱜ ᱢᱮᱱ ᱡᱚᱝ ᱢᱟᱱᱮ ᱛᱤᱱᱨᱮ ᱮᱦᱚᱵ ᱨᱮ ᱢᱟᱱᱣᱟᱭ ᱥᱤᱨᱡᱟᱹᱣ ᱠᱮᱫᱮ ᱤᱥᱥᱚᱨ ᱫᱚ ᱵᱤᱱ ᱫᱩᱥᱚᱱ, ᱠᱟᱹᱭ ᱵᱟᱝ ᱛᱟᱦᱮᱸ ᱠᱟᱱᱟ, ᱚᱱᱮ ᱚᱱᱟ ᱫᱚᱥᱟ ᱨᱮ ᱟᱨᱦᱚᱸ ᱢᱟᱱᱣᱟ ᱫᱚ ᱪᱮᱫ ᱟᱹᱜᱩ ᱨᱩᱣᱟᱹᱲᱮ ᱢᱮᱱᱮᱫ ᱠᱟᱱᱟ ᱤᱥᱥᱚᱨ ᱫᱚ᱾ ᱚᱱᱟᱛᱮ ᱢᱮᱱᱮᱫ ᱠᱟᱱ, ᱛᱤᱱᱟᱹᱜ ᱢᱩᱥᱠᱤᱞ ᱥᱮ ᱫᱩᱠ ᱛᱟᱠᱞᱤᱯ ᱠᱚ ᱦᱤᱡᱩᱜ ᱠᱟᱱᱟ, ᱱᱚᱜᱼᱚ ᱱᱚᱣᱟ ᱜᱮ ᱢᱮᱱᱮᱫ ᱠᱟᱱᱟ ᱟᱹᱰᱤ ᱟᱸᱴ ᱞᱚᱞᱚ ᱫᱚ᱾ ᱟᱨ ᱚᱱᱟ ᱦᱚᱛᱮ ᱛᱮ ᱤᱥᱥᱚᱨ ᱫᱚ ᱠᱷᱚᱡᱚᱜ ᱠᱟᱱᱟ ᱵᱟᱝᱢᱟ ᱡᱮ ᱢᱤᱢᱤᱫ ᱢᱟᱱᱣᱟ ᱫᱚ ᱯᱟᱹᱦᱤᱞ ᱫᱚᱥᱟ ᱨᱮ ᱪᱤᱠᱟᱭ ᱟᱹᱜᱩ ᱨᱩᱣᱟᱹᱲᱮ ᱨᱮᱭᱟᱜ᱾ ᱪᱟᱞᱟᱜ ᱵᱚᱱ ᱨᱚᱵ ᱦᱤᱞᱳᱜ ᱯᱟᱴ ᱨᱮ᱾ ᱟᱵᱨᱟᱦᱟᱢᱟᱜ ᱫᱩᱠ ᱠᱚ, ᱱᱚᱣᱟ ᱥᱟᱱᱟᱢ ᱠᱚᱵᱚᱱ ᱵᱟᱲᱟᱭ ᱜᱮᱭᱟ᱾ ᱡᱮᱱᱮᱥᱤᱥ ᱯᱩᱛᱷᱤ 22 ᱵᱚᱱ ᱧᱮᱞ ᱞᱮᱠᱷᱟᱡ, ᱟᱵᱨᱟᱦᱟᱢᱟᱜ ᱫᱩᱠ ᱫᱚ ᱡᱚᱛᱚ ᱠᱷᱚᱡ ᱢᱟᱨᱟᱝ ᱫᱩᱠ ᱵᱚᱱ ᱢᱮᱱ ᱠᱮᱭᱟ᱾ ᱱᱚᱣᱟ ᱡᱮᱱᱮᱥᱤᱥ 22 ᱨᱮ ᱡᱩᱫᱤ ᱵᱚᱱ ᱯᱟᱲᱦᱟᱣ ᱠᱷᱟᱡ, ᱢᱮᱱᱮᱫ ᱠᱟᱱᱟ ᱱᱚᱣᱟ ᱠᱩᱠᱞᱤ ᱠᱚ ᱥᱮ ᱱᱚᱜᱼᱚ ᱱᱚᱣᱟ ᱠᱚ ᱜᱷᱚᱴᱚᱱᱟ ᱫᱚ ᱚᱠᱟ ᱠᱷᱚᱡ ᱦᱮᱡ ᱮᱱᱟ? ᱚᱠᱚᱭ ᱱᱚᱣᱟ ᱨᱮᱭᱟᱜ ᱵᱤᱵᱚᱨᱚᱱ ᱫᱚ ᱮᱢ ᱫᱟᱲᱮ ᱠᱮᱭᱟ? ᱟᱪᱠᱟ ᱜᱮ ᱟᱵᱨᱟᱦᱟᱢᱮ ᱦᱚᱦᱚ ᱦᱚᱪᱚᱜ ᱠᱟᱱᱟ ᱟᱨᱮ ᱢᱮᱱ ᱦᱚᱪᱚᱜ ᱠᱟᱱᱟ, "ᱟᱢᱨᱮᱱ ᱦᱚᱯᱚᱱ ᱫᱚ ᱪᱤᱠᱟᱭ ᱢᱮ, ᱫᱟᱲᱮ ᱢᱮᱱᱛᱮ ᱥᱟᱢᱟᱝ ᱢᱮ᱾" ᱟᱫᱚ ᱵᱚᱱ ᱦᱩᱫᱤᱥ ᱫᱟᱲᱮ ᱠᱮᱭᱟ ᱟᱵᱚ, ᱪᱮᱫ ᱞᱮᱠᱟ ᱟᱵᱨᱟᱦᱟᱢ ᱫᱚ ᱟᱴᱠᱟᱨ ᱠᱮᱫᱟ ᱱᱚᱰᱮ᱾ ᱱᱚᱣᱟ ᱫᱚ ᱢᱤᱫᱴᱮᱱ ᱦᱩᱫᱤᱥ ᱦᱩᱭ ᱠᱚᱜᱼᱟ, ᱵᱚᱞᱮ ᱤᱥᱥᱚᱨ ᱵᱤᱨᱩᱫᱷ ᱨᱮᱭᱟᱜ ᱦᱩᱫᱤᱥ ᱦᱩᱭ ᱠᱚᱜᱼᱟ ᱱᱚᱣᱟ ᱫᱚ ᱢᱤᱫ ᱦᱚᱲ, ᱥᱟᱫᱷᱟᱨᱚᱱ ᱦᱚᱲ ᱞᱟᱹᱜᱤᱫ ᱫᱚ᱾ ᱪᱮᱫ ᱞᱮᱠᱟᱛᱮ ᱤᱥᱥᱚᱨ ᱫᱚ ᱵᱷᱟᱞᱮ ᱟᱵᱨᱟᱦᱟᱢ ᱟᱡ ᱦᱚᱯᱚᱱ ᱫᱟᱲᱮ ᱢᱮᱱᱛᱮ ᱠᱚᱭᱮ ᱠᱟᱱᱟ? ᱦᱩᱭ ᱫᱟᱲᱮᱭᱟᱜᱼᱟ ᱟᱵᱨᱟᱦᱟᱢᱮ ᱦᱩᱫᱤᱥ ᱠᱮᱫᱟ, ᱦᱮᱸ, ᱱᱚᱣᱟ ᱫᱚ ᱥᱚᱢᱵᱷᱚᱵ ᱜᱮᱭᱟ ᱢᱮᱱᱛᱮ᱾ ᱢᱮᱱᱠᱷᱟᱱ ᱮᱱ ᱨᱮᱦᱚᱸ ᱱᱚᱣᱟ ᱦᱩᱫᱤᱥ ᱦᱚᱸ ᱦᱤᱡᱩᱜ ᱠᱟᱱᱟ ᱵᱟᱝᱢᱟ ᱟᱵᱨᱟᱦᱟᱢ ᱫᱚᱭ ᱜᱚᱜ ᱦᱚᱪᱚ ᱠᱟᱱᱟ, ᱟᱢ ᱫᱚ ᱟᱹᱰᱤ ᱟᱭᱢᱟ ᱯᱷᱟᱹᱫ ᱨᱮᱱ ᱵᱟᱵᱟᱢ ᱦᱩᱭᱩᱜᱼᱟ ᱢᱮᱱᱛᱮ᱾ ᱥᱮᱨᱢᱟ ᱨᱮᱱ ᱤᱯᱤᱞ ᱩᱱᱟᱹᱜ ᱰᱷᱮᱨ ᱨᱮᱱ ᱟᱢ ᱫᱚ ᱵᱟᱵᱟᱢ ᱦᱩᱭᱩᱜᱼᱟ᱾ ᱡᱟᱞᱟᱯᱩᱨ ᱟᱲᱮ ᱨᱮᱱ ᱰᱷᱤᱯ ᱨᱮᱭᱟᱜ ᱜᱤᱛᱤᱞ ᱞᱮᱠᱟ ᱟᱢ ᱨᱮᱱ ᱵᱚᱝᱥ ᱠᱚ ᱦᱩᱭᱩᱜᱼᱟ᱾ ᱟᱨ ᱱᱚᱰᱮ ᱫᱚ ᱟᱵᱨᱟᱦᱟᱢ ᱪᱮᱫ ᱮ ᱢᱮᱱ ᱦᱚᱪᱚᱜ ᱠᱟᱱᱟ? ᱟᱢ ᱨᱮᱱ ᱦᱚᱯᱚᱱ ᱪᱤᱠᱟᱹᱭ ᱢᱮ? ᱫᱟᱲᱮ ᱥᱟᱶᱟᱭ ᱢᱮ᱾ ᱛᱚ ᱱᱚᱜᱼᱚ ᱱᱚᱣᱟ ᱢᱩᱥᱠᱤᱞ ᱥᱮ ᱱᱩᱱᱟᱹᱜ ᱢᱟᱨᱟᱝ ᱵᱤᱰᱟᱹᱣ ᱫᱚ ᱯᱟᱥᱮᱡ ᱦᱩᱫᱤᱥ ᱠᱷᱚᱡ ᱪᱤᱠᱟᱹ ᱜᱮᱭᱟ? ᱵᱟᱨᱦᱮ ᱜᱮᱭᱟ᱾ ᱢᱮᱱᱠᱷᱟᱱ ᱤᱥᱥᱚᱨ ᱫᱚ ᱮᱱ ᱨᱮᱦᱚᱸ ᱟᱵᱨᱟᱦᱟᱢ ᱪᱤᱠᱟᱹᱭ ᱠᱟᱱᱟ ᱱᱚᱰᱮ? ᱚᱱᱟᱭ ᱠᱷᱚᱡᱮ ᱠᱟᱱᱟ, ᱟᱵᱨᱟᱦᱟᱢ ᱠᱷᱚᱡ ᱠᱷᱚᱡᱽ ᱠᱟᱱᱟ᱾ ᱪᱮᱫᱟᱜ ᱤᱥᱥᱚᱨ ᱫᱚ ᱟᱵᱨᱟᱦᱟᱢ ᱱᱚᱣᱟ ᱫᱟᱲᱮ ᱠᱚᱭᱮ ᱠᱟᱱᱟ? ᱟᱨ ᱤᱥᱥᱚᱨ ᱫᱚ ᱱᱚᱣᱟ ᱦᱚᱸᱭ ᱵᱟᱲᱟᱭ ᱠᱟᱱ ᱛᱟᱦᱮᱱ ᱜᱮᱭᱟ ᱡᱮ ᱟᱵᱨᱟᱦᱟᱢ ᱫᱟᱲᱮ ᱩᱱᱤ ᱫᱚᱭ ᱥᱟᱢᱟᱝ ᱜᱮᱭᱟ ᱢᱮᱱᱛᱮ᱾ ᱟᱫᱚ ᱪᱮᱫ ᱵᱤᱰᱟᱹᱣ ᱨᱮᱭᱟᱜ ᱡᱟᱹᱨᱩᱲ ᱛᱟᱦᱮᱸ ᱠᱟᱱᱟ? ᱤᱥᱥᱚᱨ ᱮ ᱵᱟᱲᱟᱭ ᱠᱟᱱ ᱛᱟᱦᱮᱸ ᱠᱟᱱᱟ ᱟᱵᱨᱟᱦᱟᱢ ᱫᱚ ᱠᱚᱭᱮ ᱠᱷᱟᱡ ᱮᱢᱚᱜ ᱟᱭ᱾ ᱟᱫᱚ ᱪᱮᱫ ᱡᱟᱹᱨᱩᱲ ᱛᱟᱦᱮᱸ ᱠᱟᱱᱟ? ᱢᱮᱱᱮᱫ ᱠᱟᱱᱟ ᱱᱚᱰᱮ ᱤᱥᱥᱚᱨ ᱫᱚ ᱧᱮᱧᱮᱞᱮ ᱢᱮᱱᱮᱫ ᱠᱟᱱ ᱛᱟᱦᱮᱸ ᱠᱟᱱᱟ, ᱥᱮ ᱟᱨ ᱦᱚᱲ ᱦᱚᱸᱠᱚ ᱵᱟᱲᱟᱭ ᱫᱟᱲᱮᱭᱟᱜ ᱵᱟᱝᱢᱟ᱾ ᱤᱥᱥᱚᱨ ᱢᱟᱭ ᱵᱟᱲᱟᱭ ᱠᱟᱱ ᱜᱮ, ᱢᱮᱱᱠᱷᱟᱱ ᱟᱵᱨᱟᱦᱟᱢᱟᱜ ᱜᱷᱚᱴᱚᱱᱟ ᱛᱮ ᱮᱴᱟᱜ ᱦᱚᱲ ᱦᱚᱸᱠᱚ ᱵᱟᱲᱟᱭ ᱫᱟᱲᱮᱭᱟᱜ ᱡᱮ ᱩᱱᱤᱭᱟᱜ ᱵᱷᱚᱨᱥᱟ ᱛᱤᱱᱟᱹᱜᱼᱟ ᱤᱥᱥᱚᱨ ᱨᱮ, ᱛᱤᱱᱟᱹᱜ ᱫᱷᱟᱹᱵᱤᱡ ᱮᱢᱚᱜ ᱞᱟᱹᱜᱤᱫ ᱛᱮᱭᱟᱨ ᱜᱮᱭᱟ ᱢᱮᱱᱛᱮ᱾ ᱟᱨ ᱛᱮᱦᱮᱧ ᱵᱚᱱ ᱪᱮᱫ ᱫᱟᱲᱮᱭᱟᱜ ᱠᱟᱱᱟ ᱚᱱᱟᱜᱮ᱾ ᱤᱥᱥᱚᱨᱮ ᱠᱷᱚᱡᱽ ᱠᱮᱫ, ᱟᱵᱨᱟᱦᱟᱢ ᱫᱚ ᱮᱢᱚᱜ ᱞᱟᱹᱜᱤᱫ ᱛᱮᱭᱟᱨ ᱮᱱ᱾ ᱢᱮᱛᱟᱜ ᱢᱮ ᱩᱱᱤᱭᱟᱜ ᱵᱤᱥᱣᱟᱥ ᱛᱤᱱᱟᱹᱜ ᱠᱟᱡᱟᱠ ᱤᱥᱥᱚᱨ, ᱚᱱᱟ ᱟᱵᱚ ᱵᱚᱱ ᱪᱮᱫ ᱫᱟᱲᱮᱭᱟᱜ ᱠᱟᱱ ᱛᱮᱦᱮᱧ᱾ ᱟᱨ ᱵᱚᱱ ᱢᱮᱱ ᱞᱮᱠᱷᱟᱡ ᱤᱥᱥᱚᱨᱮ ᱵᱟᱰᱟᱭ ᱠᱟᱱ ᱛᱟᱦᱮᱸ ᱠᱟᱱ ᱜᱮ, ᱟᱵᱨᱟᱦᱟᱢ ᱫᱚ ᱮᱢᱚᱜ ᱜᱮᱭᱟ, ᱛᱚᱵᱮ ᱵᱟᱭ ᱵᱤᱰᱟᱹᱣ ᱞᱮᱠᱷᱟᱡ ᱛᱚᱵᱮ ᱟᱵᱚ ᱞᱟᱹᱜᱤᱫ ᱥᱤᱠᱷᱟᱹᱣᱱᱟ ᱫᱚ ᱚᱠᱚᱨ? ᱵᱟᱝ ᱛᱟᱦᱮᱸ ᱠᱚᱜᱼᱟ, ᱚᱞ ᱨᱮᱜᱮ ᱵᱟᱵᱚᱱ ᱧᱟᱢ ᱠᱮᱭᱟ᱾ ᱢᱮᱱᱠᱷᱟᱱ ᱛᱮᱦᱮᱧ ᱟᱵᱚ ᱞᱟᱹᱜᱤᱫ ᱚᱞ ᱨᱮ ᱢᱮᱱᱟᱜᱼᱟ ᱟᱵᱨᱟᱦᱟᱢᱟᱜ ᱵᱤᱥᱣᱟᱥ ᱛᱤᱱᱟᱹᱜ ᱢᱟᱨᱟᱝᱟ ᱢᱮᱱᱛᱮ᱾ ᱢᱟᱱᱮ ᱟᱡ ᱨᱮᱱ ᱦᱚᱯᱚᱱ ᱦᱚᱸ ᱤᱥᱥᱚᱨ ᱞᱟᱹᱜᱤᱫ ᱪᱮᱠᱟ ᱠᱮᱫᱮᱭᱟ? ᱟᱞᱟᱭ ᱠᱮᱫᱮᱭᱟ᱾ ᱚᱱᱟ ᱵᱤᱰᱟᱹᱣ ᱫᱚ ᱩᱱᱟᱹᱜ ᱢᱟᱨᱟᱝ ᱛᱟᱦᱮᱸ ᱠᱟᱱᱟ, ᱢᱮᱱᱠᱷᱟᱱ ᱟᱵᱨᱟᱦᱟᱢᱟᱜ ᱵᱤᱥᱣᱟᱥ ᱦᱚᱸ ᱩᱱᱟᱹᱜ ᱜᱮ ᱢᱟᱨᱟᱝ ᱛᱟᱦᱮᱸ ᱠᱟᱱᱟ᱾ ᱢᱮᱱᱮᱫ ᱠᱟᱱᱟᱭ ᱱᱚᱰᱮ, ᱟᱵᱨᱟᱦᱟᱢ ᱚᱠᱟᱴᱟᱜ ᱵᱤᱰᱟᱹᱣ ᱦᱮᱡ ᱫᱮ, ᱱᱚᱣᱟ ᱮᱠᱮᱱ ᱩᱱᱤ ᱟᱡ ᱨᱮᱱ ᱦᱚᱯᱚᱱ ᱫᱟᱲᱮ ᱥᱟᱢᱟᱝ ᱮ, ᱚᱱᱟ ᱫᱚ ᱵᱟᱝ᱾ ᱚᱱᱟ ᱠᱷᱚᱱ ᱢᱟᱨᱟᱝ ᱵᱤᱰᱟᱹᱣ ᱫᱚ ᱱᱚᱣᱟ ᱛᱟᱦᱮᱸ ᱠᱟᱱᱟ ᱟᱨᱦᱚᱸ, ᱩᱱᱟᱹᱜ ᱵᱚᱪᱷᱚᱨ ᱯᱟᱨᱚᱢ ᱱᱟ, ᱩᱱᱟᱹᱜ ᱰᱷᱮᱨ ᱥᱮᱨᱢᱟ ᱯᱟᱨᱚᱢ ᱪᱟᱞᱟᱣ ᱱᱟ, ᱩᱱᱤ ᱨᱮᱱ ᱡᱟᱦᱟᱱ ᱵᱚᱝᱥᱚ ᱜᱮ ᱵᱟᱠᱚ ᱛᱟᱦᱮᱸ ᱠᱟᱱ ᱛᱟᱭᱟ᱾ ᱦᱟᱲᱟᱢ ᱯᱟᱹᱲᱭᱟᱹ ᱫᱷᱟᱹᱵᱤᱡ ᱩᱱᱤ ᱨᱮᱱ ᱫᱚ ᱜᱤᱫᱽᱨᱟᱹ ᱠᱚ ᱵᱟᱠᱚ ᱛᱟᱦᱮᱸ ᱠᱟᱱ ᱛᱟᱭᱟ᱾ ᱚᱱᱟ ᱦᱟᱲᱟᱢ ᱯᱟᱹᱲᱭᱟᱹ ᱜᱤᱫᱽᱨᱟᱹ ᱧᱟᱢ ᱠᱮᱫᱮ ᱠᱷᱟᱡ, ᱚᱱᱟ ᱦᱚᱸ ᱟᱨᱦᱚᱸ ᱧᱮᱞᱮᱫ ᱠᱟᱱᱟ ᱵᱚᱱ ᱫᱟᱲᱮ ᱢᱮᱱᱛᱮ ᱪᱮᱠᱟ ᱠᱷᱚᱡᱽ ᱦᱤᱡᱩᱜ ᱠᱟᱱᱟ᱾ ᱧᱮᱞ ᱫᱟᱵᱚᱱ ᱛᱚ, ᱢᱤᱫᱴᱮᱡ ᱵᱤᱰᱟᱹᱣ ᱫᱚ ᱱᱚᱰᱮ ᱫᱚ ᱵᱟᱝ ᱠᱟᱱᱟ᱾ ᱩᱱᱟᱹᱜ ᱫᱤᱱ ᱠᱚᱭᱚᱜ ᱦᱚᱨ ᱠᱮᱫᱟ ᱦᱚᱯᱚᱱ ᱧᱟᱢ ᱞᱟᱹᱜᱤᱫ, ᱟᱨ ᱤᱱᱟᱹ ᱠᱟᱛᱮ ᱦᱚᱸ ᱤᱥᱥᱚᱨ ᱫᱟᱲᱮ ᱪᱤᱠᱟᱹᱭ ᱠᱟᱱᱟ? ᱫᱮᱱ ᱩᱱᱤ ᱫᱟᱲᱮ ᱢᱮᱱᱛᱮ ᱥᱟᱢᱟᱝ ᱮ ᱢᱮ᱾ ᱢᱮᱱᱠᱷᱟᱱ ᱮᱱ ᱨᱮᱦᱚᱸ ᱵᱚᱱ ᱧᱮᱞᱮᱫ ᱠᱟᱱ ᱟᱵᱨᱟᱦᱟᱢ ᱫᱚ ᱵᱟᱭ ᱯᱟᱹᱪ ᱞᱮᱱᱟ᱾ ᱵᱮᱪᱠᱚᱢ ᱪᱤᱠᱟᱹᱭᱱᱟ ᱩᱱᱤ ᱫᱚ? ᱚᱠᱟ ᱤᱥᱥᱚᱨᱮ ᱢᱮᱛᱟᱭ ᱛᱟᱦᱮᱱ, "ᱫᱩ ᱚᱱᱟ ᱵᱩᱨᱩ ᱛᱮ ᱤᱫᱤᱭᱮ ᱢᱮ, ᱟᱢ ᱦᱚᱯᱚᱱ, ᱟᱨ ᱪᱤᱠᱟᱹᱭ ᱢᱮ ᱚᱸᱰᱮ? ᱫᱟᱲᱮᱭ ᱢᱮ" ᱢᱮᱱᱛᱮ᱾ ᱟᱵᱚ ᱵᱟᱰᱟᱭ ᱜᱮᱭᱟ ᱱᱚᱣᱟ ᱡᱮᱱᱮᱥᱤᱥ 22 ᱨᱮ ᱵᱚᱱ ᱯᱟᱲᱦᱟᱣ ᱫᱟᱲᱮᱭᱟᱜᱼᱟ, ᱵᱚᱱ ᱧᱟᱢᱮᱫ ᱠᱟᱱᱟ ᱯᱩᱥᱴᱟᱹᱣ ᱛᱮ, ᱟᱵᱨᱟᱦᱟᱢ ᱫᱚ ᱢᱚᱸᱰᱦᱟᱭᱮᱱᱟᱭ ᱟᱡ ᱨᱮᱱ ᱜᱩᱛᱤ ᱜᱩᱞᱟᱢ ᱠᱚ ᱞᱟᱹᱭᱛᱮ, ᱤᱫᱤ ᱠᱮᱫᱮᱭᱟ ᱟᱡ ᱨᱮᱱ ᱦᱚᱯᱚᱱ᱾ ᱟᱵᱚ ᱵᱟᱰᱟᱭ ᱜᱮᱭᱟ ᱜᱟᱞᱢᱟᱨᱟᱣ ᱠᱚ ᱦᱩᱭᱩᱜ ᱠᱟᱱᱟ ᱪᱮᱫ ᱞᱮᱠᱟ ᱦᱚᱨ ᱨᱮ, ᱥᱟᱱᱟᱢᱟᱜ ᱠᱤᱱ ᱤᱫᱤᱭᱮᱫ ᱠᱟᱱ ᱜᱮ, ᱥᱟᱦᱟᱱ ᱠᱚ, ᱥᱮᱸᱜᱮᱞ ᱠᱚ, ᱪᱷᱩᱨᱤ, ᱥᱟᱱᱟᱢ᱾ ᱢᱮᱱᱠᱷᱟᱱ ᱛᱤᱭᱟᱹᱜᱚᱜ ᱫᱮᱞᱟ ᱫᱮᱞᱤ ᱨᱮ ᱟᱡ ᱦᱚᱯᱚᱱ ᱫᱚᱭ ᱠᱩᱞᱤ ᱠᱟᱱᱟ, "ᱫᱟ ᱵᱟᱵᱟ, ᱥᱟᱦᱟᱱ ᱢᱮᱱᱟᱜᱼᱟ, ᱥᱮᱸᱜᱮᱞ ᱢᱮᱱᱟᱜᱼᱟ, ᱪᱷᱩᱨᱤ ᱢᱮᱱᱟᱜᱼᱟ, ᱩᱠᱩᱭᱮᱫ ᱛᱟᱞᱟᱝ ᱫᱟᱲᱮ ᱫᱚ, ᱩᱠᱩᱭᱮᱫ ᱛᱟᱞᱟᱝ ᱵᱷᱮᱰᱟ ᱫᱚ?" ᱟᱵᱨᱟᱦᱟᱢ ᱪᱮᱫ ᱞᱮᱠᱟᱭ ᱦᱩᱫᱤᱥ ᱠᱮᱫᱟ ᱢᱚᱱᱮᱨᱮ, ᱵᱟᱵᱚᱱ ᱵᱟᱰᱟᱭᱟ ᱪᱮᱫ ᱦᱩᱫᱤᱥ ᱛᱟᱦᱮᱸ ᱠᱟᱱᱟ᱾ ᱟᱵᱚ ᱥᱟᱫᱷᱟᱨᱚᱱ ᱦᱚᱲ ᱯᱟᱥᱮᱡ ᱱᱤᱛᱚᱜ ᱜᱤᱫᱽᱨᱟᱹ ᱦᱮᱱᱟᱜ ᱠᱚ ᱦᱚᱲ ᱪᱮᱫ ᱞᱮᱠᱟ ᱵᱚᱱ ᱦᱩᱫᱤᱥ ᱠᱮᱭᱟ, ᱵᱟᱵᱚᱱ ᱵᱟᱰᱟᱭᱟ᱾ ᱢᱮᱱᱠᱷᱟᱱ ᱟᱵᱨᱟᱦᱟᱢ ᱫᱚ ᱱᱤᱭᱟᱹ ᱜᱮ ᱢᱮᱱ ᱠᱮᱫᱟ, "ᱫᱮᱞᱟ ᱱᱟᱦᱟᱜ ᱵᱮᱴᱟ, ᱤᱥᱥᱚᱨ ᱜᱮ ᱪᱤᱠᱟᱹᱭᱟ, ᱩᱯᱟᱹᱭᱟᱭ, ᱵᱚᱱᱫᱚᱵᱚᱥᱟᱭ᱾" ᱟᱵᱚ ᱵᱚᱱ ᱵᱟᱰᱟᱭ ᱠᱟᱱ ᱜᱮᱭᱟ ᱠᱷᱟᱹᱴᱤ ᱜᱮ, ᱤᱥᱥᱚᱨ ᱜᱮ ᱢᱩᱪᱟᱹᱫ ᱨᱮ ᱪᱮᱫ ᱮ ᱠᱟᱱᱟ, ᱪᱤᱠᱟᱹᱭᱮᱫ ᱠᱟᱱᱟ, ᱵᱚᱱᱫᱚᱵᱚᱥᱮᱫ ᱠᱟᱱᱟᱭ, ᱩᱯᱟᱹᱭᱮᱫ ᱠᱟᱱᱟᱭ ᱫᱟᱲᱮ ᱢᱮᱱᱛᱮ ᱢᱤᱫᱴᱮᱡ ᱵᱷᱮᱰᱟ ᱦᱚᱯᱚᱱ, ᱦᱮᱸ ᱥᱮ ᱵᱟᱝ? ᱱᱚᱰᱮ ᱵᱚᱱ ᱧᱮᱞᱮᱫ ᱠᱟᱱ ᱟᱵᱨᱟᱦᱟᱢ ᱫᱚ ᱟᱡ ᱦᱚᱯᱚᱱ ᱨᱮᱱᱟᱜ ᱡᱤᱣᱤ ᱫᱚ ᱵᱟᱭ ᱦᱟᱛᱟᱣ ᱞᱮᱫᱟ᱾ ᱟᱡ ᱨᱮᱱ ᱦᱚᱯᱚᱱ ᱜᱚᱜᱚᱡ ᱵᱟᱝ ᱦᱩᱭ ᱞᱮᱱᱟ ᱱᱚᱰᱮ ᱫᱚ᱾ ᱵᱤᱪᱠᱚᱢ ᱤᱥᱥᱚᱨ ᱜᱮ ᱩᱯᱟᱹᱭ ᱠᱮᱫᱟ ᱢᱤᱫᱴᱮᱱ ᱵᱷᱮᱰᱟ ᱦᱚᱯᱚᱱ, ᱡᱮᱢᱚᱱ ᱩᱱᱤᱭᱟᱜ ᱪᱮᱫ ᱫᱟᱱᱮ ᱥᱟᱢᱟᱝ ᱦᱩᱭ ᱫᱟᱲᱮᱭᱟᱜ᱾ ᱱᱚᱰᱮ ᱵᱚᱱ ᱧᱮᱞ ᱫᱟᱲᱮᱭᱟᱜ ᱠᱟᱱᱟ, ᱟᱵᱨᱟᱦᱟᱢ ᱫᱚ ᱟᱡ ᱨᱮᱱ ᱦᱚᱯᱚᱱ ᱵᱟᱭ ᱜᱚᱡ ᱞᱮᱫᱮᱭᱟ, ᱤᱫᱤ ᱠᱮᱫᱮᱭᱟᱭ ᱚᱱᱟ ᱴᱷᱟᱹᱭ ᱫᱷᱟᱹᱵᱤᱡ, ᱯᱤᱸᱰ ᱫᱷᱟᱹᱵᱤᱡ ᱮ ᱨᱟᱠᱟᱵ ᱠᱮᱫᱮᱭᱟ, ᱯᱤᱸᱰ ᱪᱮᱛᱟᱱ ᱨᱮᱦᱚᱸ ᱛᱚᱞ ᱠᱟᱛᱮ ᱨᱟᱠᱟᱵ ᱠᱮᱫᱮᱭᱟ ᱚᱸᱰᱮ ᱫᱷᱟᱹᱵᱤᱡ᱾ ᱢᱮᱱᱠᱷᱟᱱ ᱫᱟᱲᱮ ᱫᱚ ᱮᱱᱦᱚᱸ ᱥᱟᱢᱟᱝ ᱵᱟᱝ ᱦᱩᱭ ᱞᱮᱱ ᱛᱟᱭᱟ᱾ ᱵᱩᱡᱷᱟᱹᱣ? ᱤᱥᱥᱚᱨ ᱜᱮ ᱪᱤᱠᱟ ᱠᱮᱫᱮᱭᱟᱭ? ᱩᱯᱟᱹᱭ ᱠᱮᱫᱟᱭ ᱢᱤᱫᱴᱮᱱ ᱦᱟᱹᱱᱤ ᱵᱷᱮᱰᱟ ᱦᱚᱯᱚᱱ ᱢᱮᱱᱛᱮ᱾ ᱤᱥᱥᱚᱨ ᱫᱚᱭ ᱧᱮᱞ ᱠᱮᱫᱟᱭ ᱟᱵᱨᱟᱦᱟᱢᱟᱜ ᱵᱤᱥᱣᱟᱥ, ᱟᱨ ᱛᱮᱦᱮᱧ ᱚᱱᱟ ᱵᱤᱥᱣᱟᱥ ᱟᱵᱚ ᱪᱤᱠᱟ ᱵᱚᱱ ᱠᱟᱱᱟᱭ? ᱥᱚᱫᱚᱨ ᱵᱚᱱ ᱠᱟᱱᱟᱭ᱾ ᱟᱵᱚᱣᱟᱜ ᱵᱤᱥᱣᱟᱥ ᱦᱚᱸ ᱚᱱᱠᱟ ᱜᱮ ᱛᱮᱦᱮᱧ ᱫᱚ ᱦᱩᱭᱩᱜ ᱡᱟᱹᱨᱩᱲ ᱠᱟᱱᱟ᱾ ᱟᱨ ᱚᱱᱟᱛᱮ ᱢᱮᱱᱮᱫ ᱠᱟᱱ ᱡᱤᱥᱩ ᱢᱟᱹᱥᱤ ᱦᱚᱸ ᱚᱱᱠᱟ ᱜᱮ ᱫᱟᱱᱮ ᱪᱤᱠᱟᱹᱭᱱᱟ, ᱥᱟᱢᱟᱝ ᱮᱱᱟ ᱟᱵᱚ ᱠᱚ ᱞᱟᱹᱜᱤᱫ, ᱟᱵᱚ ᱠᱟᱹᱭ ᱢᱟᱱᱣᱟ ᱞᱟᱹᱜᱤᱫ᱾ ᱛᱮᱦᱮᱧ ᱪᱮᱫ ᱱᱚᱣᱟ ᱜᱮ ᱟᱵᱚᱣᱟᱜ ᱵᱤᱥᱣᱟᱥ ᱚᱱᱮ ᱚᱱᱠᱟ ᱠᱟᱡᱟᱠ ᱦᱩᱭᱩᱜ ᱡᱟᱹᱨᱩᱲ ᱠᱟᱱᱟ᱾ ᱤᱥᱥᱚᱨ ᱡᱟᱦᱟᱱᱟᱜ ᱜᱮ ᱠᱷᱚᱡᱚᱜ ᱢᱟ, ᱡᱟᱦᱟᱱᱟᱜ ᱜᱮ ᱢᱮᱱ ᱢᱟ, ᱚᱱᱟ ᱪᱮᱠᱟ ᱡᱟᱹᱨᱩᱲ ᱠᱟᱱ ᱛᱟᱵᱚᱱᱟ᱾ ᱛᱮᱦᱮᱧ ᱵᱚᱱ ᱧᱮᱞ ᱞᱮᱠᱷᱟᱡ ᱟᱵᱚᱣᱟᱜ ᱦᱚᱲᱢᱚ ᱫᱚ ᱢᱤᱫᱴᱮᱱ ᱡᱤᱣᱮᱫ ᱥᱟᱢᱟᱝᱚᱜ ᱡᱟᱹᱨᱩᱲ ᱠᱟᱱ ᱛᱟᱵᱚᱱᱟ, ᱡᱤᱣᱮᱫ ᱫᱟᱲᱮ ᱢᱮᱱᱛᱮ᱾ ᱦᱚᱸᱜᱼᱚ ᱱᱚᱣᱟ ᱜᱮ ᱤᱥᱥᱚᱨ ᱫᱚ ᱱᱤᱛᱚᱜ ᱮ ᱠᱷᱚᱡᱚᱜ ᱠᱟᱱᱟ᱾ ᱟᱫᱚ ᱢᱟᱱᱚᱛᱟᱱ ᱠᱚ, ᱫᱮᱞᱟ ᱵᱚᱱ ᱤᱥᱥᱚᱨᱟᱜ ᱟᱲᱟᱝ ᱵᱟᱲᱮ ᱵᱚᱱ ᱟᱸᱡᱚᱢ ᱢᱟ᱾ ᱡᱮᱞᱮᱠᱟ ᱟᱵᱨᱟᱦᱟᱢ ᱫᱚ ᱦᱚᱦᱚ ᱦᱚᱪᱚᱭᱮᱱᱟᱭ, ᱟᱪᱠᱟ ᱜᱮ ᱩᱱᱤ ᱫᱚᱭ ᱟᱸᱡᱚᱢ ᱠᱮᱫᱟᱭ᱾ ᱟᱵᱚ ᱦᱚᱸ ᱛᱮᱦᱮᱧ ᱫᱚ ᱥᱚᱥᱛᱚᱨ ᱦᱚᱛᱮᱛᱮ ᱤᱥᱥᱚᱨᱟᱜ ᱠᱟᱛᱷᱟ ᱵᱚᱱ ᱟᱸᱡᱚᱢᱮᱫ ᱠᱟᱱᱟ, ᱟᱲᱟᱝ ᱵᱚᱱ ᱟᱸᱡᱚᱢᱮᱫ ᱠᱟᱱᱟ, ᱫᱮᱵᱚᱱ ᱦᱟᱛᱟᱣᱟᱜ ᱢᱟ, ᱫᱮᱵᱚᱱ ᱪᱟᱞᱟᱜ ᱢᱟ ᱩᱱᱤᱭᱟᱜ ᱠᱟᱛᱷᱟ ᱞᱮᱠᱟ, ᱟᱵᱚᱣᱟᱜ ᱵᱤᱥᱣᱟᱥ ᱦᱚᱸ ᱡᱮᱢᱚᱱ ᱠᱟᱡᱟᱠ ᱤᱫᱤᱜ ᱢᱟ᱾ ᱟᱹᱰᱤ ᱢᱚᱡᱽ ᱵᱚᱱ ᱪᱮᱫ ᱠᱮᱫ᱾ ᱥᱟᱹᱨᱤᱜᱮ ᱟᱵᱚᱣᱟᱜ ᱵᱤᱥᱣᱟᱥ ᱦᱚᱸ ᱟᱵᱨᱟᱦᱟᱢ ᱞᱮᱠᱟᱜᱮ ᱞᱟᱹᱴᱩ ᱛᱟᱦᱮᱱ ᱡᱟᱹᱨᱩᱲ ᱛᱟᱵᱚᱱᱟ᱾ ᱫᱮᱞᱟ ᱞᱟᱦᱟ ᱥᱮᱫ ᱵᱚᱱ ᱪᱟᱞᱟᱜᱼᱟ᱾ ᱥᱳᱢᱵᱟᱨ ᱨᱮᱭᱟᱜ ᱯᱟᱴ ᱨᱮ ᱱᱚᱰᱮ ᱢᱮᱱᱮᱫ ᱠᱟᱱ ᱰᱟᱦᱟᱨ ᱠᱷᱚᱱ ᱜᱷᱟᱸᱡᱮᱲ ᱟᱠᱟᱱ ᱤᱥᱨᱟᱭᱮᱞ᱾ ᱟᱨ ᱱᱤᱭᱟᱹ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱥᱤᱝᱨᱟᱭ᱾ ᱟᱫᱚ ᱥᱳᱢᱵᱟᱨ ᱦᱤᱞᱳᱜ ᱨᱮᱱᱟᱜ ᱵᱚᱦᱚᱜ ᱠᱟᱛᱷᱟ ᱵᱚᱱ ᱧᱮᱞ ᱫᱟᱲᱮᱭᱟᱜᱼᱟ, ᱰᱟᱦᱟᱨ ᱠᱷᱚᱱ ᱜᱷᱟᱸᱡᱮᱲ ᱟᱠᱟᱱ ᱤᱥᱨᱟᱭᱮᱞ᱾ ᱟᱫᱚ ᱟᱯᱮ ᱠᱚᱴᱷᱮᱡ ᱵᱟᱭᱵᱮᱞ ᱢᱮᱱᱟᱜ ᱠᱷᱟᱡ, ᱦᱚᱥᱮᱭᱟ 2 ᱨᱮᱱᱟᱜ 1 ᱠᱷᱚᱡ 12 ᱨᱮ ᱱᱚᱰᱮ ᱟᱵᱚ ᱵᱚᱱ ᱯᱟᱲᱦᱟᱣ ᱫᱟᱲᱮᱭᱟᱜᱼᱟ, ᱥᱮ ᱵᱟᱹᱧ ᱯᱟᱲᱦᱟᱣ ᱟᱸᱡᱚᱢ ᱵᱚᱱ ᱠᱟᱱᱟ, ᱟᱫᱚ ᱚᱸᱰᱮ ᱠᱷᱚᱡ ᱜᱮ ᱟᱯᱮᱧ ᱞᱟᱹᱭ ᱟᱯᱮ ᱠᱟᱱᱟ᱾ ᱟᱫᱚ ᱱᱚᱰᱮ ᱟᱵᱚ ᱵᱚᱱ ᱵᱟᱰᱟᱭ ᱜᱮᱭᱟ ᱡᱮ ᱤᱥᱨᱟᱭᱮᱞ ᱦᱚᱯᱚᱱ ᱵᱟᱨᱮᱛᱮ ᱟᱵᱚ ᱵᱚᱱ ᱦᱩᱫᱤᱥ ᱞᱮᱠᱷᱟᱡ, ᱥᱮ ᱟᱭᱢᱟ ᱫᱚᱢ ᱤᱥᱚᱨ ᱫᱚᱠᱚ ᱪᱤᱠᱟᱹᱣ ᱠᱟᱫᱮᱭᱟ, ᱮᱲᱮᱣ ᱠᱟᱫᱮᱭᱟᱠᱚ, ᱟᱨ ᱩᱱᱤᱭᱟᱜ ᱦᱩᱠᱩᱢ ᱠᱚ ᱵᱮᱵᱟᱛᱟᱣ ᱠᱟᱜ ᱛᱮ, ᱟᱨ ᱩᱱᱠᱩ ᱫᱚ ᱟᱵᱚ ᱵᱚᱱ ᱧᱮᱞ ᱫᱟᱲᱮᱭᱟᱠᱚᱣᱟ ᱡᱮ ᱟᱭᱢᱟ ᱠᱚᱴᱷᱮᱡ ᱥᱮ ᱟᱭᱢᱟ ᱴᱷᱮᱡ ᱚᱠᱚᱭ ᱫᱚ ᱮᱲᱮ ᱫᱮᱵᱤ ᱫᱮᱣᱛᱟ ᱠᱚ ᱯᱩᱡᱟᱹᱭᱮᱫ ᱠᱚ ᱠᱟᱱ ᱛᱟᱦᱮᱱᱟ᱾ ᱢᱮᱱᱠᱷᱟᱱ ᱟᱵᱚᱨᱮᱱ ᱤᱥᱚᱨ, ᱚᱠᱚᱭ ᱫᱚ ᱟᱵᱚ ᱵᱚᱱ ᱢᱮᱛᱟᱣᱟᱭ ᱠᱟᱱ ᱡᱮ ᱡᱤᱣᱮᱫ ᱤᱥᱚᱨ, ᱟᱨ ᱩᱱᱤ ᱫᱚ ᱡᱟᱦᱟᱸ ᱛᱤᱱᱟᱹᱜ ᱤᱥᱨᱟᱭᱮᱞ ᱦᱚᱯᱚᱱ ᱠᱚ ᱵᱟᱹᱲᱤᱡ ᱞᱮᱫ ᱥᱮᱠᱚ ᱵᱮᱵᱟᱛᱟᱣ ᱞᱮᱫ, ᱢᱮᱱᱠᱷᱟᱱ ᱩᱱᱠᱩ ᱫᱚ ᱛᱤᱥ ᱦᱚᱸ ᱵᱟᱭ ᱦᱤᱲᱤᱧ ᱞᱮᱫ ᱠᱚᱣᱟ᱾ ᱟᱨ ᱵᱚᱨᱪᱚᱝ ᱩᱱᱠᱩ ᱠᱚ ᱦᱚᱛᱮ ᱛᱮᱜᱮ ᱥᱮ ᱫᱟᱭᱟ ᱫᱩᱞᱟᱹᱲ ᱩᱫᱩᱜ ᱠᱮᱫᱟ᱾ ᱟᱨ ᱤᱱᱟᱹᱜ ᱫᱟᱭᱟᱣᱟᱜ ᱠᱚᱣᱟ᱾ ᱟᱨ ᱟᱵᱚ ᱱᱚᱰᱮ ᱟᱵᱚ ᱵᱚᱱ ᱧᱮᱞ ᱫᱟᱲᱮᱭᱟᱜᱼᱟ ᱡᱮ ᱦᱚᱥᱮᱭᱟ ᱨᱮᱱ ᱚᱠᱚᱭ ᱫᱚ ᱚᱲᱟᱜ ᱨᱮᱱ ᱥᱮ ᱟᱡ ᱨᱮᱱ ᱡᱩᱨᱤ ᱡᱮ ᱮᱴᱟᱜ ᱡᱟᱹᱛ ᱥᱮ ᱮᱴᱟᱜ ᱵᱟᱵᱟ ᱦᱚᱲ ᱥᱟᱶᱛᱮ ᱚᱱᱮ ᱡᱟᱶᱟᱭᱚᱜ ᱠᱟᱱ, ᱢᱮᱱᱠᱷᱟᱱ ᱟᱨ ᱚᱠᱚᱭ ᱫᱚ ᱦᱚᱥᱮᱭᱟ, ᱩᱱᱤ ᱵᱩᱡᱷᱟᱹᱣ ᱢᱮ ᱪᱮᱫ ᱡᱟᱹᱨᱩᱲᱟᱭ ᱠᱟᱱ ᱛᱟᱦᱮᱱᱟ, ᱟᱡ ᱨᱮᱱ ᱡᱩᱨᱤ ᱛᱟᱭ ᱥᱚᱱᱟ ᱢᱩᱫᱟᱹᱢ ᱥᱮ ᱟᱭᱢᱟ ᱜᱚᱴᱮᱡ ᱱᱚᱝᱠᱟ ᱡᱩᱨᱤᱯᱟᱹᱨᱤ ᱞᱮᱱᱠᱷᱟᱡ ᱫᱚ ᱟᱭᱢᱟ ᱠᱤᱪᱷᱩ ᱱᱤᱝᱠᱟ ᱡᱟᱹᱨᱩᱲ ᱦᱩᱭᱩᱜᱼᱟ᱾ ᱟᱨ ᱡᱟᱦᱟᱱᱟᱜ ᱜᱮ ᱩᱱᱤ ᱮᱢᱟᱣᱟᱭ ᱠᱟᱱ ᱛᱟᱦᱮᱱᱟ ᱢᱮᱱᱛᱮ᱾ ᱮᱱ ᱨᱮᱦᱚᱸ ᱩᱱᱤ ᱫᱚ ᱪᱮᱠᱟᱭᱮᱱᱟ, ᱮᱴᱟᱜ ᱵᱟᱵᱟ ᱦᱚᱲ ᱥᱚᱸᱜᱮ ᱩᱱᱤ ᱫᱚᱭ ᱫᱟᱹᱲᱮᱫ ᱠᱟᱱ ᱛᱟᱦᱮᱱᱟ ᱟᱨᱮ ᱡᱟᱶᱟᱭᱚᱜ ᱠᱟᱱ ᱛᱟᱦᱮᱱᱟ᱾ ᱟᱫᱚ ᱱᱚᱰᱮ ᱟᱵᱚ ᱵᱚᱱ ᱧᱮᱞ ᱫᱟᱲᱮᱭᱟᱜᱼᱟ ᱡᱮ ᱤᱥᱚᱨ ᱱᱤᱱᱟᱹᱜ ᱫᱩᱞᱟᱹᱲ ᱤᱥᱚᱨ ᱠᱟᱱ ᱛᱟᱵᱚᱱᱟ, ᱥᱮ ᱤᱥᱨᱟᱭᱮᱞ ᱯᱨᱚᱛᱤ ᱡᱚᱥᱮᱦᱟᱭ ᱢᱮᱛᱟᱣᱟᱭ ᱠᱟᱱᱟ ᱤᱥᱚᱨ ᱵᱟᱵᱟ ᱡᱮ ᱟᱢ ᱡᱟᱦᱟᱸ ᱛᱤᱱᱟᱹᱜ ᱵᱟᱹᱲᱤᱡ ᱠᱟᱜ ᱟᱢᱨᱮᱱ ᱡᱩᱨᱤ, ᱢᱮᱱᱠᱷᱟᱱ ᱚᱸᱰᱮ ᱠᱷᱚᱡ ᱟᱨ ᱟᱢ ᱪᱤᱠᱟᱹᱭᱮᱢ, ᱟᱹᱜᱩᱭᱮᱢ ᱢᱮᱱᱛᱮ᱾ ᱟᱫᱚ ᱟᱵᱚᱣᱟᱜ ᱡᱤᱭᱚᱱ ᱨᱮ ᱵᱚᱱ ᱧᱮᱞ ᱞᱮᱠᱷᱟᱡ ᱛᱚ ᱟᱵᱚ ᱦᱚᱸ ᱪᱮᱫ ᱯᱟᱯ ᱛᱮᱵᱚᱱ ᱪᱟᱵᱟ ᱜᱮᱭᱟ᱾ ᱢᱮᱱᱠᱷᱟᱱ ᱟᱫᱚᱢ ᱜᱷᱟᱹᱲᱤᱡ ᱱᱚᱝᱠᱟ ᱦᱩᱭᱩᱜᱼᱟ ᱡᱮ ᱟᱵᱚ ᱦᱚᱸ ᱵᱷᱩᱞ ᱪᱩᱠ ᱛᱮ ᱯᱟᱯ ᱨᱮᱵᱚᱱ ᱵᱚᱞᱚ ᱞᱮᱱᱠᱷᱟᱡ, ᱟᱨ ᱢᱮᱱᱠᱷᱟᱱ ᱤᱥᱥᱚᱨ ᱟᱵᱚᱭ ᱨᱚᱲ ᱵᱚᱱᱟ ᱟᱨ ᱚᱱᱟ ᱠᱚ ᱠᱷᱚᱡ ᱟᱨ ᱟᱵᱚ ᱚᱣᱟᱨ ᱟᱹᱜᱩ ᱫᱟᱲᱮᱭᱟᱵᱚᱱᱟ᱾ ᱟᱫᱚ ᱱᱚᱰᱮ ᱯᱟᱹᱦᱤᱞᱟᱜ ᱱᱚᱰᱮ ᱟᱵᱚ ᱵᱚᱱ ᱧᱮᱞ ᱠᱮᱭᱟ ᱡᱮ ᱟᱵᱚᱣᱟᱜ ᱡᱤᱭᱚᱱ ᱨᱮ ᱟᱭᱢᱟ ᱜᱚᱴᱮᱡ ᱱᱚᱝᱠᱟᱱᱟᱜ ᱡᱤᱱᱤᱥᱮ ᱪᱤᱠᱟᱹᱣ ᱟᱠᱟᱫ ᱟᱵᱚ ᱢᱚᱡᱽ ᱦᱩᱭᱩᱜ ᱞᱟᱹᱜᱤᱫ, ᱢᱮᱱᱠᱷᱟᱱ ᱟᱵᱚ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱪᱮᱫ ᱞᱮᱠᱟ ᱤᱥᱨᱟᱭᱮᱞ ᱦᱚᱯᱚᱱ ᱱᱚᱰᱮ ᱟᱵᱚ ᱵᱚᱱ ᱧᱮᱞ ᱫᱟᱲᱮᱭᱟᱫᱟ ᱡᱮ ᱩᱱᱠᱩᱣᱟᱜ ᱡᱤᱭᱚᱱ ᱨᱮ ᱪᱮᱫ ᱞᱮᱠᱟ ᱫᱩᱠ ᱠᱚᱥᱴᱚ ᱦᱮᱡ ᱞᱮᱱᱟ, ᱢᱮᱱᱠᱷᱟᱱ ᱩᱱᱠᱩ ᱠᱚ ᱫᱩᱠ ᱞᱮᱱ ᱜᱮᱭᱟ, ᱢᱮᱱᱠᱷᱟᱱ ᱤᱥᱥᱚᱨ ᱩᱱᱠᱩ ᱯᱨᱚᱛᱤ ᱫᱟᱭᱟ ᱫᱩᱞᱟᱹᱲᱮ ᱩᱫᱩᱜ ᱠᱮᱫᱟ᱾ ᱟᱫᱚ ᱟᱫᱚᱢ ᱜᱷᱟᱹᱲᱤᱡ ᱟᱵᱚᱣᱟᱜ ᱡᱤᱭᱚᱱ ᱨᱮ ᱡᱮ ᱡᱚᱢ ᱧᱩ ᱥᱮ ᱠᱤᱪᱨᱤᱡ ᱠᱷᱟᱹᱰᱩᱣᱟᱹᱜ ᱥᱮ ᱫᱟᱜ ᱠᱚᱨᱮᱱᱟᱜ ᱚᱵᱷᱟᱵᱽ ᱦᱩᱭ ᱞᱮᱱ ᱠᱷᱟᱡ, ᱟᱨ ᱟᱵᱚ ᱵᱚᱱ ᱪᱤᱠᱟᱹᱜᱼᱟ? ᱟᱵᱚ ᱵᱚᱱ ᱫᱩᱨᱵᱚᱞᱚᱜᱼᱟ ᱥᱮ ᱟᱵᱚ ᱵᱚᱱ ᱦᱩᱫᱤᱥᱟ ᱡᱮ ᱱᱤᱭᱟᱹ ᱡᱤᱱᱤᱥ ᱫᱚ ᱪᱮᱫᱟᱜ ᱦᱩᱭᱩᱜ ᱠᱟᱱ ᱛᱤᱧᱟᱹ? ᱱᱤᱭᱟᱹ ᱫᱚ ᱟᱵᱚᱣᱟᱜ ᱢᱚᱱ ᱚᱱᱛᱚᱨ ᱟᱹᱰᱤ ᱛᱮᱫ ᱜᱮ ᱞᱮᱵᱲᱮᱡᱚᱜ ᱛᱟᱵᱚᱱᱟ᱾ ᱟᱫᱚ ᱱᱤᱭᱟᱹ ᱠᱚ ᱡᱤᱱᱤᱥ ᱡᱮ ᱤᱧᱟᱹᱜ ᱡᱤᱭᱚᱱ ᱨᱮ ᱱᱤᱭᱟᱹ ᱠᱚ ᱡᱤᱱᱤᱥ ᱦᱤᱡᱩᱜ ᱠᱟᱱᱟ, ᱛᱚ ᱪᱮᱫᱟᱜ ᱦᱤᱡᱩᱜ ᱠᱟᱱᱟ? ᱥᱮ ᱤᱥᱥᱚᱨ ᱟᱵᱚ ᱵᱚᱱ ᱦᱤᱲᱤᱧᱟ ᱢᱮᱱᱛᱮ᱾ ᱟᱫᱚ ᱱᱤᱭᱟᱹ ᱠᱚ ᱡᱤᱱᱤᱥ ᱵᱷᱟᱹᱞᱟᱹᱭᱟᱜ ᱞᱟᱹᱜᱤᱫ ᱜᱮ ᱤᱥᱥᱚᱨ ᱟᱵᱚᱭ ᱢᱮᱛᱟ ᱵᱚᱱᱟ᱾ ᱟᱨ ᱩᱱᱤ ᱡᱩᱫᱤ ᱚᱱᱟ ᱠᱚ ᱡᱤᱱᱤᱥ ᱡᱩᱫᱤ ᱟᱵᱚᱣᱟᱜ ᱡᱤᱭᱚᱱ ᱨᱮᱵᱚᱱ ᱧᱮᱞ ᱞᱮᱠᱷᱟᱡ, ᱛᱚᱵᱮ ᱠᱷᱟᱡ ᱫᱚ ᱟᱵᱚ ᱵᱚᱱ ᱪᱤᱠᱟ ᱫᱟᱲᱮᱭᱟᱜᱼᱟ, ᱦᱩᱫᱤᱥ ᱫᱟᱲᱮᱭᱟᱜᱼᱟ ᱵᱚᱱ ᱡᱮ ᱟᱵᱚᱭ ᱫᱩᱞᱟᱹᱲᱮᱫ ᱵᱚᱱᱟ ᱢᱮᱱᱛᱮ᱾ ᱟᱫᱚ ᱟᱭᱢᱟ ᱫᱚᱢ ᱟᱵᱚᱣᱟᱜ ᱡᱤᱭᱚᱱ ᱨᱮ ᱚᱱᱠᱟ ᱢᱚᱡᱽ ᱡᱤᱱᱤᱥᱮ ᱪᱤᱠᱟᱹᱣ ᱠᱟᱜᱼᱟ, ᱢᱮᱱᱠᱷᱟᱱ ᱟᱵᱚ ᱵᱟᱵᱚᱱ ᱵᱩᱡᱷᱟᱹᱣ ᱫᱟᱲᱮᱭᱟᱜᱼᱟ ᱢᱮᱱᱛᱮ᱾ ᱟᱨ ᱟᱵᱚᱣᱟᱜ ᱡᱤᱭᱚᱱ ᱨᱮ ᱱᱤᱭᱟᱹ ᱚᱠᱟᱴᱟᱜ ᱫᱚ ᱫᱩᱠ ᱠᱚᱥᱴᱚ ᱦᱤᱡᱩᱜ ᱠᱟᱱ, ᱚᱱᱟ ᱦᱚᱸ ᱟᱵᱚ ᱵᱟᱵᱚᱱ ᱠᱩᱥᱤᱜᱼᱟ ᱢᱮᱱᱛᱮ᱾ ᱟᱫᱚ ᱥᱚᱵ ᱥᱚᱢᱚᱭ ᱟᱨ ᱤᱥᱥᱚᱨ ᱵᱚᱱ ᱫᱳᱥᱮᱭᱟ ᱡᱮ ᱱᱤᱭᱟᱹ ᱠᱚ ᱡᱤᱱᱤᱥ ᱪᱮᱫᱟᱜ ᱦᱤᱡᱩᱜ ᱠᱟᱱ ᱛᱤᱧᱟᱹ᱾ ᱟᱫᱚ ᱥᱚᱵ ᱥᱚᱢᱚᱭ ᱡᱩᱫᱤ ᱟᱵᱚᱣᱟᱜ ᱡᱤᱭᱚᱱ ᱨᱮ ᱦᱤᱡᱩᱜ ᱠᱷᱟᱡ, ᱟᱨ ᱩᱱᱤ ᱯᱷᱟᱥᱴ ᱨᱮ ᱟᱵᱚ ᱵᱚ ᱵᱩᱡᱷᱟᱹᱣ ᱦᱩᱭᱩᱜ ᱛᱟᱵᱚᱱᱟ ᱡᱮ ᱤᱥᱥᱚᱨ ᱫᱚ ᱟᱵᱚᱭ ᱜᱚᱲᱚ ᱟᱵᱚᱱ ᱠᱟᱱᱟ ᱟᱨ ᱟᱵᱚᱭ ᱫᱩᱞᱟᱹᱲᱮᱫ ᱵᱚᱱᱟ ᱢᱮᱱᱛᱮ᱾ ᱞᱟᱦᱟ ᱥᱮᱫ ᱵᱚᱱ ᱪᱟᱞᱟᱜᱼᱟ, ᱚᱠᱟ ᱫᱚ ᱢᱚᱝᱜᱚᱞ ᱵᱟᱨ ᱨᱮᱭᱟᱜ ᱯᱟᱴ ᱨᱮᱭᱟᱜ ᱵᱚᱦᱚᱜ ᱠᱟᱛᱷᱟᱭ ᱢᱮᱱᱮᱫ ᱠᱟᱱ, ᱫᱮᱣᱟ ᱥᱮᱣᱟ ᱞᱮᱠᱟᱛᱮ ᱡᱤᱣᱮᱫ ᱛᱟᱦᱮᱱ᱾ ᱟᱨ ᱱᱤᱭᱟᱹ ᱟᱵᱚ ᱛᱟᱞᱟᱨᱮ ᱵᱤᱧᱡᱩ ᱢᱟᱦᱟᱥᱚᱭ ᱢᱮᱱᱟᱭ, ᱩᱱᱤ ᱞᱟᱹᱭ ᱯᱩᱥᱴᱟᱹᱣ ᱵᱚᱱᱟ᱾ ᱟᱹᱰᱤ ᱢᱚᱡᱽ ᱜᱮᱵᱚᱱ ᱧᱮᱞ ᱟᱹᱜᱩᱭᱮᱫᱟ ᱱᱤᱭᱟᱹ ᱥᱟᱵᱟᱫ ᱯᱟᱴ ᱨᱮ᱾ ᱧᱮᱞ ᱠᱮᱫᱟ ᱵᱚᱱ ᱨᱚᱵᱤᱵᱟᱨ ᱦᱤᱞᱳᱜ ᱯᱟᱴ ᱨᱮ ᱟᱵᱨᱟᱦᱟᱢ ᱫᱚ ᱤᱥᱚᱨ ᱵᱟᱵᱟᱭ ᱦᱚᱦᱚ ᱩᱰᱩᱝᱮ ᱠᱟᱱᱟᱭ ᱩᱨ ᱫᱤᱥᱚᱢ ᱠᱷᱚᱱ᱾ ᱟᱨ ᱟᱵᱨᱟᱦᱟᱢ ᱟᱹᱰᱤ ᱢᱤᱫᱴᱮᱱ ᱯᱟᱹᱛᱭᱟᱹᱨ ᱦᱚᱲ ᱵᱚᱱ ᱧᱮᱞᱮ ᱠᱟᱱᱟ᱾ ᱟᱨ ᱤᱱᱠᱟᱹᱜᱮ ᱟᱨ ᱢᱤᱫᱴᱮᱱ ᱯᱟᱹᱛᱭᱟᱹᱨ ᱦᱚᱲ ᱵᱚᱱ ᱧᱮᱞᱮᱭᱟ, ᱚᱠᱚᱭ ᱫᱚ ᱤᱥᱚᱨ ᱴᱷᱮᱱ ᱟᱹᱰᱤ ᱜᱮ ᱫᱮᱣᱟ ᱥᱮᱣᱟ ᱨᱮ ᱡᱟᱢᱟᱲ ᱟᱠᱟᱱ ᱢᱮᱱᱟᱭᱟ ᱥᱮ ᱛᱟᱦᱮᱸ ᱞᱮᱱᱟᱭ᱾ ᱟᱵᱨᱟᱦᱟᱢ ᱵᱚᱱ ᱧᱮᱞ ᱠᱮᱫᱮᱭᱟ, ᱤᱱᱟᱹᱜ ᱯᱟᱹᱛᱭᱟᱹᱣ ᱛᱟᱦᱮᱸ ᱞᱮᱱᱟᱭ ᱤᱥᱚᱨ ᱴᱷᱮᱱ, ᱤᱱᱟᱹᱜ ᱯᱟᱹᱛᱭᱟᱹᱣ ᱛᱟᱦᱮᱸ ᱞᱮᱱ ᱛᱟᱭᱟ ᱡᱮ ᱟᱡ ᱨᱮᱱ ᱦᱚᱯᱚᱱ ᱫᱟᱲᱮ ᱞᱟᱹᱜᱤᱫ ᱦᱚᱸ ᱩᱱᱤ ᱫᱚᱭ ᱦᱚᱱᱢᱚᱛ ᱞᱮᱱᱟᱭ᱾ ᱟᱨ ᱱᱚᱰᱮ ᱵᱚᱱ ᱧᱮᱞᱟ ᱛᱮᱦᱮᱧ ᱢᱚᱝᱜᱚᱞ ᱦᱤᱞᱳᱜ ᱯᱟᱴ ᱨᱮ ᱢᱤᱫᱴᱮᱱ ᱦᱚᱲ ᱚᱠᱚᱭ ᱫᱚ ᱩᱡᱽ ᱫᱤᱥᱚᱢ ᱨᱮᱱ ᱠᱟᱱᱟᱭ ᱟᱨ ᱩᱱᱤᱭᱟᱜ ᱧᱩᱛᱩᱢ ᱫᱚ ᱠᱟᱱᱟ ᱡᱚᱵ᱾ ᱡᱚᱵᱟᱜ ᱠᱟᱹᱦᱱᱤ ᱱᱚᱰᱮ ᱵᱚᱱ ᱧᱟᱢ ᱮᱫᱟ᱾ ᱢᱮᱱᱫᱟᱭ ᱩᱱᱤ ᱫᱚ ᱤᱥᱥᱚᱨ ᱨᱮᱱ ᱦᱚᱦᱚ ᱦᱚᱲᱮ ᱛᱟᱦᱮᱸ ᱠᱟᱱᱟᱭ᱾ ᱤᱥᱥᱚᱨᱟᱜ ᱦᱩᱠᱩᱢ ᱯᱟᱸᱡᱟ ᱦᱩᱠᱩᱢ ᱛᱟᱵᱮᱨ ᱨᱮ ᱛᱟᱦᱮᱸ ᱠᱟᱱ ᱛᱟᱦᱮᱱᱟᱭ᱾ ᱢᱮᱱᱫᱟᱭ ᱚᱱᱟ ᱥᱚᱢᱚᱭ ᱨᱮ ᱩᱱᱤ ᱞᱮᱠᱟᱱ ᱟᱨ ᱫᱷᱚᱨᱚᱢᱟᱱ ᱦᱚᱲ ᱫᱚ ᱵᱟᱠᱚ ᱛᱟᱦᱮᱸ ᱠᱟᱱᱟ᱾ ᱟᱹᱰᱤ ᱠᱤᱥᱟᱹᱬ ᱦᱚᱲ ᱛᱟᱦᱮᱸ ᱠᱟᱱᱟᱭ᱾ ᱢᱮᱱᱫᱟᱭ ᱩᱱᱤ ᱨᱮᱱ ᱥᱟᱛᱴᱤ ᱦᱚᱯᱚᱱ ᱠᱚ ᱛᱟᱦᱮᱸ ᱠᱟᱱᱟ ᱟᱨ ᱯᱮᱭᱟ ᱠᱩᱲᱤ ᱠᱚ ᱛᱟᱦᱮᱸ ᱠᱟᱱ ᱛᱟᱭᱟ᱾ ᱟᱨ ᱢᱮᱱᱫᱟᱭ 7000 ᱵᱷᱤᱰᱤ ᱠᱚ ᱛᱟᱦᱮᱸ ᱠᱟᱱ ᱛᱟᱭᱟ, 700 ᱵᱷᱤᱰᱤ ᱠᱚ ᱛᱟᱦᱮᱸ ᱠᱟᱱ ᱛᱟᱭᱟ ᱟᱨ 300 ᱩᱸᱴ ᱠᱚ ᱛᱟᱦᱮᱸ ᱠᱟᱱᱟ᱾ ᱢᱮᱱᱫᱟᱭ 500 ᱟᱲᱟᱨ ᱰᱟᱝᱨᱟ ᱠᱚ ᱛᱟᱦᱮᱸ ᱠᱟᱱ ᱛᱟᱭᱟ ᱟᱨ 500 ᱟᱲᱟᱨ ᱜᱟᱫᱷᱟ ᱠᱚ ᱛᱟᱦᱮᱸ ᱠᱟᱱ ᱛᱟᱭᱟ᱾ ᱧᱮᱞ ᱫᱟᱲᱮᱭᱟᱜ ᱵᱚᱱ ᱛᱤᱱᱟᱹᱜ ᱠᱤᱥᱟᱹᱬ ᱦᱚᱲ ᱱᱩᱭ ᱛᱟᱦᱮᱸ ᱠᱟᱱᱟᱭ᱾ ᱱᱤᱝᱠᱟᱹ ᱦᱩᱭᱩᱜ ᱠᱟᱱᱟ ᱡᱮ ᱢᱤᱫ ᱫᱤᱱ ᱦᱤᱞᱳᱜ ᱱᱤᱭᱟᱹ ᱡᱚᱵ ᱯᱟᱹᱦᱤᱞ ᱚᱫᱷᱭᱟᱭ ᱨᱮ ᱡᱩᱫᱤ ᱵᱚᱱ ᱧᱮᱞᱟ, ᱱᱤᱝᱠᱟᱹ ᱦᱩᱭᱩᱜ ᱠᱟᱱᱟ ᱡᱮ ᱢᱮᱱ ᱫᱟᱠᱚ ᱥᱮᱨᱢᱟ ᱨᱮ ᱢᱤᱴᱤᱝ ᱦᱩᱭᱩᱜ ᱠᱟᱱᱟ, ᱚᱠᱟ ᱨᱮᱫᱚ ᱥᱚᱭᱛᱟᱱ ᱦᱚᱸᱭ ᱪᱟᱞᱟᱣ ᱥᱮᱴᱮᱨᱚᱜ ᱠᱟᱱᱟᱭ᱾ ᱟᱨ ᱤᱥᱥᱚᱨ ᱵᱟᱵᱟ ᱫᱚ ᱥᱚᱭᱛᱟᱱᱮ ᱠᱩᱞᱤᱭᱮ ᱠᱟᱱᱟᱭ, "ᱟᱢ ᱫᱚ ᱚᱠᱟ ᱠᱷᱚᱱ ᱮᱢ ᱦᱤᱡᱩᱜ ᱠᱟᱱᱟ?" ᱟᱫᱚ ᱥᱚᱭᱛᱟᱱ ᱫᱚᱭ ᱨᱚᱲ ᱨᱩᱣᱟᱹᱲᱮ ᱠᱟᱱᱟᱭ, "ᱤᱧ ᱫᱚ ᱫᱷᱟᱹᱨᱛᱤ ᱨᱮ ᱦᱟᱱᱛᱮ ᱱᱟᱛᱮ ᱫᱟᱬᱟ ᱫᱟᱬᱟ ᱛᱮᱧ ᱦᱮᱡ ᱥᱮᱴᱮᱨ ᱟᱠᱟᱱᱟ᱾" ᱟᱫᱚ ᱤᱥᱥᱚᱨ ᱵᱟᱵᱟᱭ ᱠᱩᱞᱤᱭᱮ ᱠᱟᱱᱟᱭ, "ᱪᱮᱫ ᱤᱧ ᱨᱮᱱ ᱦᱚᱯᱚᱱ, ᱤᱧ ᱨᱮᱱ ᱜᱩᱛᱤ ᱡᱚᱵᱮᱢ ᱧᱮᱞ ᱞᱮᱫᱮᱭᱟ?" ᱟᱫᱚ ᱱᱚᱰᱮ ᱤᱥᱥᱚᱨ ᱵᱟᱵᱟ ᱫᱚ ᱢᱤᱫᱴᱮᱱ ᱥᱟᱣᱟᱞᱮ ᱠᱩᱞᱤᱭᱮ ᱠᱟᱱᱟᱭ ᱥᱚᱭᱛᱟᱱ ᱠᱮ᱾ ᱟᱨ ᱛᱟᱭᱚᱢ ᱛᱮ ᱥᱚᱭᱛᱟᱱ ᱫᱚᱭ ᱢᱮᱱᱫᱟ, "ᱦᱮᱸ, ᱧᱮᱞ ᱠᱟᱫᱮᱭᱟ, ᱩᱱᱤ ᱫᱚ ᱟᱹᱰᱤ ᱠᱤᱥᱟᱹᱬᱟᱱ ᱦᱚᱲ ᱠᱟᱱᱟᱭ᱾ ᱟᱨ ᱚᱸᱰᱮ ᱫᱚ ᱢᱤᱫᱴᱮᱱ ᱵᱮᱱ ᱢᱮᱱ ᱠᱮᱭᱟ, ᱞᱟᱹᱲᱦᱟᱹᱭ ᱞᱮᱠᱟᱱᱟᱜ ᱮᱦᱚᱵᱚᱜ ᱠᱟᱱᱟ᱾ ᱟᱨ ᱚᱱᱟ ᱛᱟᱭᱚᱢ ᱡᱚᱵ ᱫᱚᱭ ᱵᱤᱰᱟᱹᱣ ᱦᱚᱪᱚᱜ ᱠᱟᱱᱟᱭ᱾ ᱱᱤᱝᱠᱟᱹᱱᱟᱜ ᱵᱤᱰᱟᱹᱣ ᱥᱚᱭᱛᱟᱱᱮ ᱟᱹᱜᱩᱭᱮᱫᱟᱭ ᱩᱱᱤ ᱪᱮᱛᱟᱱ ᱨᱮ᱾ ᱪᱮᱫᱟᱜ ᱡᱮ ᱤᱥᱥᱚᱨ ᱵᱟᱵᱟ ᱴᱷᱮᱱ ᱥᱚᱭᱛᱟᱱ ᱫᱚᱭ ᱢᱮᱱᱫᱟᱭ, "ᱟᱢ ᱫᱚᱢ ᱮᱢ ᱠᱟᱫᱮᱭᱟ, ᱵᱷᱚᱨ ᱠᱟᱫᱮᱭᱟᱢ, ᱚᱱᱟ ᱤᱭᱟᱹᱛᱮ ᱩᱱᱤ ᱟᱢ ᱫᱚᱭ ᱫᱮᱣᱟ ᱥᱮᱣᱟᱣᱟᱢ ᱠᱟᱱᱟᱭ᱾" ᱢᱮᱱᱠᱷᱟᱱ ᱤᱥᱥᱚᱨ ᱵᱟᱵᱟ ᱫᱚᱭ ᱦᱩᱠᱩᱢ ᱮᱫᱟᱭ, "ᱢᱟ, ᱢᱮᱱᱠᱷᱟᱱ ᱩᱱᱤᱭᱟᱜ ᱡᱤᱣᱤ ᱫᱚ ᱟᱞᱚᱢ ᱡᱚᱴᱮᱫ ᱛᱟᱭᱟ᱾ ᱟᱫᱚ ᱩᱱᱤᱭᱟᱜ ᱡᱤᱭᱚᱱ ᱨᱮ, ᱡᱚᱵᱟᱜ ᱡᱤᱭᱚᱱ ᱨᱮ ᱡᱤᱱᱟᱹᱜ ᱜᱮ ᱵᱚᱨᱫᱟᱱ ᱠᱚ ᱛᱟᱦᱮᱸ ᱠᱟᱱᱟ, ᱥᱟᱱᱟᱢᱟᱜ ᱪᱟᱵᱟᱭᱮᱱ ᱛᱟᱭᱟ᱾ ᱩᱱᱤ ᱨᱮᱱ ᱥᱟᱛᱴᱤ ᱠᱚᱲᱟ ᱠᱚ ᱜᱚᱡ ᱮᱱ ᱛᱟᱭᱟ, ᱯᱮᱭᱟ ᱠᱩᱲᱤ ᱠᱚ ᱜᱚᱡ ᱮᱱ ᱛᱟᱭᱟ, ᱥᱟᱱᱟᱢ ᱜᱟᱹᱭ ᱢᱤᱦᱩ ᱠᱚ ᱜᱚᱡ ᱮᱱ ᱛᱟᱭᱟ, ᱜᱩᱛᱤ ᱠᱚᱠᱚ ᱪᱟᱵᱟᱭᱮᱱ ᱛᱟᱭᱟ᱾ ᱟᱨ ᱩᱱ ᱨᱮᱦᱚᱸ ᱡᱚᱵ ᱫᱚᱭ ᱧᱟᱢᱚᱜ ᱠᱟᱱᱟᱭ ᱡᱮ ᱯᱟᱹᱛᱭᱟᱹᱨ ᱜᱮ ᱤᱥᱥᱚᱨ ᱴᱷᱮᱱ᱾ ᱢᱮᱱᱫᱟᱭ, ᱟᱭᱟᱜ ᱠᱤᱪᱨᱤᱡ ᱚᱲᱮᱡ ᱠᱮᱫᱟᱭ ᱟᱨ ᱤᱥᱥᱚᱨ ᱥᱮᱱᱮ ᱰᱚᱵᱚᱜ ᱠᱮᱫᱟᱭ, ᱢᱮᱛᱟᱭ ᱠᱟᱱᱟᱭ, ᱢᱮᱱᱫᱟᱭ, "ᱦᱮ ᱤᱥᱥᱚᱨ, ᱤᱧ ᱫᱚ ᱩᱨᱞᱩᱝ ᱜᱤᱧ ᱦᱮᱡ ᱞᱮᱱᱟ ᱟᱨ ᱩᱨᱞᱩᱝ ᱪᱟᱞᱟᱜᱼᱟ, ᱮᱠᱮᱱ ᱛᱤ ᱜᱤᱧ ᱦᱮᱡ ᱞᱮᱱᱟ ᱟᱨ ᱮᱠᱮᱱ ᱛᱤ ᱜᱤᱧ ᱪᱟᱞᱟᱜᱼᱟ᱾" ᱤᱥᱥᱚᱨᱟᱜ ᱵᱤᱨᱩᱫᱷ ᱫᱚ ᱢᱮᱱᱫᱟᱭ, ᱡᱚᱵ ᱫᱚ ᱛᱤᱥ ᱦᱚᱸ ᱵᱟᱭ ᱞᱟᱹᱭ ᱞᱮᱫᱟᱭ᱾ ᱤᱥᱥᱚᱨ ᱴᱷᱮᱱᱮ ᱥᱟᱨᱦᱟᱣᱮ ᱠᱟᱱᱟᱭ᱾ ᱥᱟᱹᱨᱤᱜᱮ ᱱᱤᱭᱟᱹ ᱯᱟᱴ ᱚᱠᱟᱴᱟᱜ ᱵᱚᱦᱚᱜ ᱠᱟᱛᱷᱟ ᱠᱚ ᱞᱟᱹᱭ ᱠᱟᱫᱟ, ᱢᱮᱱᱫᱟᱭ ᱫᱮᱣᱟ ᱥᱮᱣᱟ ᱛᱮᱜᱮ ᱥᱮ ᱫᱮᱣᱟ ᱥᱮᱣᱟ ᱦᱚᱛᱮ ᱛᱮᱜᱮ ᱡᱮᱢᱮᱫᱚᱜ᱾ ᱟᱨ ᱡᱚᱵᱟᱜ ᱠᱟᱹᱦᱱᱤ ᱠᱷᱚᱱ ᱟᱵᱚ ᱚᱱᱟ ᱯᱟᱹᱛᱭᱟᱹᱣ ᱥᱮ ᱵᱤᱥᱣᱟᱥ ᱵᱚᱱ ᱪᱮᱫ ᱡᱚᱝ ᱫᱟᱲᱮᱭᱟᱜ ᱠᱟᱱᱟ ᱱᱚᱰᱮ, ᱡᱮ ᱤᱱᱟᱹᱜ ᱢᱚᱡᱽ ᱩᱱᱤᱭᱟᱜ ᱚᱠᱟᱴᱟᱜ ᱨᱚᱲ ᱨᱩᱣᱟᱹᱲ, ᱤᱱᱟᱹᱜ ᱢᱚᱡᱽ ᱚᱠᱟᱴᱟᱜ ᱨᱚᱲ ᱨᱩᱣᱟᱹᱲ, ᱤᱱᱟᱹᱜ ᱠᱚᱥᱴᱚ ᱥᱮ ᱫᱩᱠ, ᱦᱟᱨᱠᱮᱛ ᱥᱟᱥᱮᱛ ᱟᱵᱚ ᱛᱮᱦᱮᱧ ᱧᱟᱢ ᱞᱮᱠᱷᱟᱡ ᱪᱮᱫ ᱟᱵᱚ ᱦᱚᱸ ᱤᱥᱥᱚᱨ ᱴᱷᱮᱱ ᱱᱤᱝᱠᱟᱹᱱ ᱯᱟᱹᱛᱭᱟᱹᱣ ᱵᱚᱱ ᱛᱟᱦᱮᱱᱟ? ᱢᱮᱱᱫᱟᱭ, ᱤᱥᱥᱚᱨᱟᱜ ᱥᱟᱨᱦᱟᱣ ᱜᱮ ᱩᱱᱤ ᱫᱚᱭ ᱮᱢ ᱠᱮᱫᱟᱭ᱾ ᱱᱤᱭᱟᱹ 1 ᱚᱫᱷᱭᱟᱭ ᱨᱮᱭᱟᱜ ᱢᱩᱪᱟᱹᱫ ᱫᱷᱟᱹᱵᱤᱡ ᱡᱩᱫᱤ ᱵᱚᱱ ᱯᱟᱲᱦᱟᱣᱟ, ᱢᱮᱱᱫᱟᱭ, ᱩᱱᱤᱭᱟᱜ ᱢᱚᱪᱟ ᱠᱷᱚᱱ ᱤᱥᱥᱚᱨ ᱵᱤᱨᱩᱫᱷ ᱫᱚ ᱪᱮᱫ ᱦᱚᱸ ᱵᱟᱝ ᱩᱰᱩᱠ ᱞᱮᱱ ᱛᱟᱭᱟ᱾ ᱡᱚᱵᱟᱜ ᱢᱚᱪᱟ ᱠᱷᱚᱱ ᱤᱥᱥᱚᱨ ᱵᱤᱨᱩᱫᱷ ᱥᱮ ᱦᱮᱱᱚᱥᱛᱟ ᱠᱟᱛᱷᱟ ᱪᱮᱫ ᱜᱮ ᱵᱟᱝ ᱩᱰᱩᱠ ᱞᱮᱱ ᱛᱟᱭᱟ᱾ ᱟᱫᱚ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ, ᱛᱚᱵᱮ ᱤᱥᱥᱚᱨ ᱴᱷᱮᱱ ᱯᱟᱹᱛᱭᱟᱹᱨ ᱡᱚᱵᱟᱜ ᱛᱤᱱᱟᱹᱜ ᱛᱟᱦᱮᱸ ᱞᱮᱱᱟ, ᱥᱮ ᱤᱥᱥᱚᱨ ᱩᱯᱚᱨ ᱛᱮ ᱫᱩᱞᱟᱹᱲ ᱡᱚᱵᱟᱜ ᱛᱤᱱᱟᱹᱜ ᱛᱟᱦᱮᱸ ᱞᱮᱱᱟ, ᱟᱨ ᱤᱥᱥᱚᱨ ᱫᱚ ᱛᱤᱱᱟᱹᱜ ᱠᱟᱡᱟᱠ ᱛᱮ ᱩᱱᱤ ᱫᱚᱭ ᱟᱭᱟᱜ ᱯᱟᱹᱛᱭᱟᱹᱨ ᱮ ᱠᱟᱡᱟᱠ ᱠᱟᱜ ᱛᱟᱦᱮᱱ ᱛᱟᱭᱟ᱾ ᱛᱤᱦᱤᱧ ᱟᱵᱚ ᱦᱚᱸ ᱡᱩᱫᱤ ᱤᱥᱥᱚᱨ ᱵᱚᱱ ᱥᱟᱨᱦᱟᱣᱮ, ᱛᱤᱦᱤᱧ ᱡᱩᱫᱤ ᱟᱵᱚ ᱤᱥᱥᱚᱨ ᱵᱚᱱ ᱫᱩᱞᱟᱹᱲᱮ, ᱟᱵᱚᱣᱟᱜ ᱫᱩᱞᱟᱹᱲ ᱱᱚᱜᱼᱚ ᱱᱤᱝᱠᱟ ᱛᱚᱱᱚᱞᱚᱜ ᱡᱟᱹᱨᱩᱲ ᱠᱟᱱᱟ᱾ ᱟᱵᱚ ᱴᱷᱮᱱ ᱡᱟᱦᱟᱸ ᱞᱮᱠᱟᱱᱟᱜ ᱜᱮ ᱫᱩᱠ, ᱠᱚᱥᱴᱚ, ᱦᱟᱨᱠᱮᱛ ᱥᱟᱥᱮᱛ ᱪᱮᱫᱟᱜ ᱵᱟᱝ ᱦᱤᱡᱩᱜ, ᱡᱚᱛᱚᱣᱟᱜ ᱨᱮᱜᱮ ᱟᱵᱚ ᱤᱥᱥᱚᱨ ᱵᱚᱱ ᱥᱟᱨᱦᱟᱣ ᱫᱟᱲᱮᱭᱟᱭᱟ᱾ ᱟᱨ ᱢᱤᱫ ᱫᱚ ᱢᱮᱱᱫᱟᱭ, ᱫᱮᱣᱟ ᱥᱮᱣᱟ ᱞᱮᱠᱟ ᱛᱮᱜᱮ ᱟᱵᱚ ᱤᱥᱥᱚᱨ ᱴᱷᱮᱱ ᱴᱟᱨᱦᱟᱣ ᱟᱠᱟᱱ ᱛᱟᱦᱮᱸ ᱵᱚᱱ ᱫᱟᱲᱮᱭᱟᱜᱼᱟ᱾ ᱱᱤᱭᱟᱹ ᱥᱟᱫᱷᱟᱨᱚᱱ ᱠᱟᱛᱷᱟ ᱵᱟᱝ ᱠᱟᱱᱟ᱾ ᱡᱚᱵᱟᱜ ᱡᱤᱭᱚᱱ ᱨᱮ ᱟᱭᱢᱟ ᱞᱮᱠᱟᱱᱟᱜ ᱜᱷᱚᱴᱚᱱᱟ ᱜᱷᱚᱴᱟᱣ ᱮᱱᱟ, ᱢᱮᱱᱠᱷᱟᱱ ᱡᱚᱵ ᱫᱚ ᱯᱟᱹᱛᱭᱟᱹᱨ ᱜᱮ ᱛᱟᱦᱮᱸ ᱮᱱᱟᱭ᱾ ᱡᱚᱵ ᱫᱚ ᱯᱟᱹᱛᱭᱟᱹᱨ ᱜᱮ ᱛᱟᱦᱮᱸ ᱮᱱᱟᱭ᱾ ᱛᱤᱦᱤᱧ ᱠᱩᱠᱞᱤ ᱢᱮᱱᱟᱜᱼᱟ ᱟᱵᱚ ᱴᱷᱮᱱ, ᱪᱮᱫ ᱟᱵᱚᱣᱟᱜ ᱫᱩᱠ ᱠᱚᱥᱴᱚ, ᱦᱟᱨᱠᱮᱛ ᱥᱟᱥᱮᱛ ᱦᱮᱡ ᱞᱮᱠᱷᱟᱡ ᱟᱵᱚᱣᱟᱜ ᱪᱮᱫ ᱨᱚᱲ ᱨᱩᱣᱟᱹᱲ ᱠᱟᱱᱟ? ᱪᱮᱫ ᱟᱵᱚ ᱵᱚᱱ ᱞᱟᱹᱭᱟ? ᱤᱥᱥᱚᱨ ᱫᱚ ᱱᱤᱭᱟᱹ ᱚᱠᱛᱮ ᱨᱮ ᱚᱠᱟᱨᱮ ᱢᱮᱱᱟᱭᱟᱭ? ᱩᱱᱟᱹᱜ ᱤᱧ ᱠᱚᱥᱴᱚᱜ ᱠᱟᱱᱟ, ᱫᱩᱠᱩᱜ ᱠᱟᱱᱟ, ᱤᱥᱥᱚᱨ ᱫᱚ ᱱᱤᱭᱟᱹ ᱚᱠᱛᱮ ᱨᱮ ᱚᱠᱟᱨᱮ ᱢᱮᱱᱟᱭᱟᱭ? ᱪᱮᱫ ᱟᱵᱚᱣᱟᱜ ᱚᱱᱟ ᱠᱟᱱᱟ ᱨᱚᱲ ᱨᱩᱣᱟᱹᱲ, ᱥᱮ ᱪᱮᱫ ᱟᱵᱚᱣᱟᱜ ᱨᱚᱲ ᱨᱩᱣᱟᱹᱲ ᱠᱟᱱᱟ ᱡᱚᱵ ᱞᱮᱠᱟ, ᱤᱥᱥᱚᱨ ᱴᱷᱮᱱᱤᱧ ᱵᱷᱚᱨᱥᱟᱜᱼᱟ ᱢᱮᱱᱛᱮ? ᱛᱤᱦᱤᱧ ᱟᱵᱚᱣᱟᱜ ᱠᱩᱠᱞᱤ ᱦᱤᱡᱩᱜ ᱠᱟᱱᱟ ᱱᱤᱭᱟᱹ ᱥᱟᱵᱟᱛ ᱯᱟᱴ ᱦᱚᱛᱮ ᱛᱮ᱾ ᱥᱟᱹᱨᱤᱜᱮ ᱤᱥᱥᱚᱨ ᱫᱚ ᱟᱵᱚ ᱪᱤᱪᱤᱫ ᱮᱢᱚᱜ ᱮ ᱠᱷᱚᱡᱚᱜ ᱠᱟᱱᱟ ᱱᱤᱭᱟᱹ ᱯᱟᱴ ᱦᱚᱛᱮ ᱛᱮ, ᱡᱮ ᱟᱵᱚᱣᱟᱜ ᱱᱤᱭᱟᱹ ᱫᱷᱟᱹᱨᱛᱤ ᱨᱮ ᱱᱚᱜᱼᱚ ᱱᱤᱝᱠᱟᱹᱱ ᱥᱚᱭᱛᱟᱱ ᱟᱵᱚ ᱴᱷᱮᱱ ᱟᱭᱢᱟ ᱫᱟᱹᱱᱫᱷᱤ ᱠᱚᱭ ᱟᱹᱜᱩᱭᱟᱭ, ᱟᱭᱢᱟ ᱞᱮᱠᱟᱱᱟᱜ ᱨᱩᱣᱟᱹ ᱦᱟᱹᱥᱩ, ᱟᱭᱢᱟ ᱞᱮᱠᱟᱱᱟᱜ ᱨᱳᱜᱽ ᱵᱤᱜᱷᱤᱱᱤ ᱱᱚᱜᱼᱚ ᱱᱤᱝᱠᱟᱹᱱᱟᱜ ᱠᱚ ᱟᱹᱜᱩᱭᱟ᱾ ᱢᱮᱱᱠᱷᱟᱱ ᱟᱵᱚ ᱫᱚ ᱡᱚᱵ ᱞᱮᱠᱟ ᱢᱩᱪᱟᱹᱫ ᱫᱷᱟᱹᱵᱤᱡ ᱟᱵᱚ ᱫᱚ ᱯᱟᱹᱛᱭᱟᱹᱣ ᱟᱠᱟᱱ ᱛᱟᱦᱮᱱ ᱡᱟᱹᱨᱩᱲ ᱠᱟᱱᱟ ᱤᱥᱥᱚᱨ ᱴᱷᱮᱱ᱾ ᱟᱹᱰᱤ ᱢᱚᱡᱽ ᱵᱚᱱ ᱪᱮᱫ ᱠᱮᱫᱟ ᱢᱚᱝᱜᱚᱞᱵᱟᱨ ᱦᱤᱞᱳᱜ ᱨᱮᱭᱟᱜ ᱯᱟᱴ ᱨᱮ᱾ ᱫᱮᱞᱟ ᱞᱟᱦᱟ ᱥᱮᱫ ᱵᱚᱱ ᱪᱟᱞᱟᱜᱼᱟ ᱵᱩᱫᱷᱵᱟᱨ ᱨᱮᱭᱟᱜ ᱯᱟᱴ ᱨᱮ᱾ ᱟᱨ ᱱᱮᱰᱮ ᱨᱮᱭᱟᱜ ᱵᱚᱦᱚᱜ ᱠᱟᱛᱷᱟᱭ ᱢᱮᱱᱮᱫ ᱠᱟᱱ, ᱟᱸᱥ ᱟᱠᱟᱱ ᱛᱮ ᱡᱤᱣᱤᱫ ᱛᱟᱦᱮᱱ᱾ ᱟᱨ ᱱᱤᱭᱟᱹ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱥᱤᱝᱨᱟᱭ᱾ ᱱᱤᱭᱟᱹ ᱥᱚᱢᱚᱭ ᱩᱱᱤᱧ ᱮᱢᱟᱭ ᱠᱟᱱᱟ᱾ ᱫᱮᱞᱟ ᱵᱩᱫᱷᱵᱟᱨ ᱦᱤᱞᱳᱜ ᱨᱮᱱᱟᱜ ᱵᱚᱦᱚᱜ ᱠᱟᱛᱷᱟ ᱵᱚᱱ ᱧᱮᱞᱟ᱾ ᱟᱨ ᱵᱩᱫᱷᱵᱟᱨ ᱦᱤᱞᱳᱜ ᱨᱮᱱᱟᱜ ᱵᱚᱦᱚᱜ ᱠᱟᱛᱷᱟ ᱫᱚ ᱠᱟᱱᱟ, ᱟᱸᱥ ᱟᱠᱟᱱ ᱛᱮ ᱡᱤᱣᱮᱫ ᱛᱟᱦᱮᱱ᱾ ᱟᱫᱚ ᱡᱩᱫᱤ ᱵᱟᱭᱵᱮᱞ ᱢᱮᱱᱟᱜ ᱠᱷᱟᱡ ᱟᱵᱚ ᱵᱚᱱ ᱯᱟᱲᱦᱟᱣ ᱫᱟᱲᱮᱭᱟᱜᱼᱟ, ᱟᱨ ᱫᱚᱥᱟᱨ ᱠᱚᱨᱤᱱᱛᱷᱤᱭᱚ 1 ᱨᱮᱱᱟᱜ 8 ᱠᱷᱚᱡ 9᱾ ᱟᱫᱚ ᱱᱚᱰᱮ ᱟᱵᱚ ᱵᱚᱱ ᱧᱮᱞ ᱫᱟᱲᱮᱭᱟᱜᱼᱟ ᱡᱮ ᱮᱥᱤᱭᱟ ᱫᱮᱥ ᱨᱮ, ᱟᱨ ᱚᱸᱰᱮ ᱢᱤᱫᱴᱮᱡ ᱥᱟᱱᱛᱷᱟᱣ ᱦᱩᱭ ᱞᱮᱱᱟ, ᱥᱟᱱᱛᱷᱟᱣ ᱦᱩᱭ ᱞᱮᱱᱟ᱾ ᱟᱨ ᱢᱮᱱᱠᱷᱟᱱ, ᱟᱨ ᱥᱟᱱᱛᱷᱟᱣ ᱦᱩᱭ ᱞᱮᱱᱟ, ᱟᱨ ᱩᱱᱠᱩ ᱫᱚᱠᱚ ᱟᱥ ᱵᱷᱚᱨᱥᱟ ᱞᱮᱱᱟ ᱡᱮ ᱟᱨ ᱟᱞᱮ ᱫᱚ ᱵᱟᱧᱪᱟᱣ ᱨᱮᱱᱟᱜ ᱡᱟᱭᱜᱟ ᱫᱚ ᱵᱟᱹᱱᱩᱜ ᱛᱟᱞᱮᱭᱟ, ᱥᱮ ᱟᱞᱮ ᱫᱚ ᱵᱟᱞᱮ ᱵᱟᱧᱪᱟᱣ ᱫᱟᱲᱮᱭᱟᱜᱼᱟ ᱢᱮᱱᱛᱮ᱾ ᱟᱨ ᱢᱮᱱᱠᱷᱟᱱ ᱟᱫᱚ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ ᱡᱮ ᱢᱮᱱᱠᱷᱟᱱ ᱢᱤᱫᱴᱮᱡ ᱤᱥᱥᱚᱨ ᱜᱮ ᱡᱩᱫᱤ ᱟᱥ ᱵᱷᱚᱨᱥᱟ ᱟᱵᱚ ᱵᱚᱱ ᱛᱟᱦᱮᱸ ᱞᱮᱱ ᱠᱷᱟᱡ, ᱥᱮ ᱤᱥᱥᱚᱨ ᱦᱚᱛᱮ ᱛᱮ ᱟᱵᱚ ᱢᱤᱫᱴᱮᱡ ᱟᱥ ᱛᱟᱦᱮᱸ ᱞᱮᱱ ᱠᱷᱟᱡ, ᱢᱮᱱᱠᱷᱟᱱ ᱩᱱᱤ ᱜᱮ ᱟᱵᱚᱭ ᱪᱤᱠᱟ ᱵᱚᱱᱟ, ᱵᱟᱧᱪᱟᱣ ᱵᱚᱱᱟᱭ᱾ ᱥᱮ ᱟᱨ ᱚᱠᱚᱭ ᱫᱚ, ᱟᱵᱚ ᱵᱚᱱ ᱢᱮᱱ ᱠᱮᱭᱟ ᱡᱮ ᱚᱠᱚᱭ ᱫᱚ ᱜᱚᱡᱚᱜ ᱠᱷᱚᱡ ᱦᱚᱸ ᱟᱵᱚᱭ ᱡᱤᱣᱮᱫ ᱫᱟᱲᱮᱭᱟᱵᱚᱱ᱾ ᱟᱫᱚ ᱱᱚᱰᱮ ᱟᱵᱚ ᱵᱚᱱ ᱧᱮᱞ ᱫᱟᱲᱮᱭᱟᱜᱼᱟ ᱡᱮ ᱚᱠᱚᱭ ᱫᱚ ᱯᱟᱣᱩᱞ ᱠᱚ ᱢᱮᱛᱟᱭ ᱠᱟᱱ, ᱡᱮ ᱤᱥᱚᱨ ᱩᱱᱤ ᱫᱚ ᱚᱠᱟ ᱤᱦᱩᱫᱤ ᱛᱟᱞᱟᱨᱮ ᱯᱟᱣᱩᱞᱮ ᱠᱩᱞ ᱠᱮᱫᱮᱭᱟ ᱯᱨᱚᱪᱟᱨ ᱞᱟᱹᱜᱤᱫ᱾ ᱟᱫᱚ ᱩᱱᱤᱭᱟᱜ ᱡᱤᱭᱚᱱ ᱨᱮ ᱡᱩᱫᱤ ᱟᱵᱚ ᱵᱚᱱ ᱧᱮᱞ ᱞᱮᱠᱷᱟᱡ, ᱩᱱᱤ ᱦᱚᱸᱭ ᱠᱚᱥᱴᱚ ᱞᱮᱱᱟ, ᱥᱮ ᱩᱱᱤᱭᱟᱜ ᱡᱤᱭᱚᱱ ᱨᱮᱦᱚᱸ ᱚᱠᱟᱴᱟᱜ ᱫᱚ ᱦᱟᱨᱚᱱ ᱞᱮᱱᱟᱭ, ᱠᱚᱥᱴᱚ ᱞᱮᱱᱟᱭ, ᱥᱮ ᱩᱱᱤ ᱩᱯᱚᱨ ᱛᱮ ᱥᱟᱱᱛᱷᱟᱣ ᱞᱮᱫᱮᱭᱟᱠᱚ᱾ ᱟᱨ ᱟᱵᱚ ᱵᱚᱱ ᱧᱮᱞᱟ ᱡᱮ ᱥᱟᱹᱨᱤᱜᱮ ᱤᱥᱚᱨᱟᱜ ᱠᱟᱛᱷᱟ ᱥᱮ ᱮᱴᱟᱜ ᱮᱴᱟᱜ ᱡᱟᱭᱜᱟ ᱨᱮᱢ ᱯᱨᱚᱪᱟᱨ ᱞᱮᱠᱷᱟᱡ ᱥᱟᱵᱷᱟᱵᱤᱠ ᱱᱤᱭᱟᱹ ᱫᱚ ᱦᱮᱡ ᱯᱟᱲᱟᱜ ᱜᱮᱭᱟ᱾ ᱛᱚ ᱚᱠᱟ ᱫᱚ ᱯᱟᱣᱩᱞᱟᱜ ᱡᱤᱭᱚᱱ ᱨᱮ ᱚᱠᱟᱴᱟᱜ ᱫᱚ ᱟᱡ ᱦᱚᱸ ᱵᱟᱭ ᱵᱩᱡᱷᱟᱹᱣ ᱫᱟᱲᱮᱭᱟᱜ ᱠᱟᱱ ᱛᱟᱦᱮᱱ ᱥᱮ ᱟᱡ ᱦᱚᱸ ᱵᱟᱭ ᱫᱤᱯᱤᱞ ᱫᱟᱲᱮᱭᱟᱜ ᱠᱟᱱ ᱛᱟᱦᱮᱱ ᱡᱮ ᱤᱱᱟᱹᱜ ᱥᱟᱱᱛᱷᱟᱣ ᱦᱮᱡ ᱤᱫᱤ ᱛᱟᱦᱮᱱᱟ, ᱢᱮᱱᱠᱷᱟᱱ ᱩᱱᱤ ᱥᱚᱵ ᱥᱚᱢᱚᱭ ᱤᱥᱚᱨ ᱩᱱᱤ ᱥᱮ ᱤᱥᱚᱨ ᱟᱸᱥ ᱨᱮ ᱩᱱᱤ ᱛᱟᱦᱮᱸ ᱠᱟᱱᱟ, ᱥᱮ ᱤᱥᱚᱨ ᱵᱤᱥᱣᱟᱹᱥ ᱫᱤ ᱛᱟᱦᱮᱱᱟ ᱡᱮ ᱤᱧ ᱨᱮᱱ ᱡᱤᱣᱮᱫ ᱤᱥᱚᱨ ᱢᱮᱱᱟᱭᱟ ᱢᱮᱱᱛᱮ᱾ ᱟᱫᱚ ᱟᱵᱚᱣᱟᱜ ᱡᱤᱭᱚᱱ ᱨᱮ ᱚᱱᱠᱟᱜᱮ ᱫᱩᱠ ᱠᱚ ᱦᱤᱡᱩᱜᱼᱟ, ᱠᱚᱥᱴᱚ ᱠᱚ ᱦᱤᱡᱩᱜᱼᱟ, ᱟᱨ ᱟᱵᱚ ᱪᱮᱫ ᱵᱚᱱ ᱢᱮᱱᱟ? ᱡᱮ ᱟᱵᱚ ᱟᱥᱟ ᱟᱵᱚ ᱵᱚᱱ ᱟᱞᱟᱜᱽ ᱪᱷᱟᱰᱟᱜᱼᱟ ᱢᱮᱱᱛᱮ, ᱟᱨ ᱟᱵᱚ ᱤᱥᱚᱨ ᱨᱮ ᱵᱟᱵᱚᱱ ᱟᱥ ᱵᱷᱚᱨᱥᱟ ᱵᱟᱵᱚᱱ ᱫᱚᱦᱚᱭᱟ᱾ ᱛᱚ ᱱᱚᱰᱮ ᱩᱱᱤᱭᱟᱜ ᱡᱤᱭᱚᱱ ᱨᱮ ᱦᱮᱡ ᱞᱮᱱᱟ, ᱢᱮᱱᱠᱷᱟᱱ ᱩᱱᱤ ᱫᱚ ᱵᱩᱡᱷᱟᱹᱣ ᱫᱟᱲᱮᱭᱟᱜ ᱠᱟᱱ ᱛᱟᱦᱮᱱᱟ ᱡᱮ ᱱᱤᱭᱟᱹ ᱠᱚ ᱡᱤᱱᱤᱥ ᱫᱚ ᱪᱮᱫ ᱤᱥᱚᱨ ᱦᱚᱛᱮ ᱛᱮᱜᱮ ᱦᱩᱭᱩᱜ ᱠᱟᱱᱟ, ᱥᱮ ᱟᱵᱚ ᱚᱱᱟ ᱵᱤᱥᱣᱟᱹᱥ ᱨᱮ ᱥᱮ ᱟᱸᱥ ᱨᱮ ᱟᱵᱚ ᱫᱤᱲᱦᱟᱹᱜ ᱵᱚᱱ ᱞᱟᱹᱜᱤᱫ ᱟᱨ ᱩᱱᱤ ᱠᱮᱴᱮᱡ ᱮ ᱜᱚᱴᱟᱭᱮᱫᱟ ᱢᱮᱱᱛᱮ᱾ ᱟᱫᱚ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ ᱡᱮ ᱤᱥᱨᱟᱭᱮᱞ, ᱱᱚᱰᱮ ᱯᱟᱣᱩᱞᱮ ᱠᱷᱚᱡᱚᱜ ᱠᱟᱱᱟ ᱥᱮ ᱯᱟᱣᱩᱞ ᱟᱵᱚᱭ ᱢᱮᱛᱟᱵᱚᱱ ᱠᱟᱱᱟ ᱡᱮ ᱡᱟᱦᱟᱸ ᱛᱤᱱᱟᱹᱜ ᱟᱯᱮᱭᱟᱜ ᱡᱤᱭᱚᱱ ᱨᱮ ᱦᱤᱡᱩᱜ, ᱛᱚ ᱚᱱᱟ ᱫᱚ ᱵᱷᱟᱹᱞᱟᱹᱭᱟᱜ ᱨᱮᱜᱮ ᱜᱮ ᱦᱤᱡᱩᱜᱼᱟ᱾ ᱟᱨ ᱟᱵᱚ ᱦᱚᱭᱛᱳ ᱟᱵᱚ ᱵᱚᱱ ᱪᱤᱠᱟ, ᱢᱤᱫ ᱫᱤᱱ ᱦᱤᱞᱳᱜ ᱱᱤᱭᱟᱹ ᱫᱷᱟᱹᱨᱛᱤ ᱨᱮ ᱢᱮᱱᱟᱜ ᱵᱚᱱᱟ ᱟᱨ ᱟᱵᱚ ᱢᱤᱫ ᱫᱤᱱ ᱵᱚᱱ ᱜᱚᱡᱚᱜᱼᱟ, ᱛᱚ ᱟᱵᱚ ᱜᱚᱡᱚᱜ ᱵᱚᱱ ᱵᱚᱛᱚᱨᱟᱜᱼᱟ ᱢᱮᱱᱛᱮ᱾ ᱢᱮᱱᱠᱷᱟᱱ ᱟᱵᱚ ᱪᱮᱫᱟᱜ ᱚᱱᱟ ᱠᱚ ᱠᱷᱚᱡ ᱵᱟᱝ ᱵᱚᱛᱚᱨ ᱠᱟᱛᱮ, ᱟᱨ ᱡᱮᱢᱚᱱ ᱚᱱᱟ ᱟᱸᱥ ᱵᱷᱚᱨᱥᱟ ᱡᱮ ᱤᱥᱥᱚᱨ ᱚᱠᱟᱴᱟᱜ ᱟᱵᱚᱭ ᱵᱷᱚᱨᱥᱟᱭ ᱮᱢ ᱠᱟᱜ ᱵᱚᱱ, ᱡᱮᱢᱚᱱ ᱚᱱᱟ ᱵᱷᱚᱨᱥᱟ ᱨᱮ ᱟᱵᱚ ᱡᱟᱯᱟᱲ ᱠᱟᱭ ᱵᱚᱱ ᱛᱟᱦᱮᱱ᱾ ᱟᱫᱚ ᱱᱤᱭᱟᱹᱜᱮ ᱱᱚᱰᱮ ᱯᱟᱣᱩᱞ ᱟᱵᱚᱭ ᱢᱮᱛᱟ ᱵᱚᱱ ᱠᱟᱱᱟ ᱡᱮ ᱚᱠᱟ ᱫᱚ ᱟᱵᱚᱣᱟᱜ ᱡᱤᱭᱚᱱ ᱨᱮ ᱦᱤᱡᱩᱜ ᱥᱮ ᱵᱤᱯᱚᱫ ᱥᱮ ᱚᱱᱠᱟᱱᱟᱜ ᱜᱮ ᱥᱟᱭᱛᱟᱱᱟᱜ ᱵᱤᱰᱟᱹᱣ ᱡᱩᱫᱤ ᱦᱮᱡ ᱞᱮᱱᱠᱷᱟᱡ, ᱟᱨ ᱥᱚᱵ ᱥᱚᱢᱚᱭ ᱯᱨᱚᱵᱷᱩ ᱤᱥᱥᱚᱨ ᱥᱮ ᱩᱱᱤᱭᱟᱜ ᱟᱸᱥ ᱱᱤᱭᱟᱹᱛᱮ ᱡᱩᱫᱤ ᱟᱵᱚ ᱵᱚᱱ ᱛᱟᱲᱟᱜ ᱞᱮᱱᱠᱷᱟᱡ, ᱟᱨ ᱩᱱᱤᱭᱟᱜ ᱟᱵᱚᱣᱟᱜ ᱡᱤᱭᱚᱱ ᱨᱮ ᱥᱚᱵ ᱥᱚᱢᱚᱭ ᱩᱱᱤ ᱠᱟᱹᱢᱤ ᱛᱟᱵᱚᱱᱟ᱾ ᱟᱨ ᱫᱚᱥᱟᱨᱟᱜ ᱱᱚᱰᱮ ᱟᱵᱚ ᱵᱚᱱ ᱧᱮᱞ ᱠᱮᱭᱟ ᱡᱮ ᱯᱟᱣᱩᱞ ᱪᱮᱫ ᱞᱮᱠᱟ ᱟᱸᱥ ᱵᱷᱚᱨᱥᱟ ᱤᱥᱥᱚᱨ ᱨᱮ ᱪᱮᱫ ᱞᱮᱠᱟ ᱩᱱᱤ ᱟᱠᱟᱭᱮᱱᱟ ᱥᱮ ᱵᱤᱥᱣᱟᱹᱥ ᱮᱱᱟ, ᱡᱮ ᱚᱱᱮ ᱚᱱᱠᱟ ᱜᱮ ᱟᱵᱚ ᱦᱚᱸ ᱟᱸᱥ ᱵᱷᱚᱨᱥᱟ ᱛᱟᱦᱮᱱ ᱡᱟᱹᱨᱩᱲ ᱛᱟᱵᱚᱱᱟ᱾ ᱟᱨ ᱪᱮᱫ ᱞᱮᱠᱟ ᱚᱱᱟ ᱚᱠᱟᱴᱟᱜ ᱫᱚ ᱚᱱᱟ ᱡᱟᱭᱜᱟ ᱨᱮ ᱪᱟᱞᱟᱣ ᱞᱮᱱ, ᱡᱮ ᱯᱨᱚᱪᱟᱨ ᱚᱠᱟᱭ ᱠᱩᱞ ᱞᱮᱫᱮ, ᱛᱚ ᱚᱱᱟ ᱡᱟᱭᱜᱟ ᱨᱮ ᱵᱩᱡᱷᱟᱹᱣ ᱢᱮ ᱟᱭᱢᱟ ᱞᱮᱠᱟᱱ ᱥᱟᱢᱴᱟᱣ ᱦᱮᱡ ᱟᱫᱮᱭᱟ᱾ ᱦᱮᱡ ᱠᱟᱛᱮ ᱦᱚᱸ ᱟᱨ ᱩᱱᱤ ᱫᱚ ᱩᱱᱠᱩ ᱞᱟᱹᱜᱤᱫ ᱪᱮᱠᱟ ᱠᱮᱫᱟ? ᱚᱠᱚᱭ ᱯᱨᱚᱪᱟᱨ ᱞᱮᱫ ᱩᱱᱠᱩ ᱞᱟᱹᱜᱤᱫ ᱠᱚᱭ ᱠᱮᱫᱟ, ᱟᱨ ᱩᱱᱠᱩ ᱢᱩᱪᱟᱹᱫ ᱨᱮ ᱥᱟᱨᱦᱟᱣᱟᱫ ᱠᱚᱣᱟ ᱥᱮ ᱥᱟᱨᱦᱟᱣ ᱠᱮᱫ ᱠᱚᱣᱟ᱾ ᱟᱨ ᱟᱵᱚᱣᱟᱜ ᱡᱤᱭᱚᱱ ᱨᱮ ᱱᱚᱝᱠᱟ ᱜᱮ ᱦᱮᱡ ᱯᱟᱲᱟᱜᱼᱟ᱾ ᱡᱮᱭᱥᱮ ᱟᱵᱚ ᱵᱚᱱ ᱧᱮᱞ ᱫᱟᱲᱮᱭᱟᱜᱼᱟ ᱡᱮ ᱱᱚᱜᱼᱚᱭ ᱱᱤᱛᱟᱜ ᱡᱩᱜᱽ ᱨᱮ, ᱱᱤᱛᱟᱜ ᱡᱩᱜᱽ ᱨᱮ ᱟᱨ ᱟᱵᱚᱣᱟᱜ ᱡᱤᱭᱚᱱ ᱨᱮ ᱦᱮᱡ ᱯᱟᱲᱟᱜᱼᱟ ᱱᱮᱝᱠᱟ ᱫᱩᱠ ᱟᱨ ᱠᱚᱥᱴᱚ ᱥᱮ ᱱᱮᱝᱠᱟ ᱥᱟᱱᱛᱷᱟᱣ᱾ ᱟᱨ ᱟᱵᱚ ᱟᱫᱚᱢ ᱜᱷᱟᱹᱲᱤᱡ ᱪᱮᱫ ᱵᱚᱱ ᱪᱤᱠᱟᱹᱭᱟ? ᱟᱨ ᱟᱵᱚ ᱵᱚᱱ ᱦᱤᱲᱤᱧᱟ, ᱫᱷᱟᱹᱴ, ᱱᱤᱭᱟᱹ ᱱᱚᱝᱠᱟᱭ ᱫᱤᱧᱟ ᱠᱚ ᱥᱮ ᱠᱚ ᱥᱟᱱᱛᱟᱣ ᱫᱤᱧᱟ ᱥᱮ ᱱᱤᱭᱟᱹ ᱠᱚ ᱵᱤᱰᱟᱹᱣ ᱦᱤᱡᱩᱜ ᱠᱟᱱ ᱛᱤᱧᱟᱹ ᱤᱧᱟᱹᱜ ᱡᱤᱭᱚᱱ ᱨᱮ, ᱵᱟᱝ, ᱤᱥᱥᱚᱨ ᱨᱮ ᱟᱥ ᱵᱷᱚᱨᱥᱟ ᱫᱚ ᱤᱧ ᱫᱚᱧ ᱪᱟᱵᱟᱭᱟ ᱢᱮᱱᱛᱮ᱾ ᱵᱟᱝ, ᱡᱮᱢᱚᱱ ᱟᱵᱚ ᱚᱱᱟ ᱠᱚ ᱚᱠᱟ ᱜᱷᱟᱴᱱᱟ ᱦᱩᱭᱩᱜ, ᱟᱨ ᱤᱥᱥᱚᱨ ᱫᱚ ᱥᱚᱵ ᱥᱚᱢᱚᱭ ᱜᱮ ᱪᱤᱠᱟ ᱵᱚᱱᱟ? ᱫᱟᱭᱟ ᱫᱩᱞᱟᱹᱲᱮ ᱩᱫᱩᱜ ᱵᱚᱱᱟ, ᱡᱮᱢᱚᱱ ᱟᱨᱦᱚᱸ ᱡᱮᱢᱚᱱ ᱤᱧ ᱨᱮ ᱩᱱᱠᱩ ᱡᱟᱯᱟᱲ ᱠᱟᱭᱛᱮ ᱥᱮ ᱵᱤᱥᱣᱟᱹᱥᱚᱜ ᱠᱚ᱾ ᱚᱱᱟᱜᱮ ᱟᱵᱚᱭ ᱢᱮᱛᱟ ᱵᱚᱱ ᱠᱟᱱᱟ᱾ ᱱᱤᱛᱚᱜ ᱢᱩᱪᱟᱹᱫ ᱥᱮᱫ ᱵᱚᱱ ᱪᱟᱞᱟᱜᱼᱟ ᱞᱚᱠᱠᱷᱤᱵᱟᱨ ᱨᱮᱭᱟᱜ ᱯᱟᱴ ᱨᱮ᱾ ᱟᱨ ᱱᱚᱰᱮ ᱨᱮᱭᱟᱜ ᱵᱚᱦᱚᱜ ᱠᱟᱛᱷᱟᱭ ᱢᱮᱱᱮᱫ ᱠᱟᱱ ᱟᱹᱰᱤ ᱟᱸᱴ ᱞᱚᱞᱚ᱾ ᱟᱨ ᱱᱤᱭᱟᱹ ᱫᱚ ᱟᱵᱚᱭ ᱞᱟᱹᱭ ᱯᱩᱥᱴᱟᱹᱣ ᱵᱚᱱᱟ ᱢᱟᱦᱟᱥᱚᱭ ᱵᱤᱧᱡᱩ᱾ ᱫᱮᱞᱟ ᱞᱚᱠᱠᱷᱤᱵᱟᱨ ᱦᱤᱞᱳᱜ ᱯᱟᱴ ᱵᱚᱱ ᱧᱮᱞᱟ᱾ ᱟᱨ ᱱᱚᱰᱮ ᱢᱮᱱᱫᱟᱭ ᱟᱹᱰᱤ ᱟᱸᱴ ᱞᱚᱞᱚ᱾ ᱟᱹᱰᱤ ᱢᱚᱡᱽ ᱜᱮᱵᱚᱱ ᱪᱮᱫ ᱟᱹᱜᱩᱭᱮᱫᱟ ᱱᱤᱭᱟᱹ ᱯᱟᱴ ᱨᱮ᱾ ᱛᱮᱦᱮᱧᱟᱜ ᱚᱠᱟᱴᱟᱜ ᱞᱚᱠᱠᱷᱤᱵᱟᱨ ᱦᱤᱞᱳᱜ ᱯᱟᱴ, ᱱᱤᱭᱟᱹ ᱦᱚᱸ ᱟᱹᱰᱤ ᱢᱚᱡᱟᱜ ᱯᱟᱴ ᱟᱵᱚ ᱵᱚᱱ ᱧᱮᱞ ᱫᱟᱲᱮᱭᱟᱜᱼᱟ᱾ ᱤᱥᱥᱚᱨ ᱵᱟᱵᱟ ᱟᱵᱚ ᱠᱷᱟᱹᱛᱤᱨ ᱛᱮ ᱪᱮᱫ ᱞᱮᱠᱟᱱᱟᱜ ᱜᱚᱜ ᱟᱜ ᱠᱚᱭ ᱫᱚᱦᱚ ᱠᱟᱫᱟᱭ᱾ ᱵᱤᱥᱮᱥ ᱟᱵᱚ ᱡᱩᱫᱤ ᱡᱮᱥᱟᱭᱟ 43 ᱚᱫᱷᱭᱟᱭ ᱨᱮᱵᱚᱱ ᱯᱟᱲᱦᱟᱜᱼᱟ, 1 ᱠᱷᱚᱱ 7, ᱚᱸᱰᱮ ᱤᱥᱥᱚᱨᱟᱜ ᱜᱚᱜ ᱟᱜ ᱠᱟᱛᱷᱟ ᱠᱚ ᱟᱵᱚ ᱵᱚᱱ ᱧᱮᱞ ᱧᱟᱢᱟ᱾ ᱢᱮᱱᱫᱟᱭ, ᱦᱮ ᱤᱥᱨᱟᱭᱮᱞ, ᱦᱮ ᱡᱮᱠᱚᱵ, ᱟᱯᱮ ᱤᱧ ᱧᱩᱛᱩᱢ ᱧᱩᱢ ᱧᱩᱢ ᱛᱤᱧ ᱦᱚᱦᱚ ᱟᱠᱟᱫ ᱯᱮᱭᱟ᱾ ᱥᱟᱹᱨᱤᱜᱮ ᱤᱥᱚᱨ ᱵᱟᱵᱟ ᱫᱚ ᱟᱵᱚ ᱡᱚᱛᱚ ᱦᱚᱲ ᱧᱩᱛᱩᱢ ᱧᱩᱢ ᱧᱩᱢ ᱛᱮ ᱦᱚᱦᱚ ᱟᱠᱟᱫ ᱵᱚᱱᱟᱭ᱾ ᱚᱠᱚᱭ ᱫᱚ ᱡᱮᱠᱚᱵ ᱮ ᱦᱚᱦᱚ ᱟᱫᱮ ᱛᱟᱦᱮᱱ ᱟᱨ ᱩᱱᱤᱭᱟᱜ ᱧᱩᱛᱩᱢ ᱫᱚ ᱤᱥᱨᱟᱭᱮᱞ ᱮ ᱫᱚᱦᱚ ᱠᱮᱫᱟᱭ᱾ ᱟᱨ ᱩᱱᱤ ᱨᱮᱱ ᱵᱚᱝᱥ ᱫᱚ ᱤᱥᱨᱟᱭᱮᱞ ᱢᱮᱱᱛᱮ ᱧᱩᱛᱩᱢ ᱛᱮ ᱦᱚᱦᱚᱣᱟᱫ ᱠᱚᱣᱟᱭ᱾ ᱟᱨ ᱪᱮᱫᱟᱜ ᱡᱮ ᱩᱱᱤ ᱠᱚ ᱧᱩᱛᱩᱢ ᱦᱚᱦᱚ ᱠᱟᱛᱮ ᱮ ᱦᱚᱦᱚ ᱞᱮᱫᱮᱭᱟᱭ᱾ ᱥᱟᱹᱨᱤᱜᱮ ᱟᱹᱰᱤ ᱢᱚᱡᱽ ᱜᱚᱜ ᱟᱜ ᱠᱟᱛᱷᱟ ᱱᱚᱰᱮ ᱮᱢ ᱠᱚᱨᱟ ᱢᱮᱱᱟᱜᱼᱟ᱾ ᱟᱹᱰᱤ ᱢᱚᱡᱽ ᱢᱚᱡᱽ ᱜᱚᱜ ᱟᱜ ᱠᱟᱛᱷᱟ ᱢᱮᱱ ᱠᱚᱨᱟ ᱢᱮᱱᱟᱜᱼᱟ᱾ ᱟᱵᱚ ᱵᱟᱧᱪᱟᱣ ᱪᱮᱫ ᱞᱮᱠᱟ ᱫᱚᱦᱚ ᱵᱚᱱ ᱞᱟᱹᱜᱤᱫ, ᱟᱵᱚ ᱡᱩᱫᱤ ᱢᱩᱥᱠᱤᱞᱟᱜ ᱨᱮᱵᱚᱱ ᱧᱩᱨᱩᱜᱼᱟ, ᱚᱱᱟ ᱠᱷᱚᱱ ᱪᱮᱫ ᱞᱮᱠᱟ ᱟᱵᱚᱭ ᱵᱟᱧᱪᱟᱣ ᱫᱚᱦᱚ ᱵᱚᱱᱟᱭ᱾ ᱢᱮᱱᱫᱟᱭ, ᱥᱮᱸᱜᱮᱞ ᱛᱟᱞᱟᱛᱮ ᱪᱟᱞᱟᱜ ᱨᱮᱦᱚᱸ ᱤᱥᱥᱚᱨ ᱫᱚ ᱟᱵᱚ ᱠᱚ ᱥᱟᱶᱛᱮ ᱢᱮᱱᱟᱭᱟᱭ᱾ ᱢᱮᱱᱫᱟᱭ, ᱫᱟᱜ ᱛᱟᱞᱟᱛᱮ ᱯᱟᱨᱚᱢᱚᱜ ᱨᱮᱦᱚᱸ ᱫᱟᱜ ᱫᱚ ᱟᱵᱚ ᱵᱟᱭ ᱰᱩᱵᱩᱡ ᱫᱟᱲᱮᱭᱟᱵᱚᱱᱟᱭ᱾ ᱢᱮᱱᱫᱟᱭ, ᱥᱮᱸᱜᱮᱞ ᱦᱚᱸ ᱟᱵᱚ ᱵᱟᱭ ᱞᱚ ᱫᱟᱲᱮᱭᱟᱵᱚᱱᱟᱭ᱾ ᱛᱤᱱᱟᱹᱜ ᱢᱚᱡᱟᱜ ᱜᱚᱜ ᱟᱜ ᱠᱟᱛᱷᱟᱭ ᱮᱢ ᱠᱟᱫᱟᱭ᱾ ᱢᱮᱱᱫᱟᱭ, ᱫᱟᱜ ᱛᱟᱞᱟ ᱛᱮᱵᱚᱱ ᱪᱟᱞᱟᱜ ᱨᱮᱦᱚᱸ ᱫᱟᱜ ᱫᱚ ᱵᱟᱭ ᱰᱩᱵᱩᱡ ᱫᱟᱲᱮᱭᱟᱵᱚᱱᱟᱭ᱾ ᱥᱟᱹᱨᱤᱜᱮ ᱤᱥᱥᱚᱨ ᱵᱟᱵᱟ ᱫᱚ ᱢᱮᱱᱫᱟᱭ, ᱤᱧ ᱫᱚ ᱥᱟᱢᱲᱟᱣ ᱨᱮᱜᱮ ᱢᱤᱱᱟᱹᱧᱟ᱾ ᱤᱥᱥᱚᱨ ᱫᱚ ᱥᱟᱢᱲᱟᱣ ᱨᱮᱜᱮ ᱢᱤᱱᱟᱹᱧᱟ᱾ ᱪᱮᱫᱟᱜ ᱡᱮ ᱟᱹᱰᱤ ᱢᱚᱡᱽ ᱢᱚᱡᱽ ᱩᱫᱟᱦᱚᱨᱚᱱ ᱩᱱᱤ ᱫᱚ ᱱᱤᱭᱟᱹ ᱯᱟᱴ ᱨᱮ ᱟᱵᱚᱭ ᱮᱢᱟᱜ ᱵᱚᱱᱟᱭ, ᱡᱮ ᱤᱥᱥᱚᱨ ᱵᱟᱵᱟ ᱨᱮᱱ ᱚᱠᱚᱭ ᱠᱚᱫᱚ ᱯᱟᱹᱛᱭᱟᱹᱨ ᱦᱚᱲ, ᱩᱱᱠᱩ ᱪᱮᱫ ᱞᱮᱠᱟ ᱠᱚ ᱯᱟᱨᱚᱢ ᱦᱮᱡ ᱮᱱᱟ᱾ ᱟᱵᱨᱟᱦᱟᱢ ᱵᱚᱱ ᱧᱮᱞ ᱠᱮᱫᱮᱭᱟ, ᱡᱚᱵ ᱵᱚᱱ ᱧᱮᱞ ᱠᱮᱫᱮᱭᱟ, ᱩᱱᱤᱭᱟᱜ ᱡᱤᱭᱚᱱ ᱨᱮ ᱤᱥᱥᱚᱨ ᱵᱟᱵᱟ ᱪᱮᱫ ᱞᱮᱠᱟᱭ ᱵᱷᱚᱨᱟᱜ ᱠᱟᱱᱟᱭ᱾ ᱟᱨ ᱛᱤᱦᱤᱧ ᱱᱤᱭᱟᱹ ᱟᱵᱚᱣᱟᱜ ᱯᱟᱴ ᱨᱮ ᱢᱮᱛᱟᱵᱚᱱ ᱠᱟᱱᱟᱭ ᱡᱮ ᱤᱥᱥᱚᱨ ᱵᱟᱵᱟ ᱫᱚ ᱟᱵᱚᱣᱟᱜ ᱡᱤᱭᱚᱱ ᱞᱟᱹᱜᱤᱫ ᱢᱚᱡᱟᱜ ᱜᱮ ᱦᱩᱫᱤᱥ ᱜᱮᱭᱟᱭ᱾ ᱩᱱᱤ ᱫᱚ ᱢᱚᱡᱟᱜ ᱜᱮ ᱦᱩᱫᱤᱥ ᱜᱮᱭᱟᱭ ᱟᱨ ᱡᱚᱛᱚ ᱞᱮᱠᱟᱱᱟᱜ ᱟᱵᱚ ᱫᱚ ᱩᱫᱟᱦᱚᱨᱚᱱᱮ ᱮᱢ ᱟᱠᱟᱫ ᱵᱚᱱᱟᱭ᱾ ᱱᱤᱭᱟᱹ ᱡᱮᱥᱟᱭᱟ 43 ᱚᱫᱷᱭᱟᱭ ᱫᱚ ᱟᱹᱰᱤ ᱢᱚᱡᱟᱜ ᱚᱫᱷᱭᱟᱭ ᱠᱟᱱᱟ᱾ ᱛᱮᱦᱮᱧ ᱟᱵᱚᱣᱟᱜ ᱡᱤᱭᱚᱱ ᱨᱮᱦᱚᱸ ᱱᱤᱭᱟᱹ ᱫᱚ ᱟᱵᱚ ᱵᱚᱱ ᱟᱸᱜᱚᱪ ᱫᱟᱲᱮᱭᱟᱜᱼᱟ᱾ ᱛᱮᱦᱮᱧ ᱟᱢ ᱟᱨ ᱤᱧ ᱦᱚᱸᱵᱚᱱ ᱢᱮᱱ ᱫᱟᱲᱮᱭᱟᱜᱼᱟ ᱡᱮ ᱤᱧᱟᱹᱜ ᱧᱩᱛᱩᱢ ᱦᱚᱦᱚ ᱠᱟᱛᱮ ᱤᱥᱥᱚᱨ ᱵᱟᱵᱟ ᱫᱚᱭ ᱦᱚᱦᱚ ᱠᱟᱹᱫᱤᱧᱟᱭ᱾ ᱟᱢᱟᱜ ᱧᱩᱛᱩᱢ ᱧᱩᱢ ᱠᱟᱛᱮ ᱤᱥᱥᱚᱨ ᱵᱟᱵᱟ ᱫᱚᱭ ᱦᱚᱦᱚ ᱟᱠᱟᱫ ᱢᱮᱭᱟ ᱢᱮᱱᱛᱮ ᱟᱵᱚ ᱵᱚᱱ ᱢᱮᱱ ᱫᱟᱲᱮᱭᱟᱜᱼᱟ᱾ ᱛᱤᱦᱤᱧ ᱱᱤᱭᱟᱹ ᱫᱷᱟᱹᱨᱛᱤ ᱨᱮᱭᱟᱜ ᱚᱠᱟᱴᱟᱜ ᱫᱩᱠ ᱠᱚᱥᱴᱚ, ᱚᱱᱟ ᱠᱚ ᱦᱚᱛᱮ ᱟᱵᱚ ᱵᱚᱱ ᱟᱹᱰᱤ ᱟᱸᱴ ᱦᱮᱡ ᱫᱟᱲᱮᱭᱟᱜᱼᱟ, ᱟᱹᱰᱤ ᱟᱸᱴ ᱦᱮᱡ ᱫᱟᱲᱮᱭᱟᱜᱼᱟ᱾ ᱢᱮᱱᱠᱷᱟᱱ ᱢᱮᱱᱫᱟᱭ, ᱟᱞᱚᱯᱮ ᱵᱚᱛᱚᱨᱚᱜᱼᱟ, ᱟᱞᱚᱯᱮ ᱵᱚᱛᱚᱨᱟ, ᱤᱧ ᱟᱯᱮ ᱠᱚ ᱥᱟᱶᱛᱮ ᱢᱤᱱᱟᱹᱧᱟ᱾ ᱤᱥᱥᱚᱨ ᱵᱟᱵᱟ ᱡᱩᱫᱤ ᱟᱵᱚ ᱠᱚ ᱥᱟᱶᱛᱮ ᱢᱮᱱᱟᱭᱟ, ᱛᱚᱵᱮ ᱠᱷᱟᱱ ᱪᱮᱫ ᱨᱮᱭᱟᱜ ᱵᱚᱛᱚᱨ? ᱜᱩᱡᱩᱜ ᱨᱮᱭᱟᱜ ᱦᱚᱸ ᱡᱟᱦᱟᱱ ᱵᱚᱛᱚᱨ ᱫᱚ ᱵᱟᱹᱱᱩᱜᱼᱟ᱾ ᱜᱩᱡᱩᱜ ᱠᱷᱚᱱ ᱦᱚᱸ ᱟᱵᱚ ᱡᱤᱭᱚᱱᱮ ᱮᱢ ᱫᱟᱲᱮᱭᱟᱵᱚᱱᱟᱭ ᱤᱥᱥᱚᱨ ᱵᱟᱵᱟ᱾ ᱛᱤᱦᱤᱧ ᱟᱵᱚ ᱱᱤᱭᱟᱹ ᱯᱟᱴ ᱠᱷᱚᱱ ᱪᱮᱫ ᱠᱚᱵᱚᱱ ᱪᱮᱫ ᱡᱚᱝ ᱫᱟᱲᱮᱭᱟᱜᱼᱟ? ᱪᱮᱫ ᱪᱮᱫ ᱡᱤᱱᱤᱥ ᱵᱚᱱ ᱪᱮᱫ ᱡᱚᱝ ᱫᱟᱲᱮᱭᱟᱜᱼᱟ? ᱢᱮᱱᱫᱟ, ᱟᱭᱢᱟ ᱞᱮᱠᱟᱱᱟᱜ ᱫᱩᱠ ᱠᱚᱥᱴᱚ ᱦᱤᱡᱩᱜᱼᱟ, ᱢᱮᱱᱠᱷᱟᱱ ᱱᱤᱭᱟᱹ ᱫᱩᱠ ᱠᱚᱥᱴᱚ ᱟᱵᱚ ᱪᱮᱫ ᱞᱮᱠᱟᱱᱟᱜ ᱮ ᱪᱤᱠᱟᱹ ᱦᱚᱪᱚ ᱵᱚᱱ ᱠᱟᱱᱟᱭ? ᱢᱮᱱᱫᱟᱭ, ᱱᱤᱭᱟᱹ ᱫᱩᱠ ᱠᱚᱥᱴᱚ ᱥᱮ ᱥᱮᱸᱜᱮᱞ ᱨᱮ ᱟᱫᱮᱨ, ᱱᱚᱜᱼᱚ ᱱᱤᱭᱟᱹ ᱫᱩᱠ ᱠᱚᱥᱴᱚ ᱫᱚᱭ ᱢᱮᱱᱫᱟᱭ, ᱱᱤᱭᱟᱹ ᱫᱩᱠ ᱠᱚᱥᱴᱚ ᱫᱚ ᱟᱵᱚᱣᱟᱜ ᱚᱠᱟᱴᱟᱜ ᱠᱟᱹᱭ ᱠᱟᱱᱟ, ᱚᱱᱟ ᱠᱟᱹᱭ ᱠᱷᱚᱱ ᱩᱰᱩᱝ ᱦᱤᱡᱩᱜ ᱞᱟᱹᱜᱤᱫ ᱟᱵᱚ ᱫᱚᱭ ᱜᱚᱲᱚ ᱟᱵᱚᱱ ᱠᱟᱱᱟᱭ᱾ ᱟᱵᱚ ᱵᱚᱱ ᱵᱩᱡᱷᱟᱹᱣ ᱫᱟᱲᱮᱭᱟᱜᱼᱟ ᱡᱮ ᱠᱟᱹᱭ ᱛᱤᱱᱟᱹᱜ ᱵᱟᱹᱲᱤᱡ ᱡᱤᱱᱤᱥ ᱠᱟᱱᱟ ᱢᱮᱱᱛᱮ, ᱟᱵᱚ ᱡᱚᱠᱷᱚᱱ ᱚᱱᱟ ᱫᱩᱠ ᱠᱚᱥᱴᱚ ᱨᱮᱵᱚᱱ ᱵᱚᱞᱚᱜᱼᱟ᱾ ᱫᱚᱥᱟᱨᱟᱜ ᱢᱮᱱᱫᱟᱭ, ᱟᱵᱚᱣᱟᱜ ᱡᱩᱫᱤ ᱱᱤᱭᱟᱹ ᱫᱩᱠ ᱠᱚᱥᱴᱚ ᱨᱮᱵᱚᱱ ᱵᱚᱞᱚᱜᱼᱟ ᱠᱷᱟᱱ ᱫᱚ ᱟᱵᱚ ᱚᱱᱟ ᱵᱟᱹᱲᱤᱡᱟᱜ ᱠᱷᱚᱱ ᱥᱟᱦᱟᱲᱚᱜᱼᱟ ᱵᱚᱱ ᱢᱮᱱᱛᱮ ᱟᱵᱚ ᱵᱚᱱ ᱦᱩᱫᱤᱥ ᱡᱚᱝᱚᱜᱼᱟ᱾ ᱪᱮᱫᱟᱜ ᱡᱮ ᱚᱱᱟ ᱫᱩᱠ ᱠᱚᱥᱴᱚ ᱠᱷᱚᱱ ᱡᱚᱠᱷᱚᱱ ᱟᱵᱚ ᱵᱚᱱ ᱩᱰᱩᱝ ᱦᱤᱡᱩᱜᱼᱟ, ᱛᱚᱵᱮ ᱠᱷᱟᱱ ᱟᱵᱚ ᱫᱚ ᱱᱤᱯᱷᱩᱴ ᱦᱚᱲ ᱵᱚᱱ ᱦᱩᱭ ᱫᱟᱲᱮᱭᱟᱜᱼᱟ᱾ ᱟᱨ ᱤᱥᱥᱚᱨᱮ ᱠᱷᱚᱡᱽ ᱠᱟᱱᱟᱭ ᱡᱮ ᱟᱵᱚ ᱡᱮᱢᱚᱱ ᱱᱤᱯᱷᱩᱴ ᱵᱚᱱ ᱦᱩᱭᱩᱜᱼᱟ᱾ ᱟᱨᱦᱚᱸ ᱱᱤᱭᱟᱹ ᱵᱟᱰᱟᱭ ᱦᱚᱪᱚᱭᱮᱫ ᱵᱚᱱᱟᱭ ᱱᱤᱭᱟᱹ ᱯᱟᱴ ᱦᱚᱛᱮ ᱛᱮ ᱡᱮ ᱤᱥᱥᱚᱨ ᱫᱚ ᱟᱵᱚᱣᱟᱜ ᱮ ᱪᱤᱱᱛᱟᱹᱭ ᱜᱮᱭᱟᱭ᱾ ᱤᱥᱥᱚᱨ ᱵᱟᱵᱟ ᱟᱵᱚᱭ ᱡᱚᱜᱟᱲ ᱡᱚᱛᱚᱱᱮᱫ ᱵᱚᱱᱟᱭ᱾ ᱟᱵᱚ ᱡᱩᱫᱤ ᱯᱟᱲᱦᱟᱜ ᱟᱵᱚᱱ ᱵᱟᱭᱵᱮᱞ ᱨᱮ, ᱥᱮᱨᱮᱧ ᱠᱚᱨᱮ ᱯᱩᱛᱷᱤ ᱨᱮ 103 ᱨᱮᱭᱟᱜ 13 ᱨᱮ, ᱟᱨ ᱢᱟᱹᱛᱤ 28 ᱨᱮᱭᱟᱜ 20 ᱨᱮ, ᱯᱟᱹᱦᱤᱞ ᱠᱚᱨᱤᱱᱛᱷᱤ 10 ᱨᱮᱭᱟᱜ 13 ᱨᱮ, ᱯᱟᱹᱦᱤᱞ ᱯᱟᱛᱨᱟᱥ 1 ᱨᱮᱭᱟᱜ 7 ᱨᱮ, ᱱᱤᱭᱟᱹ ᱠᱚᱨᱮ ᱤᱥᱥᱚᱨ ᱵᱟᱵᱟ ᱟᱵᱚᱣᱟᱜ ᱜᱚᱜ ᱟᱜ ᱠᱟᱛᱷᱟᱭ ᱮᱢᱟᱵᱚᱱ ᱠᱟᱱᱟᱭ᱾ ᱢᱟᱹᱛᱤ 28 ᱨᱮᱭᱟᱜ 20 ᱨᱮ ᱢᱮᱱᱫᱟᱭ, "ᱫᱷᱟᱹᱨᱛᱤ ᱢᱩᱪᱟᱹᱫ ᱦᱟᱹᱵᱤᱡ ᱤᱧ ᱫᱚ ᱟᱯᱮ ᱥᱟᱶᱛᱮ ᱢᱤᱱᱟᱹᱧᱟ᱾ ᱡᱩᱜᱽ ᱢᱩᱪᱟᱹᱫ ᱦᱟᱹᱵᱤᱡ ᱤᱧ ᱫᱚ ᱟᱯᱮ ᱥᱟᱶᱛᱮ ᱢᱤᱱᱟᱹᱧᱟ᱾" ᱱᱤᱭᱟᱹ ᱠᱷᱚᱱ ᱟᱨᱚ ᱢᱟᱨᱟᱝ ᱜᱚᱜ ᱟᱜ ᱠᱟᱛᱷᱟ ᱫᱚ ᱟᱵᱚ ᱪᱮᱫ ᱡᱟᱹᱨᱩᱲ ᱟᱵᱚᱱᱟ? ᱡᱮᱥᱟᱭᱟ 43 ᱵᱚᱱ ᱧᱮᱞ ᱠᱮᱫᱟ, ᱢᱮᱱᱫᱟᱭ, "ᱥᱮᱸᱜᱮᱞ ᱛᱟᱞᱟᱛᱮ ᱪᱟᱞᱟᱜ ᱨᱮᱦᱚᱸ ᱤᱧ ᱫᱚ ᱟᱯᱮ ᱥᱟᱶᱛᱮ ᱢᱤᱱᱟᱹᱧᱟ᱾" ᱛᱤᱱᱟᱹᱜ ᱢᱟᱨᱟᱝ ᱜᱚᱜ ᱟᱜ ᱠᱟᱛᱷᱟ ᱤᱥᱥᱚᱨ ᱵᱟᱵᱟ ᱛᱮᱦᱮᱧᱮ ᱮᱢᱟᱵᱚᱱ ᱠᱟᱱᱟᱭ᱾ ᱢᱮᱱᱠᱷᱟᱱ ᱱᱤᱭᱟᱹ ᱚᱠᱟᱴᱟᱜ ᱦᱤᱡᱩᱜ ᱠᱟᱱᱟ, ᱦᱟᱨᱠᱮᱛ ᱥᱟᱥᱮᱛ, ᱫᱩᱠ ᱠᱚᱥᱴᱚ, ᱱᱤᱭᱟᱹ ᱠᱚᱫᱚ ᱢᱮᱱᱫᱟᱭ ᱢᱤᱫᱴᱮᱱ ᱮᱞᱟᱝ ᱞᱮᱠᱟᱱᱟᱜ ᱠᱟᱱᱟ, ᱥᱮ ᱢᱤᱫᱴᱮᱱ ᱥᱮᱸᱜᱮᱞ ᱞᱮᱠᱟᱱᱟᱜ ᱠᱟᱱᱟ᱾ ᱚᱱᱟ ᱛᱮᱫᱚ ᱟᱵᱚᱭ ᱢᱮᱱᱫᱟᱭ ᱥᱟᱯᱷᱟᱭᱮᱫ ᱵᱚᱱᱟᱭ᱾ ᱱᱤ ᱯᱷᱩᱴᱮᱫ ᱵᱚᱱᱟᱭ, ᱟᱵᱚᱣᱟᱜ ᱠᱟᱹᱭ ᱠᱚᱭ ᱚᱪᱚᱜ ᱜᱤᱰᱤᱭᱮᱫᱟᱭ᱾ ᱟᱵᱚ ᱡᱩᱫᱤ ᱯᱟᱹᱛᱭᱟᱹᱨ ᱵᱚᱱ ᱛᱟᱦᱮᱱᱟ, ᱱᱤᱭᱟᱹ ᱥᱮᱸᱜᱮᱞ ᱟᱵᱚ ᱫᱚ ᱵᱟᱭ ᱨᱟᱯᱟᱜ ᱫᱟᱲᱮᱭᱟᱵᱚᱱᱟᱭ ᱥᱮ ᱵᱟᱭ ᱞᱚ ᱫᱟᱲᱮᱭᱟᱵᱚᱱᱟᱭ᱾ ᱪᱮᱫ ᱞᱮᱠᱟ ᱥᱟᱫᱽᱨᱟᱠ, ᱢᱮᱥᱟᱠ, ᱟᱵᱮᱫᱱᱮᱜᱳ ᱩᱱᱠᱩ ᱥᱮᱸᱜᱮᱞ ᱛᱟᱞᱟ ᱨᱮᱠᱚ ᱛᱟᱦᱮᱸ ᱞᱮᱱᱟ, ᱮᱱ ᱨᱮᱦᱚᱸ ᱥᱮᱸᱜᱮᱞ ᱫᱚ ᱵᱟᱭ ᱡᱩᱞ ᱞᱚ ᱫᱟᱲᱮ ᱞᱮᱫ ᱠᱚᱣᱟᱭ᱾ ᱤᱱᱠᱟᱹᱜᱮ ᱛᱮᱦᱮᱧ ᱡᱩᱫᱤ ᱟᱵᱚ ᱤᱥᱥᱚᱨ ᱨᱮ ᱯᱟᱹᱛᱭᱟᱹᱣ ᱡᱟᱢᱟᱲ ᱠᱟ ᱵᱚᱱ ᱛᱟᱦᱮᱱᱟ, ᱚᱱᱟ ᱥᱮᱸᱜᱮᱞ ᱫᱚ ᱵᱟᱭ ᱞᱚ ᱵᱚᱱᱟᱭ, ᱵᱤᱪᱠᱚᱢ ᱟᱵᱚ ᱟᱨᱦᱚᱸ ᱡᱟᱢᱟᱲᱚᱜ ᱞᱟᱹᱜᱤᱫ ᱫᱟᱲᱮ ᱮᱢᱟ ᱵᱚᱱᱟᱭ᱾ ᱱᱤᱭᱟᱹ ᱯᱟᱴ ᱨᱮᱭᱟᱜ ᱢᱩᱪᱟᱹᱫ ᱥᱮᱫ ᱵᱚᱱ ᱪᱟᱞᱟᱜᱼᱟ᱾ ᱟᱵᱚ ᱠᱚ ᱥᱟᱶᱛᱮ ᱢᱟᱱᱚᱛᱟᱱ ᱯᱟᱥᱴᱚᱨ ᱢᱮᱱᱟᱭ, ᱱᱮᱦᱚᱨᱟᱭ ᱠᱟᱹᱱᱟᱹᱧ ᱱᱤᱭᱟᱹ ᱯᱟᱴ ᱨᱮ ᱰᱷᱮᱨ ᱠᱟᱛᱮ ᱢᱟᱨᱥᱟᱞ ᱮᱢᱟᱜ ᱛᱟᱵᱚᱱᱟᱭ ᱟᱨ ᱢᱩᱪᱟᱹᱫ ᱥᱮᱫ ᱤᱫᱤ ᱵᱚᱱᱟᱭ᱾ ᱱᱤᱛ ᱫᱷᱟᱹᱵᱤᱡ ᱛᱮ ᱱᱚᱣᱟ ᱢᱚᱬᱮᱭᱟᱜ ᱯᱟᱴ ᱨᱮᱭᱟᱜ ᱵᱚᱦᱚᱜ ᱠᱟᱛᱷᱟ ᱯᱟᱥᱮᱡ ᱵᱚᱱ ᱯᱩᱥᱴᱟᱹᱣ ᱠᱟᱱᱟ, ᱢᱟᱱᱮ ᱟᱹᱰᱤ ᱟᱸᱴ ᱞᱚᱞᱚ, ᱚᱱᱟ ᱯᱟᱴ ᱵᱟᱵᱚᱫ ᱜᱮᱵᱚᱱ ᱪᱮᱫ ᱟᱹᱜᱩ ᱟᱠᱟᱫ᱾ ᱟᱫᱚ ᱱᱚᱰᱮ ᱵᱚᱱ ᱧᱮᱞ ᱫᱟᱲᱮᱭᱟᱫᱟ ᱟᱭᱢᱟ ᱱᱚᱝᱠᱟᱱᱟᱜ ᱵᱤᱥᱮᱥ ᱵᱤᱥᱮᱥᱟᱜ ᱠᱚᱜᱮ, ᱟᱹᱰᱤ ᱟᱸᱴ ᱞᱚᱞᱚ ᱚᱠᱟ ᱞᱮᱠᱟᱛᱮ ᱦᱩᱭ ᱫᱟᱲᱮᱭᱟᱜ ᱠᱟᱱ᱾ ᱟᱨ ᱵᱚᱱ ᱧᱮᱞ ᱟᱹᱜᱩ ᱠᱮᱫᱟ ᱮᱦᱚᱵ ᱠᱷᱚᱱ ᱜᱮ ᱟᱵᱨᱟᱦᱟᱢᱟᱜ ᱡᱤᱭᱚᱱ ᱨᱮ ᱡᱮᱞᱮᱠᱟ ᱩᱱᱤ ᱦᱚᱸ ᱱᱩᱱᱟᱹᱜ ᱞᱚᱞᱚ ᱥᱮ ᱱᱩᱱᱟᱹᱜ ᱟᱸᱴᱟᱜ ᱵᱤᱰᱟᱹᱣ ᱦᱮᱡ ᱤᱫᱤ, ᱚᱱᱟ ᱦᱚᱸᱵᱚᱱ ᱪᱮᱫ ᱠᱮᱫᱟ ᱮᱦᱚᱵ ᱨᱮᱜᱮ᱾ ᱩᱱᱤᱭᱟᱜ ᱡᱚᱛᱚ ᱠᱷᱚᱱ ᱢᱟᱨᱟᱝ ᱥᱮ ᱟᱸᱴᱟᱜ ᱥᱮ ᱞᱚᱞᱚ ᱩᱛᱟᱹᱨᱟᱜ ᱪᱮᱫ ᱠᱟᱱᱟ ᱵᱤᱰᱟᱹᱣ ᱩᱱᱤ ᱞᱟᱹᱜᱤᱫ ᱫᱚ, ᱟᱡ ᱨᱮᱱ ᱱᱤᱡᱮ ᱢᱤᱫᱴᱮᱱ ᱦᱚᱯᱚᱱ ᱫᱟᱲᱮ ᱢᱮᱱᱛᱮ ᱥᱟᱢᱟᱝ ᱮ ᱫᱚ᱾ ᱛᱮᱦᱮᱧᱟᱜ ᱚᱠᱛᱮ ᱨᱮ ᱟᱵᱚ ᱵᱚᱱ ᱦᱩᱫᱤᱥ ᱫᱟᱲᱮ ᱠᱮᱭᱟ, ᱱᱤᱡᱮ ᱜᱤᱫᱽᱨᱟᱹ ᱢᱤᱫᱴᱮᱱ ᱫᱟᱲᱮ ᱥᱟᱢᱟᱝ ᱮ ᱫᱚ ᱛᱤᱱ ᱢᱟᱨᱟᱝᱟᱜ ᱵᱤᱰᱟᱹᱣ ᱦᱩᱭ ᱫᱟᱲᱮᱭᱟᱜᱼᱟ ᱱᱚᱣᱟ ᱫᱚ᱾ ᱦᱩᱫᱤᱥ ᱠᱮᱭᱟ ᱵᱚᱱ, ᱟᱭᱢᱟ ᱡᱚᱠᱷᱚᱱ ᱵᱚᱱ ᱢᱮᱱ ᱠᱮᱭᱟ, ᱱᱩᱭ ᱫᱚ ᱪᱮᱫ ᱞᱮᱠᱟᱱ ᱤᱥᱥᱚᱨ ᱠᱟᱱᱟᱭ, ᱢᱟᱱᱮ ᱢᱤᱫᱴᱮᱱ ᱜᱤᱫᱽᱨᱟᱹᱭ ᱠᱷᱚᱡᱚᱜ ᱠᱟᱱ ᱫᱟᱲᱮ ᱢᱮᱱᱛᱮ᱾ ᱯᱟᱴ ᱨᱮᱦᱚᱸ ᱚᱱᱠᱟᱭ ᱢᱮᱱᱮᱫ ᱠᱟᱱᱟ, ᱪᱮᱫ ᱥᱟᱹᱨᱤᱜᱮ ᱱᱩᱭ ᱤᱥᱥᱚᱨ ᱫᱚ ᱵᱷᱟᱹᱜᱤ ᱤᱥᱥᱚᱨᱮ ᱦᱩᱭ ᱫᱟᱲᱮᱭᱟᱜᱼᱟ, ᱩᱱᱤ ᱢᱤᱫᱴᱮᱱ ᱜᱤᱫᱽᱨᱟᱹ ᱫᱟᱲᱮ ᱢᱮᱱᱛᱮ ᱠᱷᱚᱡᱚᱜ? ᱟᱭᱢᱟ ᱡᱚᱠᱷᱮᱡ ᱱᱚᱣᱟ ᱦᱚᱸ ᱱᱚᱝᱠᱟ ᱨᱚᱲ ᱠᱟᱱᱟ ᱡᱮ ᱱᱤᱡᱮᱨ ᱜᱤᱫᱽᱨᱟᱹ ᱫᱟᱲᱮ ᱥᱟᱢᱟᱝ ᱫᱚ ᱤᱥᱥᱚᱨ ᱵᱤᱨᱳᱫᱷ ᱨᱮᱭᱟᱜ ᱠᱟᱹᱢᱤ ᱠᱟᱱᱟ᱾ ᱟᱯᱱᱟᱨ ᱱᱤᱡᱮᱨ ᱜᱤᱫᱽᱨᱟᱹ ᱫᱚ ᱪᱤᱠᱟᱹᱛᱮ ᱵᱷᱟᱞᱮᱢ ᱫᱟᱲᱮᱢ ᱥᱟᱢᱟᱝ ᱮ? ᱢᱮᱱᱠᱷᱟᱱ ᱱᱚᱰᱮ ᱤᱥᱥᱚᱨ ᱜᱮ ᱢᱟᱭ ᱠᱷᱚᱡᱚᱜ ᱠᱟᱱ, ᱧᱮᱞ ᱫᱟᱵᱚᱱ ᱱᱚᱰᱮ᱾ ᱢᱮᱱᱠᱷᱟᱱ ᱱᱚᱰᱮ ᱤᱥᱥᱚᱨ ᱫᱚ ᱵᱤᱰᱟᱹᱣ ᱟᱴᱠᱟᱨ ᱮᱢᱮᱫ ᱠᱟᱱᱟ᱾ ᱟᱨ ᱥᱟᱹᱨᱤ ᱞᱮᱠᱟᱛᱮ ᱵᱚᱱ ᱧᱮᱞ ᱠᱷᱟᱡ ᱫᱟᱲᱮ ᱫᱚ ᱥᱟᱢᱟᱝ ᱵᱟᱝ ᱦᱩᱭ ᱞᱮᱱ ᱛᱟᱭᱟ᱾ ᱮᱱᱛᱮ ᱤᱥᱥᱚᱨ ᱜᱮ ᱩᱯᱟᱹᱭ ᱠᱮᱫᱟ ᱢᱤᱫᱴᱮᱡ ᱵᱷᱮᱰᱟ ᱢᱮᱱᱛᱮ᱾ ᱱᱚᱰᱮ ᱵᱤᱥᱣᱟᱥ ᱱᱚᱰᱮ ᱫᱚ ᱥᱚᱫᱚᱨ ᱮᱱᱟ ᱡᱮ ᱥᱟᱹᱨᱤ ᱥᱟᱹᱵᱤ ᱩᱛᱟᱹᱨ ᱵᱤᱥᱣᱟᱥ ᱟᱵᱨᱟᱦᱟᱢᱟᱜ ᱛᱟᱦᱮᱸ ᱠᱟᱱᱟ ᱤᱥᱥᱚᱨ ᱨᱮ᱾ ᱚᱱᱮ ᱚᱱᱟ ᱟᱵᱚ ᱛᱮᱦᱮᱧ ᱪᱮᱫ ᱨᱮᱭᱟᱜ ᱠᱟᱱ ᱛᱟᱵᱚᱱᱟ᱾ ᱤᱱᱟᱹ ᱠᱟᱛᱮ ᱵᱚᱱ ᱪᱮᱫ ᱠᱮᱫ ᱤᱥᱨᱟᱭᱮᱞ ᱠᱚ ᱚᱱᱮ ᱠᱚ ᱜᱷᱟᱸᱡᱮᱲ ᱠᱟᱱ ᱰᱟᱦᱟᱨ ᱠᱷᱚᱱ᱾ ᱚᱸᱰᱮ ᱵᱚᱱ ᱪᱮᱫ ᱠᱮᱫᱟ ᱦᱚᱥᱮᱭᱟ 2 ᱨᱮᱭᱟᱜ 1 ᱠᱷᱚᱱ 12 ᱨᱮ᱾ ᱱᱚᱰᱮ ᱵᱚᱱ ᱧᱮᱞ ᱠᱮᱫᱟ ᱦᱚᱥᱮᱭᱟ, ᱟᱡ ᱨᱮᱱ ᱚᱲᱟᱜ ᱦᱚᱲ ᱜᱚᱢᱮᱨ, ᱚᱠᱚᱭ ᱫᱚᱭ ᱟᱡ ᱡᱟᱶᱟᱭ ᱠᱷᱚᱱᱮ ᱧᱤᱨ ᱥᱟᱦᱟᱲᱚᱜ ᱠᱟᱱ ᱟᱨ ᱮᱴᱟᱜ ᱮᱴᱟᱜ ᱦᱮᱨᱮᱞ ᱴᱷᱮᱱᱮ ᱡᱟᱶᱟᱭᱚᱜ ᱠᱟᱱ ᱟᱨ ᱜᱤᱫᱽᱨᱟᱹ ᱡᱚᱝ ᱠᱟᱱ ᱟᱨ ᱟᱭᱢᱟ ᱞᱚᱴ ᱜᱷᱚᱴᱤ ᱠᱟᱹᱢᱤᱭᱮᱫ ᱠᱟᱱ᱾ ᱢᱮᱱᱠᱷᱟᱱ ᱤᱥᱥᱚᱨ ᱫᱚ ᱮᱱᱦᱚᱸ ᱦᱚᱥᱮᱭᱟᱭ ᱢᱮᱛᱟᱭ ᱠᱟᱱᱟ, ᱟᱢ ᱨᱮᱱ ᱚᱲᱟᱜ ᱦᱚᱲ ᱟᱹᱜᱩᱭ ᱢᱮ, ᱟᱹᱜᱩ ᱨᱩᱣᱟᱹᱲᱮ ᱢᱮ, ᱟᱢᱟᱜ ᱫᱩᱞᱟᱹᱲ ᱩᱫᱩᱜ ᱟᱭ ᱢᱮ ᱟᱨ ᱟᱢ ᱫᱚᱦᱚᱭᱮ ᱢᱮ᱾ ᱱᱚᱜᱼᱚ ᱱᱚᱣᱟ ᱫᱚ ᱢᱤᱫᱴᱮᱱ ᱯᱷᱮᱱ ᱞᱮᱠᱟ ᱛᱮᱭᱟᱜ ᱠᱟᱛᱷᱟ ᱛᱟᱦᱮᱸ ᱠᱟᱱᱟ᱾ ᱟᱥᱚᱠᱟᱭᱛᱮ ᱱᱚᱰᱮ ᱫᱚ ᱱᱚᱣᱟ ᱜᱮ ᱢᱮᱱᱮᱫ ᱠᱟᱱ ᱛᱟᱦᱮᱸᱫ, ᱤᱥᱥᱚᱨ ᱫᱚ ᱤᱥᱨᱟᱭᱮᱞᱤ ᱠᱚ ᱱᱩᱱᱟᱹᱜ ᱮ ᱫᱩᱞᱟᱹᱲᱮᱫ ᱠᱚᱣᱟ, ᱡᱟᱦᱟᱸ ᱛᱤᱱᱟᱹᱜ ᱩᱱᱤ ᱠᱚ ᱵᱟᱝ ᱠᱟᱫᱮ ᱨᱮᱦᱚᱸ, ᱟᱨᱦᱚᱸ ᱩᱱᱤ ᱫᱚ ᱪᱤᱠᱟᱹ ᱦᱚᱦᱚ ᱨᱩᱣᱟᱹᱲᱮᱫ ᱠᱚᱣᱟᱭ᱾ ᱤᱥᱨᱟᱭᱮᱞᱤ ᱠᱚ ᱥᱟᱱᱟᱢᱟᱜ ᱛᱮ ᱯᱩᱨᱩᱱ ᱟᱠᱟᱫ ᱠᱚᱣᱟ, ᱥᱟᱱᱟᱢ ᱞᱮᱠᱟᱱ ᱢᱩᱥᱠᱤᱞ ᱚᱠᱛᱮ ᱟᱹᱭᱩᱨ ᱠᱮᱫ ᱠᱚᱣᱟ, ᱮᱱ ᱨᱮᱦᱚᱸ ᱤᱥᱨᱟᱭᱮᱞᱤ ᱫᱚ ᱪᱮᱫ ᱠᱚ ᱪᱤᱠᱟᱹ ᱟᱠᱟᱫ ᱱᱚᱰᱮ ᱫᱚ? ᱩᱱᱤ ᱫᱮᱵᱤ ᱫᱮᱣᱛᱟ ᱵᱟᱞ, ᱩᱱᱤ ᱠᱚ ᱚᱴᱚᱝ ᱟᱭ ᱠᱟᱱᱟ᱾ ᱟᱨ ᱦᱚᱸᱜᱼᱚ ᱱᱟ ᱜᱮ ᱯᱩᱥᱴᱟᱹᱣ ᱡᱚᱝ ᱮ ᱢᱮᱱᱮᱫ ᱠᱟᱱᱟ ᱤᱥᱥᱚᱨ ᱱᱚᱰᱮ᱾ ᱱᱩᱭ ᱦᱚᱥᱮᱭᱟ ᱨᱮᱱ ᱚᱲᱟᱜ ᱦᱚᱲ ᱜᱚᱢᱮᱨ, ᱚᱠᱚᱭ ᱫᱚᱭ ᱡᱟᱶᱟᱭᱚᱜ ᱠᱟᱱ ᱟᱭᱢᱟ ᱜᱚᱴᱮᱱ ᱦᱮᱨᱮᱞ ᱴᱷᱮᱱ, ᱢᱮᱱᱠᱷᱟᱱ ᱮᱱᱦᱚᱸ ᱦᱚᱥᱮᱭᱟ ᱢᱮᱱ ᱦᱚᱪᱚ ᱠᱟᱱᱟ, "ᱫᱩ, ᱟᱢ ᱫᱚ ᱪᱤᱠᱟᱹᱭ ᱢᱮ, ᱩᱱᱤ ᱫᱚ ᱟᱹᱜᱩᱭ ᱢᱮ᱾" ᱛᱟᱦᱞᱮ ᱤᱥᱥᱚᱨ ᱫᱚ ᱱᱚᱣᱟ ᱜᱮ ᱱᱚᱰᱮ ᱥᱚᱫᱚᱨᱮᱫ ᱠᱟᱱᱟ, ᱵᱟᱝᱢᱟ ᱤᱥᱨᱟᱭᱮᱞ ᱠᱚ ᱡᱟᱦᱟᱸ ᱛᱤᱱᱟᱹᱜ ᱜᱮ ᱠᱚ ᱜᱷᱟᱸᱡᱮᱲ ᱠᱟᱱ ᱦᱚᱨ ᱠᱷᱚᱱ, ᱮᱴᱟᱜ ᱤᱥᱥᱚᱨ ᱫᱮᱵᱤ ᱫᱮᱣᱛᱟ ᱠᱚ ᱚᱴᱚᱝ ᱠᱟᱜ ᱠᱚ, ᱮᱱ ᱨᱮᱦᱚᱸ ᱤᱥᱥᱚᱨ ᱫᱚ ᱠᱷᱚᱡᱚᱜ ᱠᱟᱱᱟ ᱩᱱᱠᱩ ᱪᱤᱠᱟ ᱟᱨ ᱠᱚ ᱦᱮᱡ ᱨᱩᱣᱟᱹᱲᱚᱜ᱾ ᱱᱚᱜᱼᱚ ᱱᱚᱣᱟ ᱜᱮ ᱩᱫᱩᱜ ᱮᱫ ᱠᱟᱱᱟ ᱤᱥᱥᱚᱨ ᱟᱭᱟᱜ ᱫᱩᱞᱟᱹᱲ ᱱᱚᱰᱮ ᱫᱚ ᱥᱚᱫᱚᱨᱮᱫ ᱠᱟᱱᱟ᱾ ᱟᱨ ᱱᱤᱛ ᱦᱚᱸ ᱩᱱᱤᱭᱟᱜ ᱫᱩᱞᱟᱹᱲ ᱫᱚ ᱢᱮᱱᱟᱜᱼᱟ ᱢᱟᱱᱣᱟ ᱪᱮᱛᱟᱱ ᱨᱮ᱾ ᱟᱵᱚ ᱱᱚᱣᱟ ᱫᱚᱵᱚᱱ ᱧᱮᱞ ᱢᱟ, ᱛᱤᱱᱟᱹᱜ ᱟᱸᱴᱮ ᱫᱩᱞᱟᱹᱲ ᱠᱟᱜ ᱵᱚᱱᱟ ᱤᱥᱥᱚᱨ ᱫᱚ᱾ ᱤᱥᱥᱚᱨ ᱫᱩᱞᱟᱹᱲ ᱫᱚ ᱱᱤᱛ ᱦᱚᱸ ᱢᱮᱱᱟᱜᱼᱟ᱾ ᱚᱱᱮ ᱵᱚᱱ ᱪᱮᱫ ᱠᱮᱫ, ᱟᱭᱢᱟ ᱡᱚᱠᱷᱮᱡ ᱤᱥᱥᱚᱨᱟᱜ ᱱᱚᱝᱠᱟᱱᱟᱜ ᱠᱟᱹᱢᱤ ᱠᱚᱫᱚ ᱵᱟᱵᱚᱱ ᱵᱩᱡᱷᱟᱹᱣ ᱫᱟᱲᱮᱭᱟᱜᱼᱟ᱾ ᱚᱱᱟ ᱵᱚᱱ ᱟᱸᱡᱚᱢ ᱠᱮᱫ ᱮᱱᱟᱱ ᱨᱮᱜᱮ, ᱢᱤᱫᱴᱮᱡ ᱦᱮᱨᱮᱞ ᱢᱟᱭ ᱡᱤᱣᱤ ᱧᱤᱨ ᱯᱷᱟᱨᱟᱠᱚᱜ ᱠᱟᱱ ᱠᱷᱟᱡ, ᱪᱮᱠᱟᱛᱮ ᱵᱷᱟᱞᱮ ᱩᱱᱤ ᱫᱚ ᱵᱟᱨᱮ ᱵᱟᱨᱮ ᱟᱹᱜᱩ ᱨᱩᱣᱟᱹᱲᱮᱭᱟ? ᱯᱟᱥᱮᱡ ᱵᱟᱝ ᱟᱞᱜᱟᱣᱟ ᱱᱚᱣᱟ ᱫᱚ, ᱦᱮᱸ ᱥᱮ ᱵᱟᱝ? ᱢᱮᱱᱠᱷᱟᱱ ᱤᱥᱥᱚᱨ ᱫᱚ ᱢᱮᱱᱮᱫ ᱠᱟᱱᱟ, "ᱵᱟᱝ, ᱟᱢ ᱫᱚ ᱟᱹᱜᱩ ᱨᱩᱣᱟᱹᱲᱮ ᱢᱮ᱾" ᱦᱮᱸ, ᱢᱮᱱ ᱠᱮᱭᱟ ᱵᱚᱱ, ᱪᱤᱠᱟᱹᱛᱮ ᱱᱚᱣᱟ ᱫᱚ ᱤᱥᱥᱚᱨ ᱫᱚ ᱢᱮᱱ ᱫᱟᱲᱮᱭᱟᱜ ᱠᱟᱱᱟ ᱱᱚᱝᱠᱟᱱᱟᱜ ᱠᱟᱛᱷᱟ ᱫᱚ? ᱩᱱᱤ ᱢᱟᱭ ᱡᱤᱣᱤ ᱦᱮᱡ ᱜᱮ ᱵᱟᱭ ᱦᱤᱡᱩᱜ ᱠᱟᱱᱟ, ᱥᱮ ᱵᱟᱭ ᱛᱟᱦᱮᱱ ᱠᱟᱱᱟ, ᱟᱨᱦᱚᱸ ᱪᱮᱫᱟᱜ ᱢᱮᱛᱟᱹᱧ ᱠᱟᱱᱟ ᱟᱹᱜᱩᱭ ᱢᱮ? ᱟᱵᱚ ᱥᱟᱫᱷᱟᱨᱚᱱ ᱢᱟᱱᱣᱟ ᱦᱩᱫᱤᱥ ᱞᱮᱠᱟᱛᱮ ᱱᱚᱣᱟ ᱫᱚ ᱞᱮᱠ ᱵᱟᱝ ᱠᱟᱱᱟ᱾ ᱢᱮᱱᱠᱷᱟᱱ ᱤᱥᱥᱚᱨ ᱫᱚ ᱢᱮᱱᱮᱫ ᱠᱟᱱᱟ, "ᱵᱟᱝ, ᱟᱢ ᱫᱚ ᱪᱤᱠᱟᱹᱭ ᱢᱮ, ᱟᱹᱜᱩᱭ ᱢᱮ᱾" ᱟᱫᱚ ᱢᱮᱱᱟ, ᱤᱥᱥᱚᱨ ᱫᱚ ᱪᱮᱫᱟᱜ ᱱᱚᱝᱠᱟ ᱫᱚᱭ ᱪᱤᱠᱟᱹᱭᱮᱫ ᱠᱟᱱᱟ ᱢᱮᱱᱛᱮ? ᱤᱥᱥᱚᱨ ᱫᱚ ᱱᱚᱣᱟ ᱜᱮᱭ ᱢᱮᱱᱮᱫ ᱠᱟᱱᱟ, ᱟᱭᱟᱜ ᱫᱩᱞᱟᱹᱲ ᱫᱚ ᱛᱤᱱᱟᱹᱜ ᱥᱚᱫᱚᱨᱟ ᱢᱮᱱᱛᱮ, ᱥᱚᱨᱚᱥᱟ ᱢᱮᱱᱛᱮ᱾ ᱟᱭᱟᱜ ᱫᱩᱞᱟᱹᱲ ᱱᱚᱰᱮ ᱥᱚᱫᱚᱨᱮ ᱢᱮᱱᱮᱫ ᱠᱟᱱᱟ᱾ ᱤᱱᱟᱹ ᱠᱟᱛᱮ ᱢᱮᱱᱮᱫ ᱠᱟᱱᱟ ᱞᱟᱦᱟ ᱥᱮᱫ, ᱤᱥᱥᱚᱨᱟᱜ ᱠᱟᱹᱢᱤ ᱟᱵᱚᱣᱟᱜ ᱡᱤᱭᱚᱱ ᱨᱮ ᱟᱭᱢᱟ ᱡᱚᱠᱷᱮᱡ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱮᱱᱛᱮ ᱟᱵᱚ ᱫᱚ ᱟᱵᱚᱣᱟᱜ ᱞᱮᱠᱟ ᱵᱚᱱ ᱦᱩᱫᱤᱥᱮᱫ ᱠᱟᱱᱟ, ᱟᱵᱚᱣᱟᱜ ᱫᱷᱟᱨᱟ ᱞᱮᱠᱟᱛᱮ ᱵᱚᱱ ᱦᱩᱫᱤᱥᱟ᱾ ᱢᱮᱱᱠᱷᱟᱱ ᱤᱥᱥᱚᱨ ᱫᱚ ᱟᱭᱟᱜ ᱫᱷᱟᱨᱟ ᱞᱮᱠᱟᱛᱮ ᱪᱤᱠᱟᱹᱜ ᱠᱟᱱᱟ, ᱟᱵᱚᱣᱟᱜ ᱡᱤᱭᱚᱱ ᱨᱮ ᱠᱟᱹᱢᱤᱭᱮᱫ ᱠᱟᱱᱟ᱾ ᱚᱱᱟ ᱛᱮᱜᱮ ᱟᱭᱢᱟ ᱡᱚᱠᱷᱮᱡ ᱫᱚ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱟᱨ ᱟᱭᱢᱟ ᱡᱚᱠᱷᱮᱡ ᱫᱚ ᱱᱚᱣᱟ ᱦᱩᱭ ᱫᱟᱲᱮᱭᱟᱜᱼᱟ, ᱟᱵᱚᱣᱟᱜ ᱡᱤᱭᱚᱱ ᱨᱮ ᱤᱥᱚᱨ ᱠᱟᱹᱢᱤ ᱢᱮᱱᱠᱷᱟᱱ ᱟᱵᱚ ᱫᱚᱵᱚᱱ ᱟᱸᱴᱚᱜᱼᱟ ᱥᱮ ᱵᱚᱱ ᱦᱟᱹᱥᱩᱜᱼᱟ᱾ ᱢᱮᱱᱠᱷᱟᱱ ᱤᱥᱚᱨ ᱫᱚ ᱵᱟᱭ ᱠᱷᱚᱡᱚᱜ ᱠᱟᱱᱟ ᱟᱵᱚᱣᱟᱜ ᱡᱤᱭᱚᱱ ᱨᱮ ᱩᱱᱤ ᱫᱩᱠ ᱥᱮ ᱦᱟᱹᱥᱩᱭ ᱟᱹᱜᱩᱭ ᱫᱚ᱾ ᱵᱤᱪᱠᱚᱢ ᱩᱱᱤ ᱫᱚ ᱠᱷᱚᱡᱚᱜ ᱠᱟᱱᱟ ᱡᱮ ᱟᱵᱚᱣᱟᱜ ᱡᱤᱭᱚᱱ ᱨᱮ ᱢᱤᱫᱴᱮᱡ ᱟᱨᱦᱚᱸᱭ ᱱᱟᱯᱟᱭ ᱟᱹᱨᱩ ᱵᱚᱱᱟᱭ ᱢᱮᱱᱛᱮ᱾ ᱡᱩᱫᱤ ᱵᱟᱹᱲᱤᱡ ᱟᱠᱟᱱ ᱠᱷᱟᱡ ᱩᱱᱤ ᱫᱚ ᱪᱤᱠᱟ ᱟᱹᱨᱩ ᱵᱚᱱᱟᱭ, ᱱᱟᱯᱟᱭ ᱨᱩᱣᱟᱹᱲ ᱵᱚᱱᱟᱭ, ᱚᱱᱟᱭ ᱠᱷᱚᱡᱚᱜ ᱠᱟᱱᱟ᱾ ᱚᱱᱟᱛᱮ ᱟᱭᱢᱟ ᱡᱚᱠᱷᱮᱡ ᱫᱚ ᱟᱵᱚ ᱫᱚ ᱦᱟᱹᱥᱩ ᱵᱚᱱ ᱟᱴᱠᱟᱨᱟ᱾ ᱛᱤᱱᱨᱮ ᱤᱥᱚᱨ ᱫᱚ ᱟᱵᱚᱭ ᱵᱮᱱᱟᱣ ᱨᱩᱣᱟᱹᱲ ᱵᱚᱱ, ᱥᱮ ᱟᱭᱟᱜ ᱦᱚᱨ ᱨᱮ ᱟᱹᱜᱩ ᱨᱩᱣᱟᱹᱲ ᱵᱚᱱ, ᱛᱚ ᱟᱵᱚ ᱫᱚ ᱦᱟᱹᱥᱩ ᱵᱚᱱ ᱟᱹᱭᱠᱟᱹᱣᱟ᱾ ᱤᱱᱟᱹ ᱠᱟᱛᱮ ᱵᱚᱱ ᱧᱮᱞ ᱠᱮᱫ ᱫᱮᱣᱟ ᱥᱮᱵᱟ ᱵᱟᱵᱚᱫ ᱛᱮ ᱟᱹᱰᱤ ᱢᱚᱡᱽ ᱮ ᱞᱟᱹᱭ ᱟᱵᱚᱱ ᱵᱤᱧᱡᱩ, ᱡᱚᱵᱟᱜ ᱡᱤᱭᱚᱱ ᱵᱟᱵᱚᱫ ᱛᱮ ᱥᱟᱹᱨᱤᱜᱮ ᱛᱤᱱᱟᱹᱜ ᱢᱟᱨᱟᱝ ᱫᱩᱠ ᱦᱟᱨᱠᱮᱛ ᱥᱟᱥᱮᱛ ᱮ ᱡᱚᱢ ᱟᱠᱟᱫ ᱡᱚᱵ᱾ ᱥᱟᱶ ᱵᱚᱱ ᱵᱟᱰᱟᱭ ᱜᱮᱭᱟ᱾ ᱱᱤᱛ ᱫᱷᱟᱹᱵᱤᱡ ᱚᱱᱮ ᱵᱚᱱ ᱧᱮᱞ ᱠᱮᱫ, ᱢᱟᱱᱮ ᱟᱹᱰᱤ ᱟᱸᱴ ᱞᱚᱞᱚ, ᱚᱱᱟ ᱨᱮᱭᱟᱜ ᱜᱮ ᱱᱚᱜᱼᱚᱭ ᱵᱚᱱ ᱵᱷᱮᱫ ᱵᱚᱱ ᱵᱷᱟᱸᱜᱟᱣᱮᱫ ᱠᱟᱱ᱾ ᱟᱵᱨᱟᱦᱟᱢᱟᱜ ᱡᱤᱭᱚᱱ ᱵᱚᱱ ᱧᱮᱞ ᱠᱮᱫ, ᱤᱥᱨᱟᱭᱮᱞᱤ ᱠᱚ ᱢᱮᱛᱟᱜ ᱢᱮ ᱩᱱᱤ ᱦᱳᱥᱮᱭᱟ ᱚᱲᱟᱜ ᱦᱚᱲᱮ ᱧᱤᱨ ᱯᱷᱟᱨᱟᱣ ᱠᱟᱱ, ᱮᱱ ᱨᱮᱦᱚᱸ ᱪᱤᱠᱟᱹᱭ ᱢᱮᱛᱟᱭ, ᱟᱹᱜᱩ ᱨᱩᱣᱟᱹᱲᱮ ᱢᱮ᱾ ᱱᱚᱜᱼᱚ ᱱᱚᱣᱟ ᱢᱤᱫᱴᱮᱱ ᱟᱹᱰᱤ ᱟᱸᱴ, ᱟᱹᱰᱤ ᱢᱟᱨᱟᱝ ᱵᱤᱰᱟᱹᱣ ᱞᱮᱠᱟᱱᱟᱜ ᱠᱟᱛᱷᱟ ᱠᱟᱱ ᱱᱚᱰᱮ᱾ ᱚᱱᱟ ᱥᱟᱶᱛᱮ ᱵᱚᱱ ᱧᱮᱞᱮᱫ ᱠᱟᱱᱟ ᱟᱨ ᱡᱚᱵᱟᱜ ᱡᱤᱭᱚᱱ, ᱥᱟᱱᱟᱢ ᱫᱷᱚᱱ ᱫᱩᱨᱤᱵᱽ ᱛᱤᱱᱟᱹᱜ ᱛᱟᱦᱮᱸ ᱠᱟᱱ ᱛᱟᱭᱟ, ᱚᱱᱟ ᱪᱤᱠᱟᱹᱜ ᱠᱟᱱᱟ, ᱪᱟᱵᱟᱜ ᱠᱟᱱ ᱛᱟᱭᱟ᱾ ᱠᱤᱥᱟᱹᱬ ᱦᱚᱲ ᱚᱱᱟ ᱫᱤᱥᱚᱢ ᱨᱮ ᱩᱱᱤ ᱚᱠᱚᱭ ᱦᱚᱸ ᱵᱟᱠᱚ ᱛᱟᱦᱮᱸ ᱠᱟᱱ᱾ ᱢᱮᱱᱠᱷᱟᱱ ᱩᱱᱤᱭᱟᱜ ᱡᱤᱭᱚᱱ ᱵᱚᱱ ᱧᱮᱞᱮᱫ ᱠᱟᱱ, ᱥᱚᱭᱛᱟᱱ ᱪᱮᱫ ᱞᱮᱠᱟᱭ ᱟᱠᱨᱚᱢᱚᱱᱮᱫ ᱠᱟᱱ, ᱥᱟᱱᱟᱢᱟᱜ ᱮ ᱪᱟᱵᱟᱭᱮᱫ ᱠᱟᱱᱟ᱾ ᱢᱮᱱᱠᱷᱟᱱ ᱮᱱ ᱨᱮᱦᱚᱸ ᱤᱥᱚᱨ ᱵᱤᱨᱳᱫᱷ ᱢᱤᱫᱴᱮᱱ ᱠᱟᱛᱷᱟ ᱦᱚᱸ ᱡᱚᱵᱟᱜ ᱢᱚᱪᱟ ᱠᱷᱚᱱ ᱵᱟᱝ ᱩᱰᱩᱠ ᱞᱮᱱᱟ᱾ ᱵᱮᱪᱠᱚᱢᱮ ᱥᱟᱨᱦᱟᱣ ᱠᱮᱫᱮᱭᱟ᱾ ᱛᱚᱵᱮ ᱢᱟᱱᱚᱛᱟᱱ ᱠᱚ, ᱟᱵᱚ ᱫᱚ ᱱᱚᱣᱟ ᱪᱮᱫ ᱨᱮᱭᱟᱜ ᱠᱟᱱ ᱛᱟᱵᱚᱱᱟ᱾ ᱪᱮᱫᱟᱜ ᱡᱮ ᱟᱵᱚ ᱛᱮᱦᱮᱧ ᱟᱭᱢᱟ ᱡᱚᱠᱷᱮᱡ ᱫᱚ ᱮᱠᱮᱱ ᱥᱩᱠ ᱟᱨ ᱥᱩᱞᱩᱠ ᱵᱚᱱ ᱠᱷᱚᱡᱚᱜᱼᱟ᱾ ᱢᱤᱫ ᱜᱷᱟᱹᱲᱤ ᱛᱷᱚᱲᱟ ᱫᱩᱠ ᱦᱮᱡ ᱞᱮᱱᱠᱷᱟᱡ ᱟᱵᱚ ᱫᱚ ᱟᱭᱢᱟ ᱠᱟᱛᱷᱟ ᱵᱚᱱ ᱨᱚᱲ ᱜᱚᱫᱟ, ᱦᱮᱱᱚᱥᱛᱟ ᱪᱤᱜᱟᱹᱨᱤ ᱠᱚ ᱨᱚᱲ ᱜᱚᱫᱟ᱾ ᱢᱮᱱᱠᱷᱟᱡ ᱡᱚᱵᱟᱜ ᱡᱤᱭᱚᱱ ᱠᱷᱚᱱ ᱱᱚᱣᱟ ᱜᱮᱵᱚᱱ ᱪᱮᱫ ᱢᱟ, ᱩᱱᱤ ᱫᱚ ᱩᱱᱤᱭᱟᱜ ᱢᱚᱪᱟ ᱠᱷᱚᱱ ᱢᱤᱫᱴᱮᱱ ᱦᱚᱸ ᱱᱚᱝᱠᱟᱱ ᱠᱟᱛᱷᱟ ᱫᱚ ᱵᱟᱝ ᱩᱰᱩᱠ ᱞᱮᱱᱟ ᱤᱥᱚᱨ ᱵᱤᱨᱩᱫᱷ ᱫᱚ᱾ ᱵᱤᱪᱠᱚᱢ ᱢᱮᱱ ᱠᱮᱫᱟ, "ᱩᱞᱩᱝ ᱜᱤᱧ ᱦᱮᱡ ᱞᱮᱱᱟ, ᱩᱞᱩᱝ ᱜᱤᱧ ᱨᱩᱣᱟᱹᱲᱟ᱾" ᱱᱩᱱᱟᱹᱜ ᱫᱷᱟᱹᱵᱤᱡ ᱨᱚᱲ ᱠᱮᱫᱟ᱾ ᱮᱱᱨᱮᱦᱚᱸ ᱤᱥᱚᱨ ᱧᱩᱛᱩᱢ ᱜᱮ ᱪᱤᱠᱟ ᱠᱚᱜ ᱢᱟ, ᱥᱟᱨᱦᱟᱣ ᱠᱚᱜ ᱢᱟ᱾ ᱤᱱᱟᱹ ᱠᱟᱛᱮ ᱞᱟᱦᱟ ᱥᱮᱫ ᱵᱚᱱ ᱧᱮᱞᱟ, ᱟᱸᱥ ᱟᱠᱟᱱ ᱛᱮ ᱡᱤᱣᱮᱫ ᱛᱟᱦᱮᱱ᱾ ᱛᱮᱦᱮᱧ ᱱᱚᱣᱟ ᱫᱷᱟᱹᱨᱛᱤ ᱨᱮ ᱡᱤᱣᱮᱫ ᱢᱮᱱᱟᱜ ᱵᱚᱱ ᱠᱷᱟᱡ ᱫᱚ ᱢᱤᱫᱴᱮᱡ ᱟᱸᱥ ᱢᱮᱱᱟᱜ ᱛᱟᱵᱚᱱᱟ᱾ ᱵᱤᱥᱮᱥ ᱠᱟᱭᱛᱮ ᱟᱵᱚ ᱢᱟᱹᱥᱤᱦᱤ ᱠᱚ, ᱟᱵᱚᱣᱟᱜ ᱫᱚ ᱢᱟᱨᱟᱝ ᱟᱸᱥ ᱢᱮᱱᱟᱜᱼᱟ᱾ ᱢᱮᱛᱟᱜ ᱢᱮ, ᱠᱟᱹᱭ ᱨᱮᱭᱟᱜ ᱠᱩᱲᱟᱹᱭ ᱢᱟ ᱜᱩᱡᱩᱜ ᱠᱟᱱ, ᱢᱮᱱᱠᱷᱟᱱ ᱤᱥᱚᱨ ᱫᱟᱭᱟ ᱫᱟᱱ ᱫᱚ ᱢᱟᱹᱥᱤ ᱡᱤᱥᱩ ᱨᱮ ᱡᱟᱭᱡᱩᱜᱽ ᱡᱤᱭᱚᱱ ᱢᱮᱱᱟᱜᱼᱟ᱾ ᱚᱱᱮ ᱚᱱᱟ ᱟᱸᱥ ᱛᱮ ᱟᱵᱚ ᱡᱤᱣᱮᱫ ᱢᱮᱱᱟᱜ ᱵᱚᱱᱟ᱾ ᱜᱚᱡ ᱞᱮᱱ ᱨᱮᱦᱚᱸ ᱪᱮᱫ ᱢᱤᱫ ᱫᱤᱱ ᱵᱚᱱ ᱪᱤᱠᱟᱹᱜᱼᱟ? ᱡᱤᱭᱟᱹᱲ ᱵᱚᱱ ᱛᱟᱦᱮᱱᱟ᱾ ᱟᱵᱚᱣᱟᱜ ᱟᱸᱥ ᱫᱚ ᱟᱹᱰᱤ ᱜᱮ ᱢᱟᱨᱟᱝᱟ᱾ ᱡᱟᱦᱟᱸ ᱛᱤᱱᱟᱹᱜ ᱦᱟᱨᱠᱮᱛ ᱥᱟᱥᱮᱛ ᱥᱟᱱᱛᱟᱣ ᱠᱚ ᱦᱤᱡᱩᱜ ᱨᱮᱦᱚᱸ, ᱮᱱ ᱨᱮᱦᱚᱸ ᱟᱵᱚᱣᱟᱜ ᱟᱸᱥ ᱫᱚ ᱠᱟᱡᱟᱠ ᱜᱮ ᱛᱟᱦᱮᱱ ᱢᱟ᱾ ᱯᱚᱞ ᱟᱯᱚᱥᱛᱚᱞ ᱚᱱᱮ ᱮᱥᱤᱭᱟ ᱫᱤᱥᱚᱢ ᱠᱚᱨᱮ ᱟᱭᱢᱟᱭ ᱩᱥᱠᱩᱨ ᱠᱮᱫ ᱠᱚ, ᱠᱟᱡᱟᱠ ᱠᱮᱫ ᱠᱚᱣᱟᱭ ᱵᱤᱥᱣᱟᱹᱥ ᱨᱮ ᱫᱨᱤᱲᱦᱚ ᱛᱟᱦᱮᱱ ᱞᱟᱹᱜᱤᱫ᱾ ᱮᱱᱛᱮ ᱥᱟᱱᱛᱟᱣ ᱠᱚ ᱦᱮᱡ ᱮᱱᱟ ᱩᱱᱠᱩᱣᱟᱜ᱾ ᱱᱩᱱᱟᱹᱜ ᱫᱷᱟᱹᱵᱤᱡ ᱥᱟᱱᱛᱟᱣ ᱦᱮᱡ ᱮᱱᱟ, ᱩᱱᱠᱩ ᱫᱚ ᱟᱸᱥ ᱜᱮ ᱢᱮᱛᱟᱜ ᱢᱮ ᱪᱷᱩᱴᱟᱹᱣᱮᱱ ᱞᱮᱠᱟᱜᱮ᱾ ᱢᱮᱱᱠᱷᱟᱱ ᱮᱱᱦᱚᱸ ᱯᱚᱞ ᱟᱯᱚᱥᱛᱚᱞ ᱫᱚ ᱩᱱᱠᱩ ᱫᱨᱤᱲᱦᱚ ᱠᱮᱫ ᱠᱚᱣᱟᱭ᱾ ᱤᱥᱥᱚᱨ ᱨᱮ ᱠᱟᱡᱟᱠᱟᱭ ᱛᱟᱦᱮᱱ ᱥᱮ ᱢᱟᱹᱥᱤ ᱡᱤᱥᱩ ᱨᱮ ᱠᱟᱡᱟᱠᱟᱭ ᱛᱟᱦᱮᱱ᱾ ᱟᱨ ᱚᱱᱠᱟ ᱠᱟᱛᱮ ᱡᱚᱜᱟᱣ ᱫᱚᱦᱚ ᱠᱮᱫ ᱠᱚᱣᱟ ᱵᱤᱥᱣᱟᱹᱥᱤ ᱠᱚ᱾ ᱟᱨ ᱛᱮᱦᱮᱧ ᱫᱚ ᱚᱱᱮ ᱚᱱᱟ ᱠᱟᱛᱷᱟ ᱜᱮ ᱟᱵᱚ ᱴᱷᱮᱱ ᱦᱤᱡᱩᱜ ᱠᱟᱱᱟ᱾ ᱚᱱᱮ ᱚᱱᱟ ᱥᱩᱞᱩᱠ ᱨᱮᱭᱟᱜ ᱠᱟᱛᱷᱟ ᱜᱮ, ᱚᱱᱮ ᱚᱱᱟ ᱫᱨᱤᱲᱦᱚ ᱨᱮᱭᱟᱜ ᱠᱟᱛᱷᱟ ᱜᱮ, ᱡᱮᱢᱚᱱ ᱟᱵᱚ ᱥᱟᱱᱟᱢ ᱵᱤᱰᱟᱹᱣ ᱚᱠᱛᱮ ᱨᱮᱦᱚᱸ ᱟᱵᱚ ᱫᱚ ᱠᱟᱡᱟᱠᱟᱭ ᱵᱚᱱ ᱛᱟᱦᱮᱱ ᱢᱟ᱾ ᱢᱮᱱᱮᱫ ᱠᱟᱱᱟ ᱫᱚᱥᱟᱨ ᱠᱚᱨᱤᱱᱛᱷᱤ 1 ᱨᱮᱭᱟᱜ 9 ᱨᱮ, ᱟᱵᱚ ᱫᱚ ᱩᱱᱤ ᱨᱮᱵᱚᱱ ᱵᱷᱚᱨᱥᱟ ᱫᱟᱲᱮᱭᱟᱜᱼᱟ᱾ ᱮᱱᱛᱮ ᱟᱵᱚᱨᱮ ᱤᱥᱥᱚᱨ ᱫᱚ ᱜᱚᱡ ᱠᱚᱦᱚᱸ ᱪᱤᱠᱟ ᱫᱟᱲᱮᱭᱟᱠᱚᱣᱟ? ᱡᱤᱣᱮᱫ ᱫᱟᱲᱮᱭᱟᱠᱚᱣᱟ᱾ ᱟᱵᱚ ᱫᱚ ᱩᱱᱤ ᱨᱮ ᱵᱷᱚᱨᱥᱟ ᱫᱟᱲᱮᱭᱟᱜᱼᱟ, ᱮᱱᱛᱮ ᱟᱵᱚᱨᱮᱱ ᱤᱥᱥᱚᱨ ᱫᱚ ᱜᱚᱡ ᱠᱚᱦᱚᱸ ᱪᱤᱠᱟ ᱫᱟᱲᱮᱭᱟᱠᱚᱣᱟ? ᱡᱤᱣᱮᱫ ᱫᱟᱲᱮᱭᱟᱠᱚᱣᱟ᱾ ᱚᱱᱮ ᱚᱱᱠᱟᱱᱟᱜ ᱵᱷᱚᱨᱥᱟ ᱛᱟᱦᱮᱱ ᱡᱟᱹᱨᱩᱲ ᱠᱟᱱᱟ᱾ ᱟᱹᱰᱤ ᱟᱸᱴ ᱞᱚᱞᱚ, ᱚᱱᱮ ᱵᱚᱦᱚᱜ ᱠᱟᱛᱷᱟ ᱵᱚᱱ ᱧᱮᱞ ᱠᱮᱫ, ᱚᱱᱟ ᱦᱚᱸ ᱟᱹᱰᱤ ᱢᱚᱡᱽ ᱜᱮᱵᱚᱱ ᱯᱩᱥᱴᱟᱹᱣᱮᱱ᱾ ᱡᱮᱥᱟᱭᱟ 43 1 ᱠᱷᱚᱱ 7 ᱵᱚᱱ ᱯᱟᱲᱦᱟᱣ ᱟᱸᱡᱚᱢ ᱠᱮᱫ, ᱵᱚᱭᱦᱟ ᱵᱤᱧᱡᱩ ᱦᱚᱛᱮᱛᱮ ᱚᱱᱮ ᱞᱟᱹᱭ ᱠᱮᱫ᱾ ᱥᱟᱹᱨᱤ ᱟᱹᱰᱤ ᱢᱚᱡᱽ ᱠᱟᱛᱷᱟ, ᱟᱵᱚ ᱞᱟᱹᱜᱤᱫ ᱩᱥᱠᱩᱨ ᱨᱮᱭᱟᱜ ᱠᱟᱛᱷᱟ ᱠᱟᱱᱟ᱾ ᱱᱚᱣᱟ ᱯᱤᱲᱦᱤ ᱨᱮ ᱟᱵᱚ ᱢᱮᱱᱟᱜ ᱵᱚᱱ ᱦᱚᱲ ᱞᱟᱹᱜᱤᱫ ᱡᱟᱦᱟᱸ ᱛᱤᱱᱟᱹᱜ ᱫᱩᱠ ᱛᱟᱠᱞᱤᱯ ᱦᱟᱨᱚᱱ ᱠᱚᱥᱴᱚ ᱦᱤᱡᱩᱜ ᱨᱮᱦᱚᱸ, ᱱᱚᱣᱟ ᱠᱚ ᱠᱟᱛᱷᱟ ᱵᱚᱱ ᱟᱯᱱᱟᱨ ᱡᱚᱝ ᱢᱟ, ᱱᱚᱣᱟ ᱜᱚᱜ ᱠᱚᱵᱚᱱ ᱫᱤᱥᱟᱹ ᱡᱚᱝ ᱢᱟ, ᱡᱮᱢᱚᱱ ᱱᱚᱝᱠᱟᱱ ᱚᱠᱛᱮ ᱨᱮ ᱟᱵᱚ ᱫᱚ ᱠᱟᱡᱟᱠ ᱠᱟᱭ ᱵᱚᱱ ᱛᱟᱦᱮᱱ ᱢᱟ᱾ ᱰᱩᱵᱟᱹ ᱫᱟᱜ ᱦᱤᱡᱩᱜ ᱨᱮᱦᱚᱸ ᱵᱟᱵᱚᱱ ᱩᱱᱩᱢᱚᱜᱼᱟ, ᱵᱟᱵᱚᱱ ᱰᱩᱵᱟᱹᱜᱼᱟ᱾ ᱞᱚᱞᱚ ᱥᱤᱛᱩᱝ ᱥᱮᱸᱜᱮᱞ ᱡᱟᱦᱟᱸ ᱞᱮᱠᱟ ᱜᱮ ᱦᱤᱡᱩᱜ ᱢᱟ, ᱮᱱᱦᱚᱸ ᱚᱱᱟ ᱠᱷᱚᱱ ᱵᱟᱵᱚᱱ ᱞᱚᱜᱼᱟ, ᱵᱟᱧᱪᱟᱣ ᱵᱚᱱ ᱛᱟᱦᱮᱱᱟ᱾ ᱡᱮᱞᱮᱠᱟ ᱥᱟᱫᱽᱨᱟᱠ, ᱢᱮᱥᱟᱠ, ᱟᱵᱮᱫᱱᱮᱜᱳ, ᱩᱱᱠᱩ ᱫᱚ ᱡᱩᱞᱩᱜ ᱠᱟᱱ ᱥᱮᱸᱜᱮᱞ ᱛᱟᱞᱟ ᱨᱮᱠᱚ ᱠᱷᱟᱫᱽᱞᱮ ᱦᱚᱪᱚ ᱞᱮᱱᱟ, ᱢᱮᱱᱠᱷᱟᱱ ᱩᱱᱠᱩ ᱫᱚ ᱵᱟᱠᱚ ᱞᱚ ᱞᱮᱱᱟ, ᱵᱤᱪᱠᱚᱢ ᱵᱟᱧᱪᱟᱣ ᱮᱱᱟ ᱠᱚ᱾ ᱚᱱᱠᱟ ᱜᱮ ᱟᱵᱚ ᱦᱚᱸᱵᱚᱱ ᱵᱟᱧᱪᱟᱜᱼᱟ᱾ ᱢᱮᱱᱫᱟ ᱱᱚᱰᱮ ᱤᱥᱥᱚᱨ ᱫᱚ ᱛᱤᱱᱨᱮ ᱟᱵᱚᱣᱟᱜ ᱡᱤᱭᱚᱱ ᱨᱮ ᱱᱚᱝᱠᱟᱱ ᱞᱚᱞᱚ ᱵᱤᱰᱟᱹᱣ ᱮ ᱟᱹᱜᱩᱭ ᱠᱷᱟᱱ, ᱟᱵᱚ ᱱᱚᱥᱴᱚ ᱵᱚᱱ ᱞᱟᱹᱜᱤᱫ ᱫᱚ ᱵᱟᱝ, ᱟᱵᱚ ᱱᱚᱥᱴᱚ ᱵᱚᱱ ᱞᱟᱹᱜᱤᱫ ᱫᱚ ᱵᱟᱝ, ᱢᱮᱱᱠᱷᱟᱱ ᱚᱱᱟ ᱠᱟᱹᱭ ᱪᱤᱠᱟᱭ ᱞᱟᱹᱜᱤᱫ, ᱱᱚᱥᱴᱚᱭ ᱞᱟᱹᱜᱤᱫ ᱟᱨ ᱚᱪᱚᱜ ᱞᱟᱹᱜᱤᱫ ᱟᱵᱚ ᱠᱷᱚᱱ᱾ ᱢᱮᱱᱮᱫ ᱠᱟᱱᱟ ᱤᱥᱥᱚᱨ ᱫᱚ ᱱᱚᱜᱼᱚ ᱱᱚᱝᱠᱟᱱᱟᱜ ᱞᱚᱞᱚ ᱵᱤᱰᱟᱹᱣ ᱠᱚ ᱟᱹᱜᱩᱭ ᱠᱷᱟᱡ, ᱟᱵᱚ ᱠᱚᱫᱚ ᱟᱵᱚᱣᱟᱜ ᱚᱱᱟ ᱫᱚᱥᱟ ᱫᱚ ᱵᱟᱹᱲᱤᱡ ᱞᱟᱹᱜᱤᱫ ᱫᱚ ᱵᱟᱝ, ᱵᱤᱪᱠᱚᱢ ᱚᱱᱟ ᱠᱷᱚᱱ ᱟᱨᱦᱚᱸ ᱱᱟᱣᱟ ᱵᱚᱱ ᱞᱟᱹᱜᱤᱫ ᱥᱮ ᱥᱟᱹᱵᱤᱛ ᱵᱚᱱ ᱞᱟᱹᱜᱤᱫ᱾ ᱵᱮᱱᱟᱣ ᱟᱹᱨᱩ ᱵᱚᱱ ᱞᱟᱹᱜᱤᱫ᱾ ᱤᱱᱟᱹ ᱠᱟᱛᱮ ᱢᱮᱱᱮᱫ ᱠᱟᱱᱟ, ᱤᱥᱥᱚᱨ ᱫᱚ ᱟᱵᱚᱭ ᱛᱟᱹᱝᱠᱷᱤᱭᱮᱫ ᱵᱚᱱ ᱠᱟᱱᱟ, ᱧᱮᱞ ᱛᱚᱫᱟᱨᱮᱫ ᱵᱚᱱ ᱠᱟᱱᱟᱭ᱾ ᱟᱨ ᱚᱱᱮ ᱛᱮᱜᱮ ᱡᱟᱣᱜᱮ ᱩᱱᱤ ᱫᱚ ᱱᱚᱜᱼᱚ ᱱᱚᱝᱠᱟᱱᱟᱜ ᱵᱤᱰᱟᱹᱣ ᱠᱚᱭ ᱦᱮᱡ ᱦᱚᱪᱚᱭᱮᱫ ᱠᱟᱱᱟ, ᱡᱮᱢᱚᱱ ᱟᱵᱚ ᱫᱚ ᱟᱨᱦᱚᱸ ᱠᱟᱡᱟᱠ ᱠᱟᱭ ᱵᱚᱱ ᱛᱟᱦᱮᱱ ᱤᱥᱥᱚᱨ ᱨᱮ᱾ ᱢᱟᱱᱚᱛᱟᱱ ᱠᱚ, ᱥᱟᱹᱨᱤ ᱟᱹᱰᱤ ᱢᱚᱡᱽ ᱠᱟᱛᱷᱟ ᱠᱚᱵᱚᱱ ᱪᱮᱫ ᱠᱮᱫ᱾ ᱟᱨ ᱵᱚᱱ ᱧᱮᱞ ᱞᱮᱠᱷᱟᱡ ᱢᱩᱪᱟᱹᱫ ᱨᱮ ᱱᱚᱜᱼᱚ ᱱᱚᱣᱟ ᱜᱮ ᱢᱮᱱᱮᱫ ᱠᱟᱱ, ᱤᱥᱥᱚᱨ ᱫᱚ ᱡᱟᱣᱜᱮ ᱟᱡ ᱨᱮᱱ ᱦᱚᱲ ᱠᱚᱫᱚ ᱦᱚᱸᱜᱼᱚ ᱱᱚᱝᱠᱟᱱ ᱞᱚᱞᱚ ᱟᱸᱴ ᱵᱤᱰᱟᱹᱣ ᱦᱚᱛᱮᱛᱮ ᱯᱟᱨᱚᱢ ᱟᱹᱜᱩ ᱟᱠᱟᱫ ᱠᱚᱣᱟ᱾ ᱟᱨ ᱚᱱᱠᱟᱱ ᱞᱚᱞᱚ ᱥᱮ ᱠᱟᱡᱟᱠ ᱟᱸᱴᱚᱜ ᱵᱤᱰᱟᱹᱣ ᱨᱮ ᱛᱤᱱᱨᱮ ᱟᱡ ᱨᱮᱱ ᱦᱚᱲ ᱠᱚᱭ ᱯᱟᱨᱚᱢ ᱟᱠᱟᱫ ᱠᱚ ᱠᱷᱟᱡ, ᱩᱱᱠᱩ ᱫᱚᱠᱚ ᱥᱟᱹᱵᱤᱛ ᱩᱛᱟᱹᱨ ᱠᱟᱱᱟ᱾ ᱩᱱᱠᱩᱣᱟᱜ ᱪᱚᱞᱚᱱ ᱜᱩᱱ ᱠᱚᱫᱚ ᱠᱷᱟᱹᱴᱤ ᱱᱤᱯᱷᱩᱴ ᱵᱮᱱᱟᱣ ᱟᱠᱟᱱ ᱛᱟᱠᱚᱣᱟ᱾ ᱟᱨ ᱡᱤᱥᱩ ᱢᱟᱹᱥᱤ ᱫᱚ ᱚᱱᱟ ᱠᱚ ᱵᱤᱰᱟᱹᱣ ᱫᱚᱭ ᱧᱮᱧᱮᱞ ᱠᱟᱱᱟ᱾ ᱡᱟᱦᱟᱸᱭ ᱢᱟᱹᱥᱤᱭᱟᱜ ᱡᱤᱭᱚᱱ ᱨᱮ ᱚᱱᱟ ᱵᱤᱰᱟᱹᱣ ᱦᱤᱡᱩᱜ ᱠᱟᱱ ᱠᱷᱟᱡ, ᱡᱤᱥᱩ ᱫᱚ ᱪᱮᱫ ᱠᱟᱱᱟ? ᱧᱮᱧᱮᱞ ᱠᱟᱱᱟᱭ᱾ ᱟᱨ ᱱᱚᱣᱟ ᱦᱚᱸᱭ ᱢᱮᱱᱮᱫ ᱠᱟᱱᱟ, ᱩᱱᱠᱩᱣᱟᱜ ᱡᱤᱭᱚᱱ ᱨᱮ ᱪᱮᱫ ᱡᱟᱹᱨᱩᱲᱟ, ᱪᱮᱫ ᱞᱮᱠᱟᱱᱟᱜ ᱵᱤᱰᱟᱹᱣ ᱡᱟᱹᱨᱩᱲᱟ, ᱚᱱᱟ ᱡᱤᱥᱩ ᱢᱟᱹᱥᱤ ᱵᱟᱰᱟᱭᱟ᱾ ᱯᱟᱹᱦᱤᱞ ᱠᱚᱨᱤᱱᱛᱷᱤ 10 ᱨᱮᱭᱟᱜ 13 ᱵᱚᱱ ᱯᱟᱲᱦᱟᱣ ᱞᱮᱠᱷᱟᱡ ᱢᱮᱱᱮᱫ ᱠᱟᱱᱟ, ᱵᱤᱰᱟᱹᱣ ᱟᱵᱚᱣᱟᱜ ᱡᱤᱭᱚᱱ ᱨᱮ ᱦᱤᱡᱩᱜ ᱨᱮᱦᱚᱸ, ᱱᱤᱱᱟᱹᱜ ᱜᱮ ᱵᱤᱰᱟᱹᱣ ᱦᱤᱡᱩᱜᱼᱟ, ᱚᱱᱮ ᱟᱵᱚ ᱵᱚᱱ ᱛᱤᱸᱜᱩ ᱴᱟᱨᱦᱟᱣ ᱫᱟᱲᱮᱭᱟᱜ᱾ ᱟᱨ ᱚᱱᱟ ᱥᱟᱶᱛᱮ ᱤᱥᱥᱚᱨ ᱫᱚ ᱚᱸᱰᱮ ᱠᱷᱚᱡ ᱩᱰᱩᱠᱚᱜ ᱨᱮᱭᱟᱜ ᱦᱚᱸ ᱦᱚᱨᱮ ᱮᱢᱟ ᱵᱚᱱᱟ ᱥᱮ ᱩᱯᱟᱹᱭ ᱵᱚᱱᱟ, ᱚᱱᱟ ᱦᱚᱸ ᱢᱮᱱᱮᱫ ᱠᱟᱱᱟ᱾ ᱚᱱᱟᱛᱮ ᱢᱟᱱᱚᱛᱟᱱ ᱠᱚ, ᱵᱤᱰᱟᱹᱣ ᱠᱚ ᱦᱤᱡᱩᱜ ᱨᱮ ᱟᱞᱚ ᱵᱚᱱ ᱟᱸᱫᱮᱥ ᱦᱟᱞᱮ, ᱵᱤᱪᱠᱚᱢ ᱠᱟᱡᱟᱠ ᱠᱟᱭ ᱵᱚᱱ ᱛᱟᱦᱮᱱ᱾ ᱟᱨ ᱚᱱᱠᱟ ᱞᱮᱠᱟᱛᱮ ᱟᱵᱚ ᱦᱚᱸ ᱥᱟᱹᱵᱤᱛ ᱵᱚᱱ ᱥᱚᱫᱚᱨᱚᱜᱼᱟ ᱥᱮ ᱥᱟᱹᱵᱩᱛ ᱵᱚᱱ ᱩᱰᱩᱠᱚᱜᱼᱟ᱾ ᱚᱱᱟᱛᱮ ᱤᱥᱥᱚᱨ ᱨᱮᱜᱮ ᱵᱚᱱ ᱴᱮᱦᱟᱴᱚᱜ ᱢᱟ, ᱩᱱᱤ ᱵᱚᱱ ᱵᱷᱚᱨᱥᱟᱜ ᱢᱟ, ᱡᱮᱢᱚᱱ ᱤᱥᱥᱚᱨ ᱜᱮ ᱟᱵᱚᱣᱟᱜ ᱡᱤᱭᱚᱱ ᱫᱚᱭ ᱪᱟᱞᱟᱣ ᱵᱟᱱᱟᱣ ᱢᱟᱭ᱾ ᱟᱨ ᱚᱱᱠᱟ ᱞᱮᱠᱟᱛᱮ ᱥᱟᱱᱟᱢ ᱞᱮᱠᱟᱱᱟᱜ ᱵᱤᱰᱟᱹᱣ ᱠᱷᱚᱱ ᱟᱵᱚ ᱫᱚᱵᱚᱱ ᱯᱟᱨᱚᱢ ᱫᱟᱲᱮᱭᱟᱜᱼᱟ᱾ ᱢᱟᱱᱚᱛᱟᱱ ᱠᱚ, ᱟᱥᱚᱜ ᱠᱟᱹᱱᱟᱹᱧ ᱛᱮᱦᱮᱧᱟᱜ ᱯᱟᱴ ᱵᱚᱱ ᱯᱩᱥᱴᱟᱹᱣ ᱵᱟᱲᱟᱭᱮᱱᱟ᱾ ᱟᱫᱚ ᱮᱱ ᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ ᱠᱷᱟᱱ, ᱫᱟᱭᱟ ᱠᱟᱛᱮ ᱟᱯᱮᱭᱟᱜ ᱠᱩᱠᱞᱤ ᱯᱮ ᱫᱚᱦᱚ ᱫᱟᱲᱮᱭᱟᱜᱼᱟ, ᱡᱮᱢᱚᱱ ᱟᱞᱮ ᱱᱚᱰᱮ ᱠᱷᱚᱱ ᱚᱱᱟ ᱨᱮᱭᱟᱜ ᱨᱚᱲ ᱨᱩᱣᱟᱹᱲ ᱞᱮ ᱮᱢ ᱫᱟᱲᱮᱭᱟᱜᱼᱟ᱾ ᱤᱥᱥᱚᱨ ᱥᱟᱱᱟᱢ ᱠᱚ ᱚᱲᱟᱜ ᱨᱮ ᱵᱷᱚᱨ ᱵᱚᱱ ᱢᱟ᱾ ᱢᱩᱪᱟᱹᱫ ᱨᱮᱵᱚᱱ ᱠᱚᱭᱟ᱾ ᱯᱷᱟᱹᱫ ᱠᱚᱨᱮᱱ ᱯᱨᱚᱵᱷᱩ ᱤᱥᱥᱚᱨ, ᱫᱟᱭᱟ ᱫᱩᱞᱟᱹᱲ ᱛᱮ ᱯᱮᱨᱮᱡ, ᱡᱚᱦᱟᱨᱟᱢ ᱠᱟᱱᱟᱞᱮ ᱛᱮᱦᱮᱧᱟᱜ ᱫᱤᱱ ᱨᱮ ᱯᱨᱚᱵᱷᱩ᱾ ᱱᱚᱜᱼᱚᱭ ᱱᱚᱝᱠᱟᱱᱟᱜ ᱟᱹᱛ ᱟᱨ ᱚᱵᱥᱚᱨ ᱠᱚᱢ ᱫᱟᱱ ᱠᱟᱜ ᱞᱮ, ᱚᱱᱮ ᱟᱢᱟᱜ ᱠᱟᱛᱷᱟ ᱠᱚᱞᱮ ᱪᱮᱫ ᱫᱟᱲᱮᱭᱟᱜ ᱠᱟᱱ᱾ ᱵᱟᱵᱟ ᱤᱥᱥᱚᱨ, ᱛᱮᱦᱮᱧᱟᱜ ᱫᱤᱱ ᱨᱮ ᱚᱱᱮ ᱢᱤᱫ ᱵᱟᱨ ᱠᱟᱛᱷᱟ ᱠᱚᱞᱮ ᱪᱮᱫ ᱠᱮᱫ ᱫᱮ, ᱚᱱᱟ ᱵᱩᱡᱷᱟᱹᱣ ᱞᱟᱹᱜᱤᱫ ᱫᱟᱲᱮ ᱠᱚ ᱮᱢᱟ ᱞᱮᱭᱟ᱾ ᱚᱱᱟ ᱠᱟᱛᱷᱟ ᱞᱮᱠᱟᱛᱮ ᱛᱟᱲᱟᱢ ᱫᱟᱲᱮᱭᱟᱜ ᱯᱨᱚᱵᱷᱩ᱾ ᱵᱤᱥᱮᱥ ᱠᱟᱛᱮ ᱚᱱᱮ ᱟᱹᱰᱤ ᱟᱸᱴ ᱞᱚᱞᱚ, ᱟᱹᱰᱤ ᱟᱸᱴᱚᱜ ᱵᱤᱰᱟᱹᱣ ᱠᱚ, ᱥᱟᱱᱛᱟᱣ ᱠᱚ ᱚᱱᱮ ᱫᱟᱨᱟ ᱠᱟᱱ ᱯᱨᱚᱵᱷᱩ, ᱚᱱᱟᱨᱮ ᱛᱤᱸᱜᱩ ᱴᱟᱨᱦᱟᱜ ᱞᱟᱹᱜᱤᱫ ᱫᱟᱲᱮ ᱠᱚ ᱮᱢᱟ ᱞᱮᱭᱟ ᱯᱨᱚᱵᱷᱩ᱾ ᱫᱤᱲᱦᱚ ᱞᱮᱭᱟᱢ, ᱠᱟᱡᱟᱠ ᱞᱮᱭᱟᱢ, ᱡᱮᱢᱚᱱ ᱥᱟᱹᱵᱤᱛ ᱩᱛᱟᱹᱨ ᱞᱮ ᱥᱚᱫᱚᱨᱚᱜ ᱯᱨᱚᱵᱷᱩ᱾ ᱤᱧᱟᱹᱜ ᱫᱤᱱ ᱨᱮ ᱥᱩᱨ ᱟᱨ ᱥᱟᱺᱜᱤᱧ ᱠᱷᱚᱱ ᱛᱤᱱᱟᱹᱜ ᱠᱚ ᱡᱚᱲᱟᱣ ᱠᱟᱱᱟ ᱟᱨ ᱠᱚ ᱧᱮᱞᱮᱫ ᱠᱟᱱ ᱱᱚᱣᱟ ᱯᱟᱴ, ᱩᱱᱠᱩ ᱥᱟᱶ ᱛᱮᱦᱚᱸ ᱦᱩᱭᱩᱜᱼᱟ ᱯᱨᱚᱵᱷᱩ᱾ ᱩᱱᱠᱩ ᱵᱩᱫ ᱟᱹᱠᱤᱞᱮᱢ ᱫᱟᱱ ᱠᱚᱣᱟ, ᱡᱮᱱᱚ ᱟᱢᱟᱜ ᱠᱟᱛᱷᱟ ᱠᱚ ᱵᱩᱡᱷᱟᱹᱣ ᱨᱮ ᱯᱨᱚᱵᱷᱩ, ᱟᱢᱟᱜ ᱠᱟᱛᱷᱟ ᱨᱮ ᱵᱷᱚᱨᱥᱟ ᱠᱟᱭ ᱠᱚ ᱛᱟᱦᱮᱱ, ᱟᱢᱟᱜ ᱜᱚᱜ ᱨᱮ ᱵᱷᱚᱨᱥᱟ ᱠᱚ ᱛᱟᱦᱮᱱ ᱯᱨᱚᱵᱷᱩ, ᱟᱨ ᱚᱱᱠᱟ ᱞᱮᱠᱟᱛᱮ ᱢᱩᱪᱟᱹᱫ ᱫᱷᱟᱹᱵᱤᱡ ᱛᱤᱸᱜᱩ ᱠᱟᱡᱟᱠ ᱠᱚ ᱛᱟᱦᱮᱱ᱾ ᱟᱨ ᱚᱱᱠᱟ ᱞᱮᱠᱟᱛᱮ ᱟᱢ ᱨᱮᱱ ᱦᱚᱯᱚᱱ ᱡᱤᱥᱩ ᱢᱟᱹᱥᱤ ᱦᱤᱡᱩᱜ ᱨᱮ ᱥᱟᱱᱟᱢ ᱠᱚ ᱟᱢ ᱨᱮᱱ ᱦᱚᱯᱚᱱ ᱥᱟᱶᱛᱮ ᱧᱟᱯᱟᱢ ᱫᱟᱲᱮᱭᱟᱜᱼᱟ ᱯᱨᱚᱵᱷᱩ᱾ ᱟᱞᱮ ᱢᱤᱫ ᱯᱟᱯ ᱫᱳᱥ ᱠᱷᱚᱱ ᱤᱠᱟᱹᱭᱟᱱ ᱛᱮᱞᱮ ᱠᱚᱭᱮᱜ ᱠᱟᱱ ᱡᱤᱥᱩ ᱧᱩᱛᱩᱢ ᱛᱮ᱾ ᱟᱢᱮᱱ᱾ ᱢᱩᱪᱟᱹᱫ ᱨᱮ ᱢᱟᱦᱟᱥᱚᱭ ᱠᱚ ᱟᱹᱰᱤ ᱟᱹᱰᱤ ᱥᱟᱨᱦᱟᱣ ᱤᱧ ᱮᱢᱟᱣᱟᱠᱚ ᱠᱟᱱ, ᱡᱮ ᱥᱟᱹᱨᱤᱜᱮ ᱯᱟᱥᱮᱡ ᱟᱹᱰᱤ ᱢᱚᱡᱽ ᱜᱮᱵᱚᱱ ᱵᱩᱡᱷᱟᱹᱣ ᱵᱟᱲᱟ ᱠᱮᱫᱟ ᱛᱮᱦᱮᱧᱟᱜ ᱯᱟᱴ ᱨᱮ᱾ ᱟᱨ ᱟᱯᱮ ᱛᱤᱱᱟᱹᱜ ᱫᱚ ᱥᱩᱨ ᱟᱨ ᱥᱟᱺᱜᱤᱧ ᱠᱷᱚᱱ ᱯᱮ ᱧᱮᱧᱮᱞ ᱠᱟᱱ, ᱟᱯᱮ ᱠᱚᱦᱚᱸ ᱟᱹᱰᱤ ᱟᱹᱰᱤ ᱥᱟᱨᱦᱟᱣ ᱤᱧ ᱮᱢᱟᱣᱟᱯᱮ ᱠᱟᱱ᱾ ᱱᱚᱝᱠᱟ ᱜᱮ ᱫᱟᱨᱟᱭ ᱥᱚᱯᱛᱟ ᱵᱚᱱ ᱧᱟᱯᱟᱢᱟ᱾ ᱥᱟᱱᱟᱢ ᱠᱚ ᱡᱚᱦᱟᱨ᱾